ᱚᱠᱚᱭ ᱢᱟᱹᱱᱢᱤ ᱦᱚᱸ ᱤᱱᱥᱟᱞᱴ ᱟᱨ ᱵᱟᱝ ᱠᱨᱤᱴᱤᱥᱟᱭᱤᱡᱽ ᱫᱚ ᱟᱞᱮᱭᱟᱜ ᱩᱭᱦᱟᱹᱨ ᱫᱚ ᱵᱟᱝ ᱠᱟᱱᱟ᱾ ᱡᱟᱦᱟᱸᱭ ᱠᱚ ᱱᱚᱣᱟ ᱧᱮᱞ ᱠᱟᱛᱮ ᱠᱷᱟᱨᱟᱯ ᱯᱮ ᱵᱩᱡᱷᱟᱹᱣ ᱠᱷᱟᱱ ᱤᱠᱟᱹ ᱞᱮ ᱠᱷᱚᱡᱚᱜᱼᱟ, ᱟᱨ ᱟᱯᱮ ᱴᱷᱮᱱ ᱱᱮᱦᱚᱨ, ᱟᱯᱮ ᱫᱚ ᱟᱞᱚ ᱯᱮ ᱧᱮᱞᱟ, ᱟᱨ ᱮᱱᱛᱮ ᱨᱮᱦᱚᱸ ᱡᱩᱫᱤ ᱟᱯᱮ ᱯᱮ ᱧᱮᱞ ᱠᱷᱟᱱ ᱟᱞᱚ ᱯᱮ ᱟᱹᱲᱤᱥᱚᱜᱼᱟ᱾ ᱪᱮᱫ ᱥᱟᱨ ᱵᱤᱱ ᱞᱟᱸᱫᱟᱭᱮᱫ ᱫᱚ? ᱭᱟ, ᱚᱱᱟ ᱢᱟᱨᱮ ᱠᱟᱛᱷᱟᱧ ᱩᱭᱦᱟᱹᱨ ᱠᱮᱜᱼᱟ, ᱵᱩᱡᱷᱟᱹᱣ᱾ ᱚᱠᱟ ᱢᱟᱨᱮ ᱠᱟᱛᱷᱟ? ᱭᱟ, ᱢᱟᱨᱮ ᱠᱟᱛᱷᱟ ᱢᱟᱱᱮ ᱚᱱᱮ ᱡᱮ ᱵᱟᱨᱥᱤᱧ ᱢᱟᱲᱟᱝ ᱨᱮ᱾ ᱚ ᱦᱚᱸ, ᱚᱱᱟ ᱩᱱᱤ ᱠᱟᱛᱷᱟ᱾ ᱡᱮ ᱢᱳᱥᱴ ᱣᱟᱱᱴᱮᱰ ᱴᱮᱨᱚᱨᱤᱥᱴ, ᱦᱚᱸ᱾ ᱡᱟᱦᱟᱸᱭ ᱩᱱᱤ ᱥᱚᱱᱛᱨᱟᱥᱵᱟᱫᱤ ᱛᱟᱦᱮᱸ ᱠᱟᱱ ᱫᱚᱭ, ᱚ ᱦᱚᱸ᱾ ᱟᱛᱚᱝᱠᱚᱵᱟᱫᱤ᱾ ᱦᱚᱸ, ᱦᱚᱸ᱾ ᱭᱟ, ᱩᱱᱤ ᱢᱟᱱᱮ ᱟᱵᱚ ᱫᱤᱥᱚᱢ ᱡᱟᱠᱟᱛ ᱨᱮᱱ ᱯᱩᱞᱤᱥ ᱠᱚ ᱯᱟᱱᱛᱮᱭᱮ ᱠᱟᱱᱟ᱾ ᱦᱳᱭ᱾ ᱦᱮᱸ? ᱥᱟᱹᱨᱤ ᱜᱮ᱾ ᱟᱨ ᱩᱱᱤ ᱦᱚᱸᱠᱚ ᱵᱚᱛᱚᱨᱟᱭ ᱠᱟᱱ ᱛᱟᱦᱮᱸᱫ᱾ ᱦᱳᱭ᱾ ᱭᱟ, ᱩᱱᱤ ᱡᱟᱦᱟᱸᱭ ᱧᱟᱢᱮᱫ ᱠᱚ ᱛᱟᱦᱮᱸᱫ, ᱯᱩᱨᱟᱹ ᱜᱚᱡ ᱩᱛᱟᱹᱨᱮᱫ ᱠᱚ ᱛᱟᱦᱮᱸᱫ᱾ ᱯᱩᱨᱟᱹ ᱯᱷᱟᱭᱨᱤᱝ᱾ ᱦᱳᱭ᱾ ᱢᱮᱱᱠᱷᱟᱱ ᱵᱟᱨᱥᱤᱧ ᱢᱟᱲᱟᱝ ᱨᱮ ᱟᱵᱚᱣᱟᱜ ᱦᱟᱵᱲᱟᱣ ᱨᱮ ᱡᱮ ᱚᱱᱮ ᱡᱮ ᱯᱟᱲᱟᱣ ᱞᱮᱱ ᱫᱚ, ᱭᱟ, ᱱᱚᱝᱠᱟ ᱟᱹᱪᱩᱨ ᱟᱛᱮᱱ ᱯᱷᱤᱞᱢ ᱥᱴᱟᱭᱤᱞ ᱛᱮ ᱢᱤᱫ ᱫᱷᱟᱣ ᱤᱧ ᱯᱷᱟᱭᱤᱴ ᱞᱮᱫᱮᱭᱟ᱾ ᱦᱚᱸ᱾ ᱭᱟ, ᱠᱷᱟᱹᱞᱤ ᱛᱟᱵᱮᱨ ᱟᱛᱮᱱ 3 ᱠᱤᱞᱳᱢᱤᱴᱟᱨ ᱜᱟᱱ ᱭᱟ ᱥᱚᱦᱚᱨ ᱪᱟᱞᱟᱣᱮᱱ ᱫᱚ᱾ ᱥᱟᱨ, ᱵᱷᱟᱹᱜᱤ ᱢᱟᱲᱟᱝ ᱨᱤᱧ ᱛᱟᱦᱮᱸ ᱞᱮᱱ ᱛᱟᱦᱮᱸᱫ᱾ ᱟᱫᱚ? ᱥᱟᱵ ᱫᱟᱨᱟᱢ ᱠᱮᱫᱮᱭᱟ, ᱵᱟᱠᱷᱟᱱ 5 ᱠᱤᱞᱳᱢᱤᱴᱟᱨ ᱮ ᱪᱟᱞᱟᱣ ᱠᱚᱜᱼᱟ᱾ 5 ᱠᱤᱞᱳᱢᱤᱴᱟᱨ ᱪᱟᱞᱟᱣ ᱠᱚᱜᱼᱟ, ᱟᱨᱦᱚᱸ ᱵᱚᱥ ᱨᱮ ᱫᱮᱡ ᱠᱟᱛᱮ ᱩᱴᱷᱟᱹᱣ ᱠᱚᱜᱼᱟ᱾ ᱦᱳᱭ᱾ ᱥᱟᱨ, ᱦᱮᱸ᱾ ᱤᱧ ᱢᱤᱫᱴᱤᱡ ᱠᱟᱛᱷᱟᱧ ᱞᱟᱹᱭᱟ᱾ ᱦᱮᱸ᱾ ᱢᱟᱱᱮ, ᱱᱤᱱᱟᱹᱜ ᱥᱮᱨᱢᱟ, ᱢᱟᱱᱮ, ᱟᱹᱵᱤᱱ ᱴᱷᱮᱱ ᱛᱤᱥ ᱠᱷᱚᱱᱤᱧ ᱡᱚᱭᱮᱱ ᱠᱮᱜᱼᱟ, ᱦᱮᱸ᱾ ᱢᱟᱱᱮ, ᱛᱤᱥ ᱦᱚᱸ ᱱᱚᱝᱠᱟ ᱯᱷᱟᱭᱴᱤᱝ ᱫᱚ ᱵᱟᱹᱧ ᱧᱮᱞ ᱠᱟᱜ ᱵᱤᱱ ᱛᱟᱦᱮᱸᱫ᱾ ᱢᱟᱱᱮ, ᱯᱷᱤᱞᱢ ᱨᱮ ᱛᱮᱢ ᱧᱮᱞ ᱞᱮᱜᱼᱟ? ᱯᱷᱤᱞᱢ ᱨᱮ ᱱᱚᱝᱠᱟ ᱥᱟᱢᱱᱟ ᱨᱮᱫᱚ ᱵᱟᱢ ᱧᱮᱞ ᱠᱟᱜᱼᱟ? ᱥᱟᱨ᱾ ᱢᱟᱱᱮ, ᱟᱪᱪᱷᱟ᱾ ᱧᱮᱞ ᱠᱮᱫ ᱵᱤᱱᱟ ᱱᱚᱝᱠᱟ ᱵᱤᱱ ᱯᱷᱟᱭᱴᱤᱝ ᱠᱮᱫᱮᱭᱟ᱾ ᱦᱮᱸ᱾ ᱤᱧ ᱢᱟ ᱵᱚᱛᱚᱨ ᱛᱮ ᱥᱟᱨᱤᱧ ᱛᱷᱟᱨ ᱛᱷᱟᱨᱟᱣᱮᱱᱟ᱾ ᱢᱟᱱᱮ, ᱵᱚᱛᱚᱨ ᱮᱱᱟ? ᱵᱚᱛᱚᱨ ᱮᱱᱟᱹᱧ ᱥᱟᱨ, ᱞᱟᱥᱴ ᱨᱮᱧ ᱛᱷᱟᱨ ᱛᱷᱟᱨᱟᱣᱮᱱᱟ᱾ ᱱᱚᱝᱠᱟ ᱛᱷᱟᱨ ᱛᱷᱟᱨᱟᱣᱮᱱᱟ? ᱛᱷᱟᱨ ᱛᱷᱟᱨᱟᱣᱮᱱᱟᱹᱧ᱾ ᱛᱚᱵᱮ, ᱤᱱᱟᱹ ᱯᱚᱨᱮ? ᱤᱱᱟᱹ ᱯᱚᱨᱮᱧ ᱵᱷᱟᱹᱵᱤ ᱵᱟᱲᱟ ᱠᱮᱫᱟᱹᱧ, ᱢᱮᱱᱟᱹᱧ ᱵᱟᱹᱜᱤᱭᱟᱹᱧ ᱱᱚᱣᱟ ᱪᱟᱹᱠᱨᱤ ᱫᱚ᱾ ᱪᱟᱹᱠᱨᱤᱢ ᱵᱟᱹᱜᱤᱭᱟ ᱵᱟ? ᱦᱮᱸ᱾ ᱚ ᱦᱚᱸ᱾ ᱟᱫᱚ? ᱟᱫᱚᱧ ᱢᱚᱱᱮ ᱢᱚᱱᱮ ᱛᱤᱧ ᱢᱮᱱᱮᱜᱼᱟ, ᱡᱩᱫᱤ ᱱᱚᱣᱟ ᱪᱟᱹᱠᱨᱤᱧ ᱵᱟᱹᱜᱤᱭᱟ, ᱦᱮᱸ᱾ ᱩᱱᱟᱹᱜ ᱦᱚᱲ ᱩᱱᱟᱹᱜ ᱪᱮᱛᱟᱱ ᱛᱮᱠᱚ ᱪᱟᱞᱟᱣᱮᱱᱟ᱾ ᱦᱳᱭ, ᱦᱳᱭ᱾ ᱢᱟᱱᱮ ᱚᱱᱟ ᱠᱩᱲᱤ ᱠᱚ, ᱦᱮᱞᱤᱠᱚᱯᱴᱟᱨ ᱠᱩᱲᱤ ᱠᱚ ᱦᱮᱞᱤᱠᱚᱯᱴᱟᱨ ᱠᱚᱠᱚ ᱪᱟᱹᱞᱩᱭᱮᱜᱼᱟ, ᱩᱰᱟᱹᱱ ᱠᱚᱛᱮ ᱠᱚ ᱥᱮᱱᱚᱜ ᱠᱟᱱᱟ, ᱨᱚᱠᱮᱴ ᱠᱚᱛᱮ ᱠᱚ ᱫᱟᱬᱟᱭᱮᱜᱼᱟ᱾ ᱦᱚᱸ᱾ ᱦᱮᱸ᱾ ᱚᱱᱟᱛᱮ ᱟᱫᱚ ᱤᱧᱤᱧ ᱢᱮᱱᱮᱜᱼᱟ, ᱵᱟᱝᱟ, ᱵᱟᱹᱧ ᱵᱟᱹᱜᱤᱭᱟ᱾ ᱦᱟᱯᱮ᱾ ᱢᱚᱱᱮ ᱠᱚ ᱢᱚᱱᱮ ᱠᱚ ᱟᱹᱨᱩ ᱨᱩᱣᱟᱹᱲ ᱠᱟᱛᱮ ᱦᱟᱯᱮᱧ ᱛᱟᱦᱮᱸ ᱠᱚᱜᱼᱟ ᱵᱟ? ᱦᱚᱸ᱾ ᱴᱷᱤᱠ ᱜᱮᱭᱟ, ᱪᱮᱫ ᱦᱚᱸ ᱵᱟᱝ, ᱟᱹᱵᱤᱱ ᱢᱟ ᱱᱟᱥᱮ ᱱᱟᱥᱮ ᱯᱷᱟᱭᱴᱤᱝ ᱵᱤᱱ ᱧᱮᱞ ᱠᱮᱜᱼᱟ ᱤᱱ ᱦᱤᱞᱳᱜ᱾ ᱟᱨᱦᱚᱸ ᱟᱹᱰᱤ ᱨᱚᱠᱚᱢ ᱯᱷᱟᱭᱴᱤᱝ ᱦᱮᱱᱟᱜᱼᱟ᱾ ᱥᱟᱨ, ᱤᱧ ᱦᱚᱸ ᱪᱮᱫ ᱟᱹᱧ ᱵᱮᱱ ᱯᱷᱟᱭᱴᱤᱝ᱾ ᱤᱧ ᱫᱚ ᱟᱹᱪᱩᱨ ᱟᱛᱮᱱ ᱦᱚᱸᱧ ᱯᱷᱟᱭᱤᱴ ᱫᱟᱲᱮ ᱠᱚ ᱜᱮᱭᱟ᱾ ᱢᱟᱱᱮ, ᱟᱹᱪᱩᱨᱚᱜ ᱟᱹᱧ ᱪᱮᱛᱟᱱ ᱨᱮ, 3 ᱜᱷᱚᱱᱴᱟ ᱜᱟᱱ ᱱᱚᱝᱠᱟᱢ ᱠᱚᱭᱚᱜ ᱠᱟᱜ, ᱪᱮᱛᱟᱱ ᱨᱮᱜᱮᱧ ᱟᱹᱪᱩᱨ᱾ ᱪᱮᱛᱟᱱ ᱨᱮᱜᱮᱢ ᱟᱹᱪᱩᱨᱚᱜᱼᱟ? ᱪᱮᱛᱟᱱ ᱨᱮᱜᱮᱧ ᱟᱹᱪᱩᱨᱟ, ᱚᱱᱟ ᱟᱹᱪᱩᱨ ᱛᱩᱞᱩᱡ ᱜᱤᱧ ᱛᱟᱹᱭᱟᱹᱭᱟ᱾ ᱡᱩᱫᱤ ᱢᱤᱫᱴᱟᱝ ᱴᱮᱨᱚᱨᱤᱥᱴ ᱠᱟᱱᱟ, ᱪᱟᱸᱫᱚ ᱵᱚᱸᱜᱟ ᱴᱷᱮᱱᱮ ᱪᱟᱞᱟᱜᱼᱟ᱾ ᱪᱟᱞᱟᱜᱼᱟᱭ, ᱨᱩᱣᱟᱹᱲᱚᱜᱼᱟᱭ, ᱛᱤᱥ ᱜᱮᱨᱮᱱᱴᱤ ᱵᱟᱝ ᱛᱟᱦᱮᱱᱟ᱾ ᱚ ᱦᱚᱸ᱾ ᱤᱧ ᱫᱚ, ᱭᱟ, ᱪᱟᱭᱱᱤᱡᱽ ᱦᱚᱲ ᱴᱷᱮᱱᱤᱧ ᱪᱮᱫ ᱞᱮᱱᱟ, ᱵᱩᱡᱷᱟᱹᱣ᱾ ᱟᱹᱞᱤᱧ ᱚᱠᱟᱨᱮ ᱪᱟᱭᱱᱤᱡᱽ ᱠᱚ ᱪᱮᱫ ᱟᱠᱚ ᱠᱟᱱᱟ? ᱪᱟᱭᱱᱤᱡᱽ ᱦᱚᱲ ᱦᱮᱱᱟᱜ ᱠᱚᱣᱟ, ᱚᱱᱟ ᱮᱰᱨᱮᱥ ᱫᱚ ᱤᱧᱤᱧ ᱵᱟᱲᱟᱭᱟ᱾ ᱟᱹᱞᱤᱧ ᱦᱚᱸ ᱤᱫᱤ ᱞᱤᱧ ᱢᱮ᱾ ᱤᱫᱤ ᱵᱤᱱᱟᱹᱧ, ᱚᱱᱟ ᱪᱮᱫ ᱦᱚᱪᱚ ᱵᱤᱱᱟᱹᱧ ᱦᱟᱸᱜ, ᱚᱱᱟ ᱵᱟᱠᱷᱨᱟ ᱟᱞᱚᱵᱤᱱ ᱴᱮᱱᱥᱚᱱᱚᱜᱼᱟ᱾ ᱤᱧ ᱴᱷᱮᱡ ᱦᱮᱱᱟᱜ ᱵᱤᱱᱟ ᱡᱮᱢᱚᱱ, ᱟᱹᱵᱤᱱ ᱵᱮᱥ ᱨᱮ ᱛᱟᱦᱮᱸ ᱠᱚᱜ ᱵᱤᱱ, ᱤᱧ ᱦᱟᱸᱜ ᱵᱟᱹᱭ ᱵᱟᱹᱭ ᱛᱮ ᱱᱚᱝᱠᱟ ᱴᱨᱮᱱᱤᱝ ᱤᱧ ᱮᱢᱟ ᱵᱤᱱᱟ᱾ ᱦᱚᱸ᱾ ᱢᱤᱫ ᱫᱤᱱ ᱦᱤᱞᱳᱜ ᱤᱧ ᱫᱚ ᱱᱚᱣᱟ ᱡᱟᱭᱜᱟ ᱠᱷᱚᱡ ᱫᱚ ᱮᱴᱟᱜ ᱥᱮᱱᱤᱧ ᱪᱟᱞᱟᱜᱼᱟ, ᱟᱹᱵᱤᱱ ᱦᱟᱸᱜ ᱱᱚᱣᱟ ᱛᱟᱞᱟ ᱨᱮᱵᱤᱱ ᱫᱩᱲᱩᱵ᱾ ᱛᱟᱞᱟ ᱨᱮᱞᱤᱧ ᱫᱩᱲᱩᱵ ᱠᱚᱜᱼᱟ᱾ ᱵᱩᱡᱷᱟᱹᱣ ᱥᱮ? ᱴᱷᱤᱠ ᱜᱮᱭᱟ, ᱦᱟᱯᱮ ᱟᱹᱵᱤᱱ ᱱᱟᱥᱮᱱᱟᱜ ᱫᱩᱲᱩᱵ ᱵᱤᱱ, ᱦᱮᱸ? ᱢᱤᱫ ᱜᱷᱟᱹᱲᱤᱡ ᱫᱚ ᱵᱟᱦᱨᱮ ᱥᱮᱱᱤᱧ ᱪᱟᱞᱟᱜ ᱠᱟᱱᱟ᱾ ᱵᱟᱦᱨᱮ ᱨᱮᱜᱮ ᱢᱮᱱᱟᱜ ᱵᱚᱱ ᱫᱚ, ᱥᱟᱨ᱾ ᱤᱥ, ᱟᱢ ᱵᱟᱢ ᱵᱩᱡᱷᱟᱹᱣ ᱫᱟ᱾ ᱭᱟ, ᱵᱟᱦᱨᱮ ᱥᱮᱱ ᱢᱟᱱᱮ ᱫᱚ ᱡᱚᱨᱭᱟ ᱡᱚᱝ᱾ ᱚ, ᱡᱚᱨᱭᱟ ᱡᱚᱝ᱾ ᱭᱟ, ᱵᱩᱡᱷᱟᱹᱣ ᱡᱚᱨᱭᱟ ᱡᱚᱝ᱾ ᱚᱸᱰᱮ ᱢᱮᱰᱟᱢ ᱦᱮᱱᱟᱜ ᱱᱚᱰᱮ, ᱟᱢᱮᱢ ᱞᱟᱡᱟᱣ ᱦᱚᱪᱚᱧ ᱠᱟᱱᱟ᱾ ᱪᱮᱫ ᱦᱚᱸ ᱵᱟᱝ, ᱥᱟᱨ, ᱥᱟᱨ, ᱪᱟᱞᱟᱣ ᱠᱟᱛᱮ ᱞᱤᱧ ᱦᱤᱡᱩᱜᱼᱟ, ᱦᱮᱸ? ᱴᱷᱤᱠ ᱜᱮᱭᱟ, ᱦᱮᱸ? ᱦᱮᱸ, ᱦᱮᱸ᱾ ᱫᱩ ᱵᱟᱡᱟᱜ ᱠᱟᱱᱟ᱾ ᱰᱤᱢᱯᱤ ᱫᱤᱫᱤ, ᱦᱮᱸ᱾ ᱥᱟᱨ ᱨᱮᱱᱟᱜ ᱯᱷᱟᱭᱤᱴ ᱞᱟᱝ ᱪᱮᱫ ᱦᱚᱪᱚᱭᱟ᱾ ᱦᱚᱸ, ᱪᱮᱫ ᱦᱚᱪᱚᱭᱟᱹᱧ, ᱤᱧ ᱢᱮᱱᱮᱫ ᱛᱟᱦᱮᱱ, ᱩᱱᱤ ᱛᱤᱥ ᱠᱷᱚᱱᱟᱜ ᱯᱷᱟᱭᱴᱤᱝ ᱤᱧ ᱧᱮᱞ ᱠᱟᱫᱮᱭᱟ, ᱦᱮᱸ᱾ ᱤᱧ ᱫᱚ ᱤᱧ ᱱᱩᱱᱟᱹᱜ ᱜᱮ ᱪᱮᱫ ᱥᱟᱱᱟᱧ ᱠᱟᱱᱟ᱾ ᱮ ᱯᱩᱞᱤᱥ ᱵᱟᱹᱵᱩ, ᱡᱚᱦᱟᱨ ᱜᱮ᱾ ᱡᱚᱦᱟᱨ ᱜᱮ᱾ ᱮ ᱫᱤᱫᱤ, ᱡᱚᱦᱟᱨ ᱜᱮ᱾ ᱦᱚᱸ, ᱡᱚᱦᱟᱨ ᱜᱮ᱾ ᱟᱨ ᱩᱱᱤ ᱢᱟᱨᱟᱝ ᱜᱚᱢᱠᱮ ᱫᱚ? ᱚᱱᱛᱮ ᱪᱟᱞᱟᱣ ᱠᱟᱱᱟ, ᱚᱱᱛᱮ ᱵᱟᱦᱨᱮ ᱥᱮᱱ᱾ ᱟᱪᱪᱷᱟ, ᱠᱟᱛᱷᱟ᱾ ᱟᱪᱪᱷᱟ, ᱟᱹᱵᱤᱱ ᱫᱚ ᱚᱱᱟ ᱫᱚ ᱵᱟᱹᱧ ᱞᱟᱹᱭᱟᱵᱤᱱᱟ, ᱩᱱᱤ ᱢᱟᱨᱟᱝ ᱜᱚᱢᱠᱮ ᱜᱤᱧ ᱞᱟᱹᱭᱟᱭᱟ᱾ ᱪᱮᱫ ᱠᱟᱛᱷᱟ? ᱟᱹᱞᱤᱧ ᱞᱟᱹᱭᱟᱞᱤᱧ ᱢᱮᱥᱮ᱾ ᱟᱹᱵᱤᱱ ᱫᱚ ᱵᱟᱝᱟ, ᱩᱱᱤ ᱛᱤᱱ ᱨᱮ ᱦᱤᱡᱩᱜᱼᱟᱭ, ᱩᱱᱤᱜᱤᱧ ᱞᱟᱹᱭᱟᱭᱟ᱾ ᱦᱳᱭ, ᱛᱚᱵᱮ ᱴᱷᱤᱠ ᱜᱮᱭᱟ, ᱛᱚᱵᱮ ᱦᱮᱡ ᱞᱮᱱ ᱜᱮ᱾ ᱦᱳᱭ᱾ ᱩᱱᱤ ᱛᱚ ᱢᱟᱨᱟᱝ ᱥᱟᱨ ᱦᱮᱡ ᱮᱱᱟ, ᱩᱱᱤ ᱦᱤᱡᱩᱜ ᱠᱟᱱᱟ᱾ ᱮ ᱯᱩᱞᱤᱥ ᱵᱟᱹᱵᱩ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱦᱮᱸ ᱥᱟᱨ, ᱟᱯᱮ ᱫᱚ ᱱᱚᱛᱮ ᱨᱮᱯᱮ ᱫᱩᱲᱩᱵ ᱟᱠᱟᱱᱟ, ᱤᱧ ᱫᱚ ᱦᱟᱱᱟ ᱚᱯᱷᱤᱥ ᱥᱮᱫ ᱨᱤᱧ ᱯᱟᱱᱛᱮ ᱵᱟᱲᱟᱭᱮᱫ ᱯᱮᱭᱟ᱾ ᱚᱯᱷᱤᱥ ᱥᱮᱫ ᱨᱮᱢ ᱯᱟᱱᱛᱮᱭᱮᱫ ᱞᱮᱭᱟ? ᱦᱳᱭ᱾ ᱠᱟᱛᱷᱟ ᱪᱮᱫ, ᱜᱚᱲᱚᱢ ᱦᱟᱲᱟᱢ? ᱦᱚᱸ᱾ ᱠᱟᱛᱷᱟ ᱫᱚ ᱦᱩᱭᱩᱜ ᱠᱟᱱᱟ, ᱱᱚᱣᱟ ᱥᱤᱛᱩᱝ ᱫᱤᱱ ᱥᱮ, ᱦᱚᱸ᱾ ᱚᱯᱷᱤᱥ ᱵᱷᱤᱛᱤᱨ ᱨᱮ ᱟᱹᱰᱤ ᱡᱳᱨ ᱞᱚᱞᱚ ᱵᱩᱡᱷᱟᱹᱜ ᱠᱟᱱᱟ᱾ ᱞᱚᱞᱚ ᱦᱟᱣᱟ ᱵᱟᱡᱟᱜ ᱠᱟᱱᱟ᱾ ᱞᱚᱞᱚ ᱦᱟᱣᱟ ᱵᱟᱡᱟᱜ ᱠᱟᱱᱟ᱾ ᱯᱷᱮᱱ ᱪᱟᱹᱞᱩ ᱠᱟᱛᱮ ᱨᱮᱦᱚᱸ ᱞᱚᱞᱚ ᱦᱟᱣᱟ ᱵᱟᱡᱟᱜ ᱠᱟᱱᱟ᱾ ᱯᱷᱮᱱ ᱦᱟᱣᱟ ᱦᱚᱸ ᱚᱠᱟ ᱠᱷᱚᱡ ᱪᱚᱝ ᱞᱚᱞᱚᱜ ᱠᱟᱱᱟ, ᱵᱟᱞᱮ ᱞᱟᱹᱭ ᱫᱟᱲᱮᱭᱟᱜᱼᱟ, ᱢᱮᱱᱠᱷᱟᱱ ᱯᱩᱨᱟᱹ ᱩᱫᱽᱜᱟᱹᱨ ᱛᱮ ᱵᱟᱞᱮ ᱫᱩᱲᱩᱵ ᱫᱟᱲᱮᱭᱟᱜ ᱠᱟᱱᱟ, ᱵᱩᱡᱷᱟᱹᱣ᱾ ᱦᱳᱭ᱾ ᱚᱱᱟ ᱠᱷᱟᱹᱛᱤᱨ ᱢᱩᱪᱟᱹᱫ ᱨᱮᱞᱮ ᱵᱷᱟᱹᱵᱤ ᱠᱮᱜᱼᱟ, ᱪᱚᱞᱚ ᱟᱵᱚ ᱚᱯᱷᱤᱥ ᱫᱷᱟᱨᱮ ᱨᱮ ᱚᱠᱟ ᱵᱟᱜᱟᱱ ᱦᱮᱱᱟᱜᱼᱟ, ᱚᱱᱟ ᱵᱟᱜᱟᱱ ᱴᱷᱮᱡ ᱜᱮ ᱠᱟᱹᱴᱤᱡ ᱫᱩᱲᱩᱵ ᱠᱟᱛᱮᱫ ᱚᱸᱰᱮᱱᱟᱜ ᱠᱟᱹᱴᱤᱡ ᱟᱵᱚ ᱡᱚ ᱱᱚᱜᱼᱚᱭ ᱡᱚ ᱵᱟᱦᱨᱮ ᱦᱟᱣᱟ ᱠᱟᱹᱴᱤᱡ ᱵᱚᱱ ᱡᱚᱢ ᱧᱚᱜᱟ, ᱤᱱᱟᱹ ᱠᱷᱟᱡ ᱟᱨᱟᱢ ᱥᱮ ᱠᱟᱹᱴᱤᱡ ᱵᱚᱱ ᱰᱤᱭᱩᱴᱤ ᱫᱟᱲᱮᱭᱟᱜᱼᱟ, ᱵᱩᱡᱷᱟᱹᱣ᱾ ᱚᱱᱟ ᱢᱟ ᱠᱟᱛᱷᱟ ᱜᱮ᱾ ᱦᱳᱭ᱾ ᱩᱱᱤ ᱚᱯᱷᱤᱥ ᱡᱚᱡᱚᱜᱤᱡ ᱮ ᱢᱮᱛᱟᱹᱧ ᱠᱟᱱᱟ, ᱦᱮᱸ᱾ ᱦᱟᱱᱟ ᱵᱟᱜᱟᱱ ᱥᱮᱫ ᱨᱮᱠᱚ ᱫᱩᱲᱩᱵ ᱟᱠᱟᱱᱟ᱾ ᱟᱪᱪᱷᱟ, ᱟᱪᱪᱷᱟ᱾ ᱚᱱᱟᱛᱤᱧ ᱦᱮᱡ ᱮᱱᱟ᱾ ᱟᱪᱪᱷᱟ, ᱜᱚᱲᱚᱢ ᱦᱟᱲᱟᱢ, ᱢᱟᱱᱮ ᱪᱮᱫ ᱠᱚ ᱮᱴᱠᱮᱴᱚᱬᱮ ᱦᱩᱭ ᱟᱠᱟᱱᱟ? ᱪᱮᱫ ᱠᱷᱟᱹᱛᱤᱨ ᱦᱟᱸᱜ ᱱᱩᱱᱟᱹᱜ ᱫᱷᱟᱣᱲᱟ ᱫᱷᱟᱣᱲᱤ ᱯᱩᱞᱤᱥ ᱥᱴᱮᱥᱚᱱ ᱵᱤᱱ ᱫᱟᱹᱲ ᱦᱮᱡ ᱟᱠᱟᱱᱟ? ᱢᱟᱥᱮ ᱞᱟᱹᱭ ᱵᱤᱱ᱾ ᱞᱟᱹᱭ ᱵᱤᱱ ᱥᱮ᱾ ᱟᱹᱞᱤᱧ ᱵᱟᱹᱞᱤᱧ ᱵᱟᱲᱟᱭᱟ, ᱯᱩᱞᱤᱥ ᱵᱟᱹᱵᱩ᱾ ᱦᱮᱸ᱾ ᱦᱮᱸ᱾ ᱡᱟᱦᱟᱱᱟᱜ ᱠᱚ ᱟᱫᱚᱜᱼᱟ ᱢᱮᱱᱠᱷᱟᱱ, ᱦᱮᱸ, ᱦᱮᱸ, ᱦᱮᱸ᱾ ᱚᱱᱟ ᱯᱩᱞᱤᱥ ᱥᱴᱮᱥᱚᱱ ᱜᱮᱠᱚ ᱦᱤᱡᱩᱜᱼᱟ᱾ ᱦᱳᱭ, ᱦᱳᱭ᱾ ᱡᱟᱦᱟᱱᱟᱜ ᱠᱚ ᱟᱫᱚᱜ ᱠᱷᱟᱱ ᱯᱩᱞᱤᱥ ᱥᱴᱮᱥᱚᱱ ᱜᱮᱠᱚ ᱞᱟᱹᱭᱟ, ᱴᱷᱤᱠ ᱜᱮᱵᱤᱱ ᱞᱟᱹᱭ ᱠᱮᱜᱼᱟ᱾ ᱱᱚᱣᱟ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱚᱯᱨᱟᱫᱷ ᱦᱩᱭᱩᱜ ᱠᱟᱱᱟ, ᱚᱱᱭᱟᱭ ᱠᱟᱹᱢᱤ ᱦᱩᱭᱩᱜ ᱠᱟᱱᱟ, ᱚᱱᱟ ᱠᱚ ᱟᱴᱠᱟᱣ ᱵᱟᱠᱷᱨᱟ ᱜᱮ ᱟᱞᱮ ᱠᱚ ᱞᱮᱠᱟᱱ ᱯᱩᱞᱤᱥ ᱠᱚᱫᱚ ᱢᱮᱱᱟᱜ ᱠᱟᱜ ᱠᱚᱣᱟ᱾ ᱢᱟᱥᱮ ᱞᱟᱹᱭ ᱵᱤᱱ ᱛᱚᱵᱮ, ᱪᱮᱫ ᱮᱴᱠᱮᱴᱚᱬᱮ? ᱦᱮ ᱯᱩᱞᱤᱥ ᱵᱟᱹᱵᱩ, ᱦᱮᱸ᱾ ᱦᱚᱞᱟ ᱟᱹᱭᱩᱵ ᱠᱷᱚᱱ, ᱦᱮᱸ, ᱵᱩᱰᱷᱤ ᱜᱟᱹᱭ ᱵᱟᱭ ᱦᱮᱡ ᱟᱠᱟᱱᱟ ᱜᱚᱲᱟ ᱛᱮ᱾ ᱦᱮᱸ? ᱭᱟ, ᱦᱚᱲ ᱢᱟ, ᱭᱟ, ᱡᱟᱦᱟᱱᱟᱜ ᱠᱚ ᱟᱫᱚᱜ ᱠᱷᱟᱱ ᱠᱚ ᱦᱤᱡᱩᱜᱼᱟ᱾ ᱟᱫᱚ? ᱟᱨ ᱵᱟᱠᱷᱟᱡ ᱠᱚ ᱛᱟᱯᱟᱢ ᱠᱷᱟᱹᱯᱟᱹᱨᱤᱜ ᱠᱷᱟᱱ ᱠᱚ ᱦᱤᱡᱩᱜᱼᱟ᱾ ᱦᱳᱭ᱾ ᱩᱱᱤ ᱢᱟ ᱵᱩᱰᱷᱤ ᱜᱟᱹᱭ ᱟᱫ ᱟᱠᱟᱱ ᱛᱟᱭ ᱦᱮᱡ ᱟᱠᱟᱱᱟ, ᱚᱡᱚᱵ ᱦᱟᱲᱟᱢ᱾ ᱟᱪᱪᱷᱟ, ᱜᱚᱲᱚᱢ ᱦᱟᱲᱟᱢ, ᱵᱩᱰᱷᱤ ᱜᱟᱹᱭ ᱟᱫ ᱟᱠᱟᱱᱟᱭ ᱵᱟ? ᱦᱳᱭ, ᱯᱩᱞᱤᱥ ᱵᱟᱹᱵᱩ᱾ ᱚᱱᱟ ᱵᱟᱠᱷᱨᱟ ᱠᱚᱢᱯᱞᱮᱱ ᱚᱞ ᱵᱤᱱ ᱦᱮᱡ ᱟᱠᱟᱱᱟ? ᱦᱳᱭ, ᱯᱩᱞᱤᱥ ᱵᱟᱹᱵᱩ᱾ ᱵᱩᱰᱷᱤ ᱜᱟᱹᱭ ᱠᱟᱛᱷᱟ ᱵᱟ? ᱦᱳᱭ᱾ ᱟᱪᱪᱷᱟ, ᱴᱷᱤᱠ ᱜᱮᱭᱟ ᱛᱚᱵᱮ, ᱡᱩᱫᱤ ᱵᱤᱱ ᱞᱟᱹᱭᱮᱫ ᱠᱷᱟᱱ, ᱯᱩᱞᱤᱥ ᱠᱟᱱᱟᱞᱮ ᱡᱮᱦᱮᱛᱩ, ᱚᱱᱟ ᱠᱷᱟᱹᱛᱤᱨ ᱠᱟᱹᱢᱤ ᱫᱚᱞᱮ ᱠᱟᱹᱢᱤ ᱜᱮᱭᱟ, ᱵᱩᱡᱷᱟᱹᱣ ᱥᱮ? ᱦᱳᱭ, ᱯᱩᱞᱤᱥ ᱵᱟᱹᱵᱩ᱾ ᱟᱫᱚ ᱚᱱᱠᱟ ᱫᱚ ᱦᱟᱸᱜ ᱠᱮᱥ ᱫᱚ ᱯᱷᱟᱥᱴ ᱴᱟᱭᱤᱢ ᱦᱮᱡ ᱟᱠᱟᱱᱟ ᱟᱹᱵᱤᱱ ᱯᱟᱦᱴᱟ ᱠᱷᱚᱱ ᱵᱩᱰᱷᱤ ᱜᱟᱹᱭ ᱦᱟᱸᱜ, ᱵᱩᱡᱷᱟᱹᱣ ᱥᱮ? ᱵᱩᱰᱷᱤ ᱜᱟᱹᱭ ᱯᱟᱱᱛᱮ ᱵᱟᱠᱷᱨᱟ ᱦᱟᱸᱜ ᱚᱠᱟ ᱠᱟᱹᱢᱤ ᱡᱮ ᱥᱮᱴᱮᱨ ᱟᱠᱟᱱᱟ, ᱚᱱᱟ ᱫᱚ ᱯᱩᱭᱞᱩ ᱫᱷᱟᱣ ᱵᱟᱠᱷᱨᱟ ᱥᱮᱴᱮᱨ ᱟᱠᱟᱱᱟ᱾ ᱢᱟᱲᱟᱝ ᱫᱚ ᱱᱚᱝᱠᱟᱱ ᱠᱟᱹᱢᱤ ᱠᱚᱫᱚ ᱵᱟᱝ ᱥᱮᱴᱮᱨ ᱟᱠᱟᱱᱟ, ᱵᱩᱡᱷᱟᱹᱣ? ᱟᱫᱚ ᱪᱮᱫ ᱠᱚ ᱥᱮᱴᱮᱨᱚᱜᱼᱟ, ᱯᱩᱞᱤᱥ ᱵᱟᱹᱵᱩ? ᱮᱴᱟᱜ ᱨᱚᱠᱚᱢ ᱠᱟᱹᱢᱤ ᱠᱚ ᱥᱮᱴᱮᱨᱚᱜᱼᱟ, ᱵᱩᱡᱷᱟᱹᱣ ᱥᱮ? ᱟᱞᱮ ᱛᱟᱯᱟᱢ ᱠᱷᱟᱹᱯᱟᱹᱨᱤ, ᱢᱚᱰᱚᱨ ᱚᱠᱟᱨᱮ ᱦᱩᱭᱱᱟ, ᱪᱤᱠᱟᱹᱭᱮᱱᱟ, ᱚᱱᱟ ᱠᱚ, ᱵᱩᱡᱷᱟᱹᱣ ᱥᱮ? ᱚᱱᱟ ᱟᱫ ᱠᱚᱫᱚ ᱟᱨ ᱠᱩᱢᱵᱽᱲᱩ ᱠᱟᱛᱷᱟ ᱠᱚ ᱦᱤᱡᱩᱜᱼᱟ᱾ ᱢᱮᱱᱠᱷᱟᱱ ᱡᱮ ᱵᱩᱰᱷᱤ ᱜᱟᱹᱭ ᱟᱫ ᱟᱠᱟᱱᱟ, ᱢᱤᱫᱴᱮᱱ ᱟᱹᱰᱤ ᱵᱤᱪᱤᱛᱨᱚ, ᱟᱹᱰᱤ ᱢᱟᱨᱟᱝ, ᱟᱹᱰᱤ ᱦᱟᱦᱟᱲᱟ ᱡᱤᱱᱤᱥ ᱠᱟᱱᱟ ᱱᱚᱣᱟ ᱫᱚ, ᱵᱩᱡᱷᱟᱹᱣ ᱥᱮ? ᱱᱚᱝᱠᱟᱱᱟᱜ ᱠᱮᱥ ᱫᱚ ᱛᱮᱦᱮᱧ ᱠᱮᱥ ᱫᱚ ᱛᱮᱦᱮᱧ ᱩᱛᱟᱹᱨ ᱞᱮ ᱟᱸᱡᱚᱢᱮᱜᱼᱟ᱾ ᱴᱷᱤᱠ ᱜᱮᱭᱟ, ᱟᱞᱮ ᱞᱮ ᱠᱟᱹᱢᱤᱭᱟ, ᱢᱮᱱᱠᱷᱟᱱ ᱦᱟᱲᱟᱢ ᱦᱚᱲ ᱠᱟᱱᱟ ᱵᱤᱱ, ᱟᱫᱚ ᱜᱚᱱᱚᱝ ᱠᱚ ᱦᱟᱸᱜ ᱠᱤᱪᱷᱩ ᱞᱟᱜᱟᱜᱼᱟ, ᱵᱩᱡᱷᱟᱹᱣ ᱥᱮ? ᱟᱫᱚ ᱯᱩᱞᱤᱥ ᱵᱟᱹᱵᱩ, ᱛᱤᱱᱟᱹᱜ ᱜᱟᱱ ᱜᱚᱱᱚᱝ ᱠᱚᱫᱚ ᱞᱟᱜᱟᱜᱼᱟ? ᱜᱚᱱᱚᱝ ᱫᱚ, ᱵᱩᱡᱷᱟᱹᱣ ᱥᱮ, ᱚᱱᱠᱟ ᱦᱟᱲᱟᱢ ᱦᱚᱲ ᱦᱤᱥᱟᱹᱵ ᱛᱮ ᱩᱱᱟᱹᱜ ᱫᱚ ᱦᱟᱸᱜ ᱵᱟᱞᱮ ᱦᱟᱛᱟᱣᱟ᱾ ᱛᱚ ᱠᱟᱹᱢᱤ ᱠᱚ ᱧᱮᱞ ᱠᱟᱛᱮᱫ ᱜᱮ ᱛᱤᱱᱟᱹᱜ ᱦᱟᱸᱜ, ᱛᱤᱱᱟᱹᱜ ᱴᱟᱭᱤᱢ ᱚᱠᱛᱚ ᱞᱟᱜᱟᱜ ᱠᱟᱱᱟ ᱦᱟᱸᱜ, ᱚᱱᱟ ᱤᱫᱤ ᱠᱟᱛᱮᱫ ᱜᱮ᱾ ᱟᱪᱪᱷᱟ, ᱢᱤᱫ ᱵᱟᱨ ᱠᱟᱛᱷᱟ ᱦᱟᱸᱜ ᱱᱚᱣᱟ ᱤᱫᱤ ᱠᱟᱛᱮᱫ ᱞᱮ ᱠᱩᱞᱤ ᱵᱤᱱᱟ, ᱟᱹᱵᱤᱱ ᱠᱟᱹᱴᱤᱡ ᱵᱤᱱ ᱞᱟᱹᱭ ᱧᱚᱜᱟ᱾ ᱢᱟ ᱛᱚᱵᱮ ᱯᱩᱞᱤᱥ ᱵᱟᱹᱵᱩ, ᱠᱩᱞᱤ ᱜᱚᱫᱤᱧ ᱯᱮ᱾ ᱟᱪᱪᱷᱟ, ᱵᱩᱰᱷᱤ ᱜᱟᱹᱭ ᱦᱚᱞᱟ ᱛᱤᱱᱟᱹᱜ ᱚᱠᱛᱚ ᱨᱮ, ᱢᱟᱱᱮ, ᱟᱫ ᱟᱠᱟᱱᱟᱭ? ᱟᱫ ᱟᱠᱟᱱᱟᱭ? ᱚᱱᱟ ᱠᱟᱛᱷᱟ ᱢᱟ ᱵᱟᱹᱧ ᱞᱟᱹᱭ ᱫᱟᱲᱮᱭᱟᱜᱼᱟ᱾ ᱥᱮᱛᱟᱜ ᱵᱮᱲᱟ ᱢᱟᱧ ᱟᱲᱟᱜ ᱠᱮᱫᱮᱭᱟ, ᱦᱮᱸ᱾ ᱛᱤᱠᱤᱱ ᱵᱮᱲᱟ ᱢᱟᱭ ᱦᱮᱡ ᱞᱮᱱ ᱛᱟᱦᱮᱸᱫ᱾ ᱦᱮᱸ, ᱧᱮᱯᱮᱞ ᱠᱟᱛᱮ ᱨᱩᱣᱟᱹᱲ ᱮᱱᱟᱭ᱾ ᱧᱮᱯᱮᱞ ᱠᱟᱛᱮ ᱨᱩᱣᱟᱹᱲ ᱮᱱᱟᱭ᱾ ᱤᱱᱟᱹ ᱯᱚᱨᱮ ᱟᱫᱚ ᱤᱱᱟᱹ ᱟᱹᱭᱩᱵ ᱯᱚᱨᱮ ᱛᱮ ᱵᱟᱭ ᱨᱩᱣᱟᱹᱲ ᱞᱮᱱᱟ᱾ ᱟᱹᱭᱩᱵ ᱛᱮᱫᱚ ᱟᱫᱚ ᱵᱟᱭ ᱨᱩᱣᱟᱹᱲ ᱠᱟᱱᱟ᱾ ᱟᱪᱪᱷᱟ, ᱢᱟᱲᱟᱝ ᱠᱷᱚᱡ ᱚᱱᱟ ᱫᱷᱟᱨᱮ ᱠᱚᱨᱮ, ᱟᱯᱮ ᱚᱲᱟᱜ ᱥᱩᱨ ᱠᱚᱨᱮ ᱥᱚᱸᱰᱷᱚ ᱠᱚᱠᱚ ᱟᱹᱪᱩᱨ ᱵᱟᱲᱟᱜ ᱛᱟᱦᱮᱸᱫ? ᱦᱮ ᱵᱟᱹᱵᱩ, ᱤᱧ ᱢᱟ ᱦᱟᱲᱟᱢ ᱦᱚᱲ, ᱚᱱᱠᱟ ᱟᱹᱭᱩᱵ ᱵᱮᱲᱟ ᱠᱚᱢᱟ ᱵᱟᱹᱧ ᱧᱮᱞ ᱧᱟᱧᱟᱢᱟ᱾ ᱟᱫᱚ ᱤᱧᱟᱹᱜ ᱵᱟᱰᱟᱭ ᱨᱮᱢᱟ ᱚᱱᱟ ᱯᱟᱠᱷᱟ ᱯᱟᱹᱠᱷᱤ ᱠᱚᱫᱚ ᱵᱟᱹᱱᱩᱜ ᱠᱚᱣᱟ᱾ ᱚᱱᱠᱟᱱ ᱠᱚ ᱵᱟᱹᱱᱩᱜ ᱠᱚᱣᱟ? ᱵᱟᱝ᱾ ᱥᱚᱸᱰ ᱦᱚᱸ ᱵᱟᱹᱵᱤᱱ ᱧᱮᱞ ᱠᱟᱜ ᱠᱚᱣᱟ? ᱵᱟᱝᱟ, ᱵᱟᱝᱟ᱾ ᱟᱪᱪᱷᱟ, ᱟᱞᱮ ᱞᱮ ᱵᱷᱟᱹᱵᱤᱭᱮᱜᱼᱟ ᱯᱟᱞᱮ ᱚᱠᱚᱭ ᱥᱚᱸᱰᱚ ᱥᱟᱞᱟᱜ ᱮ ᱟᱺᱜᱤᱨ ᱠᱚᱜᱼᱟᱭ᱾ ᱦᱳᱭ᱾ ᱵᱟᱝᱟ ᱯᱩᱞᱤᱥ ᱵᱟᱹᱵᱩ, ᱚᱱᱠᱟ ᱟᱹᱞᱤᱧᱤᱡ ᱵᱩᱰᱷᱤ ᱜᱟᱹᱭ ᱚᱱᱠᱟ ᱵᱟᱭ ᱠᱷᱟᱨᱟᱯᱟᱭ? ᱵᱟᱭ ᱠᱷᱟᱨᱟᱯᱟ᱾ ᱵᱟᱭ ᱠᱟᱹᱢᱤ ᱠᱷᱟᱡ? ᱵᱟᱝ ᱜᱮ᱾ ᱟᱪᱪᱷᱟ, ᱯᱷᱳᱱ ᱛᱮ ᱨᱚᱯᱚᱲ ᱵᱤᱱ ᱧᱮᱞ ᱞᱮᱫᱮᱭᱟ, ᱯᱷᱳᱱ ᱛᱮ? ᱮ ᱯᱩᱞᱤᱥ ᱵᱟᱹᱵᱩ, ᱯᱷᱳᱱ ᱠᱟᱛᱷᱟ ᱪᱮᱫ ᱵᱤᱱ ᱞᱟᱹᱭᱮᱜᱼᱟ? ᱩᱱᱤ ᱫᱚ ᱯᱷᱳᱱ ᱜᱮ ᱵᱟᱹᱞᱤᱧ ᱥᱟᱵ ᱦᱚᱪᱚ ᱵᱟᱵᱤᱱ ᱥᱟᱵ ᱦᱚᱪᱚᱭᱟ? ᱵᱟᱝ ᱢᱟᱱᱮ ᱯᱩᱨᱟᱹ ᱥᱴᱨᱤᱴ? ᱯᱩᱨᱟᱹ ᱥᱴᱨᱤᱴ᱾ ᱟᱹᱵᱤᱱ ᱡᱟᱹᱯᱤᱫ ᱯᱚᱨᱮ ᱯᱟᱞᱮ ᱨᱚᱯᱚᱲ ᱠᱟᱱ ᱛᱟᱦᱮᱸᱜ ᱟᱭ ᱯᱷᱳᱱ ᱛᱮ? ᱦᱟᱴᱥᱚᱯ ᱠᱚᱛᱮ ᱪᱟᱴᱤᱝ ᱵᱟᱲᱟ ᱵᱤᱱ ᱧᱮᱞ ᱞᱮᱫᱮᱭᱟ? ᱦᱮ ᱵᱟᱝᱟ ᱯᱩᱞᱤᱥ ᱵᱟᱹᱵᱩ, ᱩᱱᱤ ᱫᱚ ᱦᱟᱴ ᱠᱚᱫᱚ ᱵᱟᱹᱞᱤᱧ ᱪᱟᱞᱟᱣ ᱦᱚᱪᱚᱣᱟᱭᱟ᱾ ᱭᱟ, ᱦᱟᱴ ᱫᱚ ᱵᱟᱝᱟ, ᱦᱳᱣᱟᱴᱥᱚᱯ, ᱦᱳᱣᱟᱴᱥᱚᱯ᱾ ᱡᱟᱦᱟᱸ ᱠᱤ ᱰᱤᱡᱤᱴᱟᱞ ᱫᱩᱱᱤᱭᱟᱹ ᱨᱮ, ᱱᱤᱛᱟᱜ ᱫᱩᱱᱤᱭᱟᱹ ᱨᱮ, ᱢᱟᱱᱮ ᱥᱳᱥᱟᱞ ᱢᱤᱰᱤᱭᱟ ᱢᱤᱫᱴᱟᱝ ᱱᱚᱝᱠᱟ, ᱢᱟᱱᱮ ᱢᱳᱵᱟᱭᱤᱞ ᱨᱮ ᱯᱷᱳᱴᱳ ᱠᱚᱠᱚ ᱥᱮᱱᱰᱟ, ᱦᱳᱣᱟᱴᱥᱚᱯ ᱛᱮᱠᱚ ᱪᱟᱴᱤᱝᱟ, ᱵᱩᱡᱷᱟᱹᱣ, ᱨᱚᱯᱚᱲᱟᱠᱚ᱾ ᱵᱟᱝᱟ, ᱵᱟᱝᱟ ᱯᱩᱞᱤᱥ ᱵᱟᱹᱵᱩ, ᱚᱱᱠᱟ ᱠᱚᱫᱚ ᱵᱟᱝ ᱦᱩᱭ ᱚᱱᱠᱟ ᱵᱟᱝ ᱦᱩᱭ ᱟᱠᱟᱱᱟ᱾ ᱟᱪᱪᱷᱟ, ᱴᱷᱤᱠ ᱜᱮᱭᱟ, ᱯᱷᱳᱱ ᱛᱮ ᱨᱚᱯᱚᱲ ᱦᱚᱸ ᱵᱟᱝᱟ? ᱵᱟᱝᱟ᱾ ᱟᱺᱜᱤᱨ ᱦᱚᱸ ᱵᱟᱭ ᱟᱺᱜᱤᱨ ᱠᱚᱜᱼᱟᱭ ᱛᱚᱵᱮ? ᱚᱱᱠᱟ ᱠᱷᱟᱨᱟᱯ ᱥᱟᱹᱜᱟᱹᱭ ᱚᱠᱚᱭ ᱥᱟᱞᱟᱜ ᱦᱚᱸ ᱵᱟᱝ ᱚᱱᱠᱟ ᱠᱷᱟᱨᱟᱯ ᱥᱟᱹᱜᱟᱹᱭ ᱵᱟᱹᱱᱩᱜ ᱛᱟᱭᱟ ᱯᱩᱞᱤᱥ ᱵᱟᱹᱵᱩ᱾ ᱥᱮ ᱟᱹᱰᱤ ᱠᱨᱤᱴᱤᱠᱟᱞ ᱠᱮᱥ ᱠᱟᱱᱟ ᱱᱚᱣᱟ᱾ ᱦᱳᱭ, ᱦᱳᱭ, ᱥᱟᱨ᱾ ᱦᱮᱸ? ᱦᱳᱭ, ᱥᱟᱨ᱾ ᱴᱷᱤᱠ ᱜᱮᱭᱟ, ᱛᱚᱵᱮ ᱟᱹᱵᱤᱱ ᱢᱤᱫᱴᱟᱝ ᱠᱟᱹᱢᱤ ᱵᱤᱱ, ᱵᱩᱡᱷᱟᱹᱣ? ᱢᱤᱫᱴᱟᱝ FIR ᱚᱞ ᱦᱚᱴᱚ ᱠᱟᱜ ᱵᱤᱱ ᱦᱟᱸᱰᱮ ᱚᱯᱷᱤᱥ ᱨᱮ, ᱦᱮᱸ? ᱚᱞ ᱦᱚᱴᱚ ᱠᱟᱜ ᱵᱤᱱ᱾ ᱯᱩᱞᱤᱥ ᱵᱟᱹᱵᱩ, ᱟᱹᱞᱤᱧ ᱢᱟ ᱞᱮᱸᱜᱟ ᱛᱤ ᱠᱟᱹᱴᱩᱵ ᱛᱮ ᱫᱚᱥᱠᱚᱛ ᱵᱟᱞᱟ ᱦᱚᱲ ᱠᱟᱱᱟᱞᱤᱧ᱾ ᱟᱪᱪᱷᱟ, ᱟᱪᱪᱷᱟ, ᱴᱷᱤᱠ ᱜᱮᱭᱟ᱾ ᱛᱚᱵᱮ ᱡᱟᱦᱟᱸᱭ ᱞᱟᱹᱭ ᱠᱮᱜᱼᱟᱭ, ᱚᱱᱟ ᱜᱮᱵᱚᱱ, ᱚᱱᱟ ᱵᱚᱱ ᱦᱟᱛᱟᱣᱟ᱾ ᱦᱟᱛᱟᱣ ᱩᱛᱟᱹᱨ᱾ ᱥᱮ ᱪᱮᱫ? ᱦᱳᱭ᱾ ᱚᱱᱟ ᱦᱟᱛᱟᱣ ᱠᱟᱛᱮ ᱚᱱᱟ ᱟᱫᱷᱟᱨ ᱛᱮᱜᱮ ᱟᱵᱚ ᱤᱱᱵᱷᱮᱥᱴᱤᱜᱮᱥᱚᱱ ᱵᱚᱱ ᱪᱟᱹᱞᱩᱭᱟ᱾ ᱦᱳᱭ᱾ ᱴᱷᱤᱠ ᱜᱮᱭᱟ, ᱵᱟᱵᱚᱱ ᱵᱤᱞᱚᱢᱟ᱾ ᱟᱨ ᱛᱤᱥᱟᱜ ᱠᱟᱛᱷᱟ, ᱦᱚᱞᱟᱱᱟᱜ ᱵᱟ? ᱦᱳᱭ, ᱯᱩᱞᱤᱥ ᱵᱟᱹᱵᱩ, ᱛᱮᱦᱮᱧ ᱡᱩᱫᱤ ᱵᱤᱞᱚᱢᱚᱜ ᱠᱷᱟᱱ ᱟᱨᱦᱚᱸ ᱚᱠᱟ ᱠᱚᱛᱮ ᱡᱩᱫᱤ ᱯᱷᱮᱨᱟᱨ ᱚᱠᱚᱭ ᱡᱩᱫᱤ ᱯᱟᱞᱮ ᱠᱚ ᱠᱤᱰᱱᱟᱯ ᱠᱟᱫᱮᱭᱟ᱾ ᱦᱳᱭ᱾ ᱯᱷᱮᱨᱟᱨ ᱪᱟᱞᱟᱜ ᱟᱭ ᱡᱩᱫᱤ ᱦᱟᱸᱜ, ᱜᱮᱨᱮᱱᱴᱤ ᱵᱟᱹᱱᱩᱜᱼᱟ, ᱟᱨᱦᱚᱸ ᱧᱟᱢ ᱢᱩᱥᱠᱤᱞᱚᱜᱼᱟ᱾ ᱧᱟᱢ ᱢᱩᱥᱠᱤᱞᱚᱜᱼᱟ, ᱥᱟᱨ᱾ ᱦᱳᱭ, ᱥᱟᱨ᱾ ᱟᱪᱪᱷᱟ, ᱯᱷᱳᱱ ᱢᱟ ᱦᱟᱸᱰᱮ ᱚᱯᱷᱤᱥ ᱨᱤᱧ ᱵᱟᱹᱜᱤ ᱠᱟᱜᱼᱟ, ᱟᱹᱜᱩ ᱠᱟᱜ ᱟᱢ᱾ ᱦᱮᱸ? ᱟᱢᱮᱢ ᱟᱹᱜᱩ ᱠᱟᱜᱼᱟ? ᱫᱮᱥᱮ, ᱫᱮᱥᱮ ᱟᱹᱜᱩ ᱠᱟᱜ᱾ ᱟᱵᱚ ᱜᱚᱴᱟ ᱯᱩᱞᱤᱥ ᱥᱴᱮᱥᱚᱱ ᱢᱟᱲᱟᱝ ᱵᱚᱱ, ᱟᱵᱚ ᱵᱚᱱ ᱞᱟᱹᱭ ᱟᱠᱚᱣᱟ, ᱵᱩᱡᱷᱟᱹᱣ ᱥᱮ? ᱯᱷᱳᱱᱮᱫᱼᱟ ᱞᱤᱧ, ᱟᱞᱚᱵᱤᱱ ᱵᱮᱥᱛᱚᱜᱼᱟ, ᱦᱮᱸ? ᱦᱳᱭ, ᱯᱩᱞᱤᱥ ᱵᱟᱹᱵᱩ᱾ ᱯᱩᱨᱟᱹ ᱦᱮᱰ ᱠᱳᱣᱟᱨᱴᱟᱨ ᱜᱚᱴᱟ ᱞᱤᱧ ᱯᱷᱳᱱᱮᱫᱼᱟ, ᱦᱮᱸ? ᱟᱞᱚᱯᱮ ᱦᱩᱨᱤᱭᱟ᱾ ᱢᱟᱨᱟᱝ ᱚᱯᱷᱤᱥᱟᱨ ᱥᱟᱞᱟᱜ᱾ ᱦᱚᱸ, ᱦᱮᱞᱳ ᱥᱟᱨ᱾ ᱥᱟᱨ, ᱠᱟᱛᱷᱟ ᱢᱤᱫᱴᱮᱱ ᱟᱹᱰᱤ ᱢᱟᱨᱟᱝ ᱠᱮᱥ ᱥᱟᱨ᱾ ᱥᱟᱨ, ᱟᱞᱮ ᱨᱮᱧᱡᱽ ᱠᱷᱚᱡ, ᱟᱞᱮᱭᱟᱜ ᱮᱨᱤᱭᱟ ᱠᱷᱚᱡ ᱢᱤᱫᱴᱟᱝ ᱵᱩᱰᱷᱤ ᱜᱟᱹᱭ ᱥᱟᱨ ᱟᱺᱜᱤᱨ ᱟᱠᱟᱱᱟᱭ ᱥᱮ ᱯᱷᱮᱨᱟᱨ ᱟᱠᱟᱱᱟᱭ, ᱚᱱᱟ ᱜᱮᱨᱮᱱᱴᱤ ᱵᱟᱞᱮ ᱞᱟᱹᱭ ᱫᱟᱲᱮᱭᱟᱜ ᱠᱟᱱᱟ᱾ ᱢᱮᱱᱠᱷᱟᱱ ᱦᱚᱞᱟ ᱟᱹᱭᱩᱵ ᱠᱷᱚᱡ ᱵᱟᱹᱱᱩᱜ ᱠᱟᱫᱮᱭᱟ ᱜᱚᱲᱟ ᱨᱮ᱾ ᱛᱚ ᱚᱱᱟ ᱤᱫᱤ ᱠᱟᱛᱮᱫ ᱜᱮ ᱟᱞᱮᱨᱮᱱ ᱴᱤᱢ ᱢᱤᱫᱴᱟᱝ ᱚᱯᱟᱨᱮᱥᱚᱱ ᱞᱮ ᱥᱴᱟᱨᱴ ᱠᱟᱜᱼᱟ, ᱢᱚᱱᱮ ᱢᱚᱱᱮ ᱛᱮᱞᱮ ᱵᱷᱟᱹᱵᱤ ᱠᱟᱜᱼᱟ, ᱚᱯᱟᱨᱮᱥᱚᱱ ᱵᱩᱰᱷᱤ ᱜᱟᱹᱭ, ᱚᱱᱟ ᱞᱮ ᱧᱩᱛᱩᱢ ᱠᱟᱣᱟᱜᱼᱟ᱾ ᱛᱚ ᱚᱱᱟ ᱚᱯᱟᱨᱮᱥᱚᱱ ᱵᱩᱰᱷᱤ ᱜᱟᱹᱭ ᱨᱮᱜᱮ ᱦᱟᱸᱜ, ᱛᱚ ᱟᱞᱮ ᱦᱟᱸᱜ ᱠᱟᱹᱢᱤ ᱵᱟᱠᱷᱨᱟ ᱤᱱᱵᱷᱮᱥᱴᱤᱜᱮᱥᱚᱱ ᱞᱮ ᱚᱰᱚᱠᱚᱜ ᱠᱟᱱᱟ᱾ ᱟᱹᱵᱤᱱ ᱫᱟᱨᱟᱭ ᱛᱮ ᱡᱟᱦᱟᱸ ᱛᱤᱱᱟᱹᱜ ᱜᱚᱲᱚ ᱥᱚᱯᱚᱦᱚᱫ ᱞᱟᱹᱠᱛᱤᱜᱼᱟ, ᱛᱚ ᱚᱱᱟ ᱠᱷᱟᱹᱛᱤᱨ ᱟᱞᱮ ᱞᱮ ᱠᱷᱚᱡᱽ ᱧᱚᱜᱚᱜ ᱠᱟᱱ ᱛᱟᱦᱮᱸᱜᱼᱟ, ᱟᱹᱵᱤᱱ ᱡᱩᱫᱤ ᱯᱮᱭᱟ ᱯᱩᱱᱭᱟ ᱯᱞᱟᱴᱩᱱ ᱯᱷᱳᱨᱥ ᱵᱤᱱ ᱵᱷᱮᱡᱟ ᱞᱮᱭᱟ, ᱛᱚᱵᱮ ᱫᱚ ᱟᱹᱰᱤ ᱱᱟᱯᱟᱭ ᱠᱚᱜᱼᱟ᱾ ᱚᱱᱟ ᱥᱟᱞᱟᱜ ᱛᱮ ᱡᱟᱦᱟᱸ ᱛᱤᱱᱟᱹᱜ ᱟᱵᱚ ᱮᱨᱤᱭᱟ ᱨᱮ 100 ᱠᱤᱞᱳᱢᱤᱴᱟᱨ ᱵᱷᱤᱛᱤᱨ ᱨᱮ ᱡᱟᱦᱟᱸ ᱛᱤᱱᱟᱹᱜ ᱜᱮ ᱯᱩᱞᱤᱥ ᱥᱴᱮᱥᱚᱱ ᱦᱮᱱᱟᱜᱼᱟ, ᱡᱷᱚᱛᱚ ᱯᱩᱞᱤᱥ ᱥᱴᱮᱥᱚᱱ ᱡᱩᱫᱤ ᱵᱤᱱ ᱱᱟᱠᱟᱵᱚᱱᱫᱤ ᱠᱮᱭᱟ, ᱯᱩᱨᱟᱹ ᱨᱳᱰ ᱠᱚᱵᱤᱱ ᱠᱞᱳᱡᱽ ᱠᱮᱭᱟ, ᱛᱚᱵᱮ ᱟᱹᱰᱤ ᱱᱟᱯᱟᱭ ᱠᱚᱜᱼᱟ᱾ ᱤᱱᱟᱹ ᱠᱷᱟᱱ ᱫᱚ ᱩᱱᱤ ᱵᱩᱰᱷᱤ ᱜᱟᱹᱭ ᱡᱩᱫᱤ ᱦᱚᱸ ᱡᱟᱦᱟᱸᱭ ᱠᱚ ᱠᱤᱰᱱᱟᱯᱮ ᱠᱟᱱᱟ, ᱯᱟᱞᱮ ᱠᱤᱰᱱᱤ ᱚᱠᱚᱭ ᱚᱰᱚᱠ ᱥᱟᱱᱟᱭᱮᱫ ᱠᱚᱣᱟ, ᱱᱮᱛᱟᱨ ᱢᱟ ᱢᱮᱫ ᱠᱩᱢᱵᱽᱲᱩ, ᱠᱤᱰᱱᱤ ᱠᱩᱢᱵᱽᱲᱩ ᱠᱟᱱ ᱟᱹᱰᱤ ᱜᱟᱱ ᱦᱮᱱᱟᱜ ᱠᱚᱣᱟ᱾ ᱚᱱᱟ ᱥᱟᱞᱟᱜ ᱛᱮ ᱡᱩᱫᱤ ᱚᱠᱚᱭ ᱥᱚᱸᱰᱚ ᱥᱟᱞᱟᱜ ᱡᱩᱫᱤ ᱟᱺᱜᱤᱨ ᱠᱚᱜᱼᱟᱭ, ᱚᱱᱟ ᱦᱚᱸ ᱵᱟᱝ ᱞᱟᱹᱭᱚᱜᱚᱜᱼᱟ᱾ ᱩᱱᱠᱩ ᱱᱤᱛ ᱢᱟ ᱯᱷᱞᱟᱭᱤᱴ ᱠᱚ ᱵᱩᱠᱤᱝ ᱠᱟᱛᱮ ᱟᱹᱰᱤ ᱥᱟᱺᱜᱤᱧ ᱥᱟᱺᱜᱤᱧ ᱯᱷᱚᱨᱮᱱ ᱦᱚᱸᱠᱚ ᱩᱴᱷᱟᱹᱣ ᱫᱟᱲᱮᱭᱟᱜᱼᱟ ᱩᱭᱫᱤᱱ 1-2 ᱜᱷᱚᱱᱴᱟ ᱵᱷᱤᱛᱤᱨ ᱨᱮ᱾ ᱚᱱᱟ ᱠᱷᱟᱹᱛᱤᱨ ᱟᱯᱮ ᱪᱤᱠᱟᱹᱛᱮ ᱯᱷᱞᱟᱭᱤᱴ ᱠᱚ, ᱡᱷᱚᱛᱚ ᱮᱭᱟᱨᱯᱳᱨᱴ ᱠᱚ ᱵᱞᱚᱠ ᱠᱟᱛᱮ ᱟᱯᱮ ᱚᱱᱟ ᱵᱟᱠᱷᱨᱟ ᱠᱟᱹᱴᱤᱡ ᱡᱩᱫᱤ ᱜᱚᱲᱚ ᱥᱚᱯᱚᱦᱚᱫ ᱞᱮ ᱧᱟᱢ ᱞᱮᱠᱷᱟᱱ ᱫᱚ ᱟᱹᱰᱤ ᱱᱟᱯᱟᱭ ᱠᱚᱜᱼᱟ᱾ ᱟᱞᱮ ᱯᱟᱥᱴᱟ ᱛᱮᱞᱮ ᱪᱷᱩᱴᱟᱹᱣ ᱟᱠᱟᱱᱟ᱾ ᱦᱳᱭ ᱥᱟᱨ, ᱦᱳᱭ ᱥᱟᱨ, ᱱᱤᱦᱟᱹᱛᱤ, ᱱᱤᱦᱟᱹᱛᱤ ᱥᱟᱨ, ᱱᱤᱦᱟᱹᱛᱤ᱾ ᱢᱟ ᱥᱟᱨ, ᱤᱱᱠᱟᱹ ᱜᱮ ᱥᱟᱨ᱾ ᱡᱚᱦᱟᱨ ᱜᱮ, ᱡᱚᱦᱟᱨ ᱜᱮ ᱥᱟᱨ᱾ ᱛᱟᱦᱞᱮ ᱥᱟᱨ ᱪᱮᱫ ᱮ ᱞᱟᱹᱭ ᱠᱮᱫᱟ? ᱟᱪᱪᱷᱟ, ᱴᱷᱤᱠ ᱜᱮᱭᱟ᱾ ᱛᱚ ᱦᱚᱸ, ᱟᱵᱚ ᱢᱟᱨᱟᱝ ᱚᱯᱷᱤᱥᱟᱨᱤᱧ ᱯᱷᱳᱱ ᱟᱫᱮ ᱛᱟᱦᱮᱸᱜᱼᱟ, ᱩᱱᱠᱤᱱ ᱯᱩᱨᱟᱹ ᱠᱤᱱ ᱞᱟᱹᱭᱮᱜᱼᱟ, "ᱴᱷᱤᱠ ᱜᱮᱭᱟ, ᱛᱚᱵᱮ ᱟᱞᱮ ᱯᱟᱥᱴᱟ ᱠᱷᱚᱱ ᱡᱟᱦᱟᱸ ᱞᱮᱠᱟᱱ ᱜᱚᱲᱚ ᱥᱚᱯᱚᱦᱚᱫ ᱞᱟᱹᱠᱛᱤ, ᱡᱷᱚᱛᱚ ᱞᱮ ᱥᱟᱯᱳᱨᱴ ᱞᱮ ᱮᱢᱚᱜᱼᱟ᱾" ᱮᱢᱚᱜ ᱟᱠᱚ ᱛᱚ? ᱦᱚᱸ, ᱮᱢᱚᱜ ᱟᱠᱚ, ᱵᱟᱵᱚᱱ ᱵᱤᱞᱚᱢᱟ᱾ ᱱᱚᱣᱟ ᱫᱚ ᱟᱹᱰᱤ ᱠᱨᱤᱴᱤᱠᱟᱞ ᱠᱮᱥ, ᱵᱩᱡᱷᱟᱹᱣ᱾ ᱡᱩᱫᱤ ᱢᱤᱫ ᱫᱷᱟᱣ ᱩᱱᱤᱭᱟᱜ ᱠᱤᱰᱱᱤ ᱠᱚ ᱩᱰᱩᱠᱟ, ᱛᱟᱭᱚᱢ ᱵᱤᱫᱟᱹᱞ ᱟᱨᱦᱚᱸ ᱩᱱᱤᱭᱟᱜ ᱠᱤᱰᱱᱤ ᱧᱟᱢ ᱢᱩᱥᱠᱤᱞ᱾ ᱦᱳᱭ᱾ ᱟᱵᱚ ᱢᱟᱹᱱᱢᱤ ᱠᱚᱫᱚ ᱦᱟᱹᱬᱩ ᱠᱤᱰᱱᱤᱢ ᱞᱟᱜᱟᱣ ᱨᱮᱦᱚᱸ ᱵᱟᱧᱪᱟᱜᱼᱟᱭ᱾ ᱦᱳᱭ ᱥᱟᱨ᱾ ᱢᱮᱱᱠᱷᱟᱱ ᱩᱱᱤ ᱵᱩᱰᱷᱤ ᱜᱟᱹᱭ ᱫᱚ, ᱵᱩᱰᱷᱤ ᱜᱟᱹᱭᱟᱜ ᱠᱤᱰᱱᱤ ᱟᱨᱦᱚᱸ ᱧᱟᱢ ᱫᱚᱨᱠᱟᱨ᱾ ᱦᱳᱭ᱾ ᱚᱱᱠᱟᱱ ᱵᱩᱰᱷᱤ ᱜᱟᱹᱭ ᱱᱤᱛ ᱧᱟᱢ ᱢᱩᱥᱠᱤᱞ ᱜᱮᱭᱟ᱾ ᱴᱷᱤᱠ ᱜᱮᱭᱟ, ᱵᱟᱵᱚᱱ ᱵᱤᱞᱚᱢᱟ᱾ ᱥᱟᱨ, ᱜᱚᱲᱚᱢ ᱦᱟᱲᱟᱢ ᱵᱚᱱ ᱤᱫᱤ ᱛᱚᱨᱟᱭᱟ᱾ ᱜᱚᱲᱚᱢ ᱦᱟᱲᱟᱢ ᱤᱫᱤ ᱵᱟᱝ ᱤᱫᱤ ᱞᱮᱠᱷᱟᱱ ᱪᱤᱠᱟᱹᱛᱮ ᱴᱷᱤᱠᱟᱹᱭᱟ? ᱦᱳᱭ᱾ ᱟᱵᱚ ᱡᱩᱫᱤ ᱵᱚᱱ ᱧᱟᱢ ᱠᱮᱫ ᱠᱚᱣᱟ ᱟᱥᱟᱢᱤ, ᱚᱸᱰᱮ ᱩᱱᱠᱩ ᱵᱟᱠᱚ ᱯᱟᱹᱛᱭᱟᱹᱜᱼᱟ᱾ ᱚᱸᱰᱮ ᱩᱱᱤ ᱟᱡᱤᱡ ᱵᱩᱰᱷᱤ ᱜᱟᱹᱭ ᱚᱠᱚᱭ, ᱩᱱᱤ ᱦᱚᱸᱛᱚ ᱫᱮᱠᱷᱟᱣ ᱫᱚᱨᱠᱟᱨ, ᱦᱳᱭ᱾ ᱱᱩᱭ ᱟᱢᱤᱡ ᱵᱩᱰᱷᱤ ᱜᱟᱹᱭ ᱪᱮ ᱵᱟᱝᱟ? ᱦᱳᱭ᱾ ᱮᱴᱟᱜ ᱦᱚᱲᱤᱡ ᱵᱩᱰᱷᱤ ᱜᱟᱹᱭᱮᱢ ᱟᱹᱜᱩᱭᱟ, ᱟᱨᱦᱚᱸ ᱩᱞᱴᱟᱹᱜᱼᱟ ᱠᱮᱥ, ᱵᱩᱡᱷᱟᱹᱣ ᱥᱮ? ᱦᱳᱭ ᱥᱟᱨ᱾ ᱥᱟᱨ, ᱪᱟᱞᱟᱜ ᱟᱵᱚᱱ? ᱪᱟᱞᱟᱜ ᱟᱵᱚᱱ? ᱦᱳᱭ᱾ ᱟᱪᱪᱷᱟ, ᱴᱷᱤᱠ ᱜᱮᱭᱟ᱾ ᱯᱟᱱᱛᱮ ᱟᱨᱦᱚᱸ ᱢᱩᱥᱠᱤᱞ ᱜᱚᱫᱚᱜᱼᱟ ᱥᱮ ᱪᱮᱫᱟᱜ? ᱯᱷᱳᱴᱳ ᱠᱚᱢ ᱟᱹᱜᱩ ᱠᱟᱜᱼᱟ, ᱯᱷᱳᱴᱳ? ᱮ ᱯᱩᱞᱤᱥ ᱵᱟᱹᱵᱩ, ᱦᱩᱰᱤᱧ ᱦᱩᱰᱤᱧ ᱢᱤᱦᱩ ᱨᱮ ᱟᱫᱷᱟᱨ ᱠᱟᱨᱰ ᱠᱚ ᱯᱷᱳᱴᱳ ᱞᱮᱫᱮᱭᱟ, ᱚᱱᱟ ᱜᱮ ᱢᱮᱱᱟᱜᱼᱟ᱾ ᱟᱫᱷᱟᱨ ᱠᱟᱨᱰ ᱡᱚᱠᱷᱟᱜ ᱨᱮ ᱯᱷᱳᱴᱳ? ᱦᱳᱭ, ᱯᱩᱞᱤᱥ ᱵᱟᱹᱵᱩ᱾ ᱟᱫᱷᱟᱨ ᱠᱟᱨᱰ ᱨᱮᱱᱟᱜ ᱯᱷᱳᱴᱳ? ᱦᱳᱭ, ᱯᱩᱞᱤᱥ ᱵᱟᱹᱵᱩ᱾ ᱟᱹᱨᱩᱵ ᱦᱚᱪᱚ ᱞᱮ, ᱥᱴᱩᱰᱤᱭᱳ ᱨᱮᱢ ᱟᱹᱨᱩᱵ ᱦᱚᱪᱚ ᱞᱮ᱾ ᱦᱳᱭ, ᱯᱩᱞᱤᱥ ᱵᱟᱹᱵᱩ, ᱚᱱᱟ ᱫᱚ ᱟᱹᱨᱩᱵ ᱠᱟᱛᱮᱧ ᱫᱚᱦᱚ ᱟᱠᱟᱫᱼᱟ, ᱚᱱᱟ ᱫᱚ ᱢᱤᱦᱩ ᱠᱟᱱᱟᱭ᱾ ᱢᱤᱦᱩ ᱠᱟᱱᱟᱭ? ᱭᱟ, ᱢᱤᱦᱩ ᱡᱚᱠᱷᱟ, ᱢᱟᱱᱮ ᱜᱤᱫᱽᱨᱟᱹ ᱡᱚᱠᱷᱟ ᱜᱮ ᱯᱷᱳᱴᱳ ᱠᱚ᱾ ᱦᱳᱭ, ᱯᱩᱞᱤᱥ ᱵᱟᱹᱵᱩ᱾ ᱭᱟ, ᱱᱤᱛ ᱫᱚ ᱵᱩᱰᱷᱤᱭᱮᱱ ᱛᱟᱢᱟᱭ, ᱱᱤᱛ ᱫᱚ ᱵᱟᱢ ᱯᱷᱳᱴᱳ ᱠᱟᱫᱮᱭᱟ? ᱵᱟᱝᱟ ᱯᱩᱞᱤᱥ ᱵᱟᱹᱵᱩ, ᱚᱱᱟ ᱢᱟ ᱢᱤᱫ ᱫᱷᱟᱣ ᱜᱮᱠᱚ ᱯᱷᱳᱴᱳ ᱠᱚᱣᱟ᱾ ᱢᱳᱵᱟᱭᱤᱞ ᱠᱚᱛᱮ ᱱᱤᱛ ᱯᱷᱳᱴᱳ ᱩᱴᱷᱟᱹᱣ ᱫᱚᱨᱠᱟᱨ ᱛᱟᱦᱮᱸ ᱥᱮ, ᱱᱤᱛ ᱪᱤᱱᱦᱟᱹᱣ ᱟᱨᱦᱚᱸ ᱢᱩᱥᱠᱤᱞᱚᱜᱼᱟ᱾ ᱜᱤᱫᱽᱨᱟᱹ ᱡᱚᱠᱷᱟ ᱜᱮ ᱯᱷᱳᱴᱳ ᱱᱤᱛ᱾ ᱟᱸᱡᱚᱢ ᱢᱮ, ᱥᱟᱨ, ᱱᱩᱭ ᱜᱮᱥᱮ ᱧᱮᱞ ᱟᱠᱟᱫᱮᱭᱟ᱾ ᱦᱮᱸ᱾ ᱟᱵᱚ ᱢᱟ ᱵᱟᱵᱚ ᱧᱮᱞ ᱟᱠᱟᱫᱮᱭᱟ᱾ ᱵᱟᱵᱚᱱ ᱧᱮᱞ ᱠᱟᱫᱮᱭᱟ ᱥᱮ᱾ ᱛᱚᱵᱮ ᱥᱟᱨ, ᱱᱩᱭ ᱠᱚᱵᱚᱱ ᱤᱫᱤᱭᱟ? ᱤᱫᱤ ᱠᱟᱛᱮ ᱨᱮᱦᱚᱸ ᱛᱚ ᱦᱟᱹᱴᱤᱧ ᱦᱩᱭ ᱟᱵᱚᱱᱟ ᱱᱟᱦᱟᱜ᱾ ᱟᱫᱚ ᱟᱵᱚ ᱦᱟᱱᱛᱮ ᱱᱟᱛᱮ ᱪᱟᱞᱟᱣ ᱦᱩᱭ ᱟᱵᱚᱱᱟ ᱥᱮ᱾ ᱟᱵᱚ ᱚᱱᱟ ᱯᱟᱱᱛᱮ ᱧᱟᱢ ᱵᱚᱲᱚ ᱢᱩᱥᱠᱤᱞᱚᱜᱼᱟ᱾ ᱟᱞᱮ ᱱᱤᱛ ᱠᱚᱱᱯᱷᱤᱭᱩᱡᱽ ᱨᱮ ᱡᱷᱚᱛᱚ ᱵᱩᱰᱷᱤ ᱜᱟᱹᱭ ᱟᱞᱮ ᱟᱨᱮᱥᱴ ᱦᱩᱭ ᱟᱞᱮᱭᱟ, ᱵᱩᱡᱷᱟᱹᱣ? ᱟᱫᱚ᱾ ᱟᱪᱪᱷᱟ, ᱟᱹᱵᱤᱱ ᱵᱤᱱ ᱵᱟᱲᱟᱭᱟ ᱱᱚᱣᱟ ᱚᱯᱟᱨᱮᱥᱚᱱ ᱨᱮᱱᱟᱜ ᱧᱩᱛᱩᱢ ᱪᱮᱫ? ᱦᱚᱸ ᱥᱟᱨ, ᱤᱧ ᱵᱟᱲᱟᱭᱟ᱾ ᱪᱮᱫ ᱢᱟᱥᱮ? Kidney operation. ᱦᱮᱡ, ᱛᱷᱤᱨᱩᱜ ᱢᱮ᱾ Kidney operation. ᱥᱟᱨ, ᱤᱧᱤᱧ ᱵᱟᱲᱟᱭᱟ᱾ ᱪᱮᱫ ᱢᱟᱥᱮ? ᱢᱮᱫ ᱚᱯᱟᱨᱮᱥᱚᱱ᱾ ᱮᱢᱟ ᱵᱤᱱᱟᱹᱧ ᱦᱟᱸᱜ, ᱟᱹᱵᱤᱱ ᱪᱮᱫ, ᱚᱠᱚᱭ ᱱᱚᱣᱟ ᱯᱩᱞᱤᱥ ᱨᱮ ᱡᱚᱭᱮᱱ ᱠᱮᱫ ᱵᱤᱱᱟ? ᱟᱫᱚ ᱪᱮᱫ ᱚᱯᱟᱨᱮᱥᱚᱱ ᱥᱟᱨ? ᱠᱤᱰᱱᱤ ᱚᱯᱟᱨᱮᱥᱚᱱ, ᱟᱢᱮᱢ ᱞᱟᱹᱭᱟ ᱢᱮᱫ ᱚᱯᱟᱨᱮᱥᱚᱱ, ᱱᱚᱣᱟ ᱦᱚᱥᱯᱤᱴᱟᱞ ᱠᱟᱱᱟ ᱥᱮ ᱯᱩᱞᱤᱥ ᱥᱴᱮᱥᱚᱱ? ᱦᱮᱸ? ᱭᱟ, ᱯᱩᱞᱤᱥ ᱥᱴᱮᱥᱚᱱ ᱫᱚ ᱚᱯᱟᱨᱮᱥᱚᱱ ᱫᱚ ᱮᱴᱟᱜᱟᱜ ᱠᱚ ᱢᱮᱛᱟᱜᱼᱟ᱾ ᱪᱮᱫ ᱥᱟᱨ ᱮᱴᱟᱜᱟᱜ? ᱱᱚᱣᱟ ᱫᱚ ᱦᱩᱭᱩᱜ ᱠᱟᱱᱟ ᱚᱯᱟᱨᱮᱥᱚᱱ ᱵᱩᱰᱷᱤ ᱜᱟᱹᱭ᱾ ᱚᱯᱟᱨᱮᱥᱚᱱ ᱵᱩᱰᱷᱤ ᱜᱟᱹᱭ᱾ ᱦᱳᱭ, ᱵᱩᱡᱷᱟᱹᱣ ᱠᱮᱜᱼᱟ ᱵᱤᱱ? ᱦᱚᱸ ᱥᱟᱨ, ᱵᱩᱡᱷᱟᱹᱣ ᱠᱮᱜᱼᱟ ᱞᱤᱧ᱾ ᱜᱚᱲᱚᱢ ᱦᱟᱲᱟᱢ ᱵᱤᱱ ᱟᱸᱡᱚᱢ ᱠᱮᱜᱼᱟ? ᱦᱳᱭ, ᱯᱩᱞᱤᱥ ᱵᱟᱹᱵᱩ, ᱪᱮᱫ ᱚᱯᱟᱨᱮᱥᱚᱱ ᱠᱟᱱᱟ? ᱩᱱᱠᱤᱱ ᱫᱤᱫᱤ ᱢᱩᱱᱤ ᱛᱤᱠᱤᱱ ᱠᱤᱱ ᱞᱟᱹᱭ ᱠᱮᱫ ᱫᱚ ᱢᱮᱫ ᱚᱯᱟᱨᱮᱥᱚᱱ᱾ ᱦᱮᱡ! ᱱᱩᱠᱤᱱ ᱠᱤᱱ ᱞᱟᱹᱭ ᱠᱮᱜᱼᱟ ᱢᱮᱫ ᱚᱯᱟᱨᱮᱥᱚᱱ, ᱚᱱᱟ ᱚᱯᱟᱨᱮᱥᱚᱱ ᱫᱚ ᱱᱚᱰᱮ ᱫᱚ ᱵᱟᱝᱟ᱾ ᱱᱚᱣᱟ ᱫᱚ ᱦᱩᱭᱩᱜ ᱠᱟᱱᱟ ᱚᱯᱟᱨᱮᱥᱚᱱ ᱵᱩᱰᱷᱤ ᱜᱟᱹᱭ᱾ ᱵᱩᱡᱷᱟᱹᱣ ᱠᱮᱜᱼᱟ ᱵᱤᱱ? ᱡᱟᱦᱟᱱᱟᱜ ᱠᱚᱯᱮ ᱜᱮ ᱪᱤᱠᱟᱹ ᱠᱮᱫ, ᱚᱱᱟ ᱫᱚ ᱵᱟᱹᱧ ᱵᱟᱰᱟᱭᱟ᱾ ᱤᱧ ᱫᱚ ᱵᱩᱰᱷᱤ ᱜᱟᱹᱭ ᱧᱟᱢ ᱠᱟᱭ ᱛᱤᱧ ᱵᱟᱥ, ᱴᱷᱤᱠ ᱜᱮᱭᱟ ᱛᱚᱵᱮ᱾ ᱪᱚᱞᱚ ᱥᱟᱨ, ᱪᱟᱞᱟᱜ ᱵᱚᱱ, ᱪᱚᱞᱚ᱾ ᱪᱚᱞᱚ᱾ ᱵᱟᱵᱚ ᱵᱤᱞᱚᱢᱟ᱾ ᱦᱩᱭᱱᱟ, ᱟᱵᱚ ᱱᱚᱣᱟ ᱚᱯᱟᱨᱮᱥᱚᱱ ᱵᱩᱰᱷᱤ ᱜᱟᱹᱭ ᱡᱟᱦᱟᱸ ᱞᱮᱠᱟ ᱨᱮ ᱥᱟᱠᱥᱮᱥ ᱦᱩᱭᱩᱜ ᱟᱵᱚᱱᱟ ᱛᱮ᱾ ᱦᱳᱭ ᱥᱟᱨ᱾ ᱪᱚᱞᱚ᱾ ᱪᱚᱞᱚ ᱢᱟ᱾ Come on, come on, follow me. ᱱᱩᱠᱩ ᱥᱟᱞᱟ ᱯᱩᱞᱤᱥ ᱵᱟᱹᱵᱩ ᱟᱹᱰᱤ ᱡᱳᱨ ᱠᱚ ᱫᱟᱬᱟ ᱦᱚᱪᱚ ᱠᱤᱫᱤᱧᱟ᱾ ᱩᱱᱤ ᱵᱩᱰᱷᱤ ᱜᱟᱹᱭ ᱫᱚᱧ ᱟᱹᱠᱷᱨᱤᱧ ᱞᱮᱠᱷᱟᱱ ᱟᱨᱦᱚᱸ ᱵᱮᱥ ᱠᱚᱜᱼᱟ᱾ ᱦᱟᱯᱮᱧ ᱯᱟᱸᱡᱟ ᱞᱮᱠᱚ ᱜᱮ᱾ ᱥᱟᱨ, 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 ᱥᱟᱨ᱾ ᱦᱮᱸ? ᱚᱱᱮ ᱚᱸᱰᱮ ᱧᱮᱧᱟᱢ ᱟᱠᱟᱫ ᱠᱚᱣᱟ ᱩᱱᱠᱩ ᱰᱟᱹᱝᱨᱤ ᱜᱚᱴ᱾ ᱰᱟᱹᱝᱨᱤ ᱜᱚᱴ? ᱦᱳᱭ᱾ ᱦᱳᱭ ᱥᱟᱨ, ᱥᱟᱹᱨᱤ ᱜᱮ ᱩᱱᱠᱩ ᱫᱚ᱾ ᱭᱟ, ᱥᱟᱹᱨᱤ ᱜᱮᱭᱟ ᱴᱮᱢᱯᱟ᱾ ᱦᱳᱭ ᱥᱟᱨ᱾ ᱱᱩᱠᱩ ᱰᱟᱹᱝᱨᱤ ᱜᱚᱲ ᱢᱩᱪᱟᱹᱫ ᱨᱮ ᱰᱟᱹᱝᱨᱤ ᱜᱚᱴ ᱵᱚᱱ ᱧᱟᱢ ᱠᱮᱫ ᱠᱚᱣᱟ᱾ ᱧᱟᱢ ᱠᱮᱫ ᱠᱚᱣᱟ᱾ ᱦᱮᱸ? ᱦᱳᱭ ᱥᱟᱨ᱾ ᱥᱮ ᱪᱮᱫ ᱴᱤᱢᱯᱤ ᱢᱮᱰᱟᱢ? ᱢᱩᱪᱟᱹᱫ ᱨᱮ ᱰᱟᱹᱝᱨᱤ ᱜᱚᱴ ᱵᱚᱱ ᱧᱟᱢ ᱠᱮᱫ ᱠᱚᱣᱟ᱾ ᱦᱳᱭ ᱥᱟᱨ᱾ ᱛᱚᱵᱮ ᱩᱱᱤ ᱵᱩᱰᱷᱤ ᱜᱟᱹᱭ ᱦᱚᱸ ᱱᱚᱰᱮ ᱜᱮ ᱛᱟᱦᱮᱸ ᱠᱚᱜᱼᱟᱭ᱾ ᱦᱳᱭ ᱥᱟᱨ, ᱥᱮ ᱪᱮᱫ ᱵᱤᱱ ᱞᱟᱹᱭᱟ? ᱦᱳᱭ ᱥᱟᱨ᱾ ᱦᱮᱸ? ᱟᱢ ᱪᱮᱫ ᱮᱢ ᱞᱟᱹᱭᱟ? ᱤᱧ ᱦᱚᱸ ᱚᱱᱟᱜᱤᱧ ᱞᱟᱹᱭᱟ ᱥᱟᱨ᱾ ᱴᱷᱤᱠᱟᱹᱭᱟᱵᱚᱱ ᱪᱤᱠᱟᱹᱛᱮ, ᱵᱚᱱ ᱧᱮᱞ ᱴᱷᱤᱠᱟᱹᱭᱟ ᱪᱤᱠᱟᱹᱛᱮ? ᱥᱟᱨ, ᱜᱚᱲᱚᱢ ᱦᱟᱲᱟᱢ ᱦᱤᱡᱩᱜ ᱠᱟᱱ ᱛᱟᱦᱮᱸᱫ᱾ ᱜᱚᱲᱚᱢ ᱦᱟᱲᱟᱢ ᱵᱚᱱ ᱟᱹᱜᱩ ᱠᱟᱫᱮ ᱫᱚ᱾ ᱜᱚᱲᱚᱢ ᱦᱟᱲᱟᱢ ᱦᱟᱹᱱᱤ ᱛᱤᱱᱟᱹᱜ ᱥᱟᱺᱜᱤᱧ ᱨᱮ᱾ ᱭᱟ, ᱦᱟᱲᱟᱢ ᱞᱚᱜᱚᱱ ᱦᱤᱡᱩᱜ ᱢᱮᱥᱮ᱾ ᱞᱚᱜᱚᱱ ᱦᱤᱡᱩᱜ ᱢᱮᱥᱮ᱾ ᱱᱩᱭ ᱦᱟᱲᱟᱢ ᱫᱚ ᱟᱹᱜᱩ ᱠᱟᱛᱮ ᱢᱟᱱᱮ ᱱᱚᱝᱠᱟᱱ ᱠᱮᱥ ᱫᱚ ᱟᱫᱚ ᱵᱟᱵᱚᱱ ᱦᱮᱱᱰᱮᱞᱟ᱾ ᱵᱟᱵᱚᱱ ᱦᱮᱱᱰᱮᱞᱟ᱾ ᱱᱩᱭ ᱢᱟ ᱥᱮᱴᱮᱨᱚᱜ ᱛᱮᱜᱮ 3 ᱜᱷᱚᱱᱴᱟ, ᱱᱩᱭ ᱴᱨᱟᱠ ᱛᱮ ᱟᱹᱜᱩ ᱦᱩᱭᱩᱜᱼᱟ᱾ ᱟᱫᱚ᱾ ᱳᱦᱳ, ᱪᱮᱫ ᱥᱤᱛᱩᱝ ᱭᱟ᱾ ᱱᱩᱭ ᱢᱟ ᱦᱮᱡ ᱠᱟᱛᱮ ᱦᱟᱱᱮ ᱞᱟᱝ ᱫᱩᱲᱩᱵ ᱮᱱᱟᱭ, ᱪᱮᱫ ᱮᱢ ᱢᱮᱛᱟᱭᱟ? ᱫᱟᱜ ᱟᱹᱜᱩᱣᱟᱭ ᱢᱮ, ᱫᱟᱜ ᱠᱚ ᱦᱮᱱᱟᱜ ᱠᱷᱟᱱ᱾ ᱫᱟᱜ ᱠᱚ ᱵᱟᱢ ᱟᱹᱜᱩ ᱠᱟᱜᱼᱟ? ᱵᱟᱹᱧ ᱟᱹᱜᱩ ᱞᱮᱜᱼᱟ ᱥᱟᱨ᱾ ᱦᱟᱲᱟᱢ ᱠᱚ ᱡᱩᱫᱤ ᱜᱚᱡ ᱮᱢᱟᱱᱚᱜᱼᱟᱭ, ᱛᱚᱵᱮ ᱟᱵᱚ ᱞᱟᱥᱴ ᱨᱮ ᱟᱵᱚ ᱜᱮ ᱩᱞᱴᱟᱹ ᱠᱚ ᱡᱤᱦᱚᱞ ᱵᱚᱱᱟ᱾ ᱟᱫᱚ᱾ ᱵᱩᱡᱷᱟᱹᱣ? ᱟᱪᱪᱷᱟ, ᱜᱚᱲᱚᱢ ᱦᱟᱲᱟᱢ᱾ ᱞᱟᱹᱭ ᱯᱮ ᱯᱩᱞᱤᱥ ᱵᱟᱹᱵᱩ᱾ ᱟᱪᱪᱷᱟ, ᱟᱹᱵᱤᱱ ᱢᱟ ᱛᱟᱲᱟᱢ ᱦᱚᱸ ᱵᱟᱹᱵᱤᱱ ᱛᱟᱲᱟᱢ ᱫᱟᱲᱮᱭᱟᱜ ᱠᱟᱱᱟ, ᱦᱮᱡ ᱮᱱᱟᱵᱤᱱ, ᱫᱩᱲᱩᱵ ᱮᱱᱟᱵᱤᱱ, ᱠᱷᱟᱱᱛᱟ ᱞᱤᱧ ᱟᱹᱜᱩᱭᱟ, ᱜᱤᱛᱤᱡ ᱦᱟᱛᱟᱲᱚᱜ ᱟᱹᱵᱤᱱ᱾ ᱦᱮᱸ, ᱚᱱᱟ ᱯᱮ ᱵᱮᱵᱚᱥᱛᱟ ᱫᱟᱲᱮᱭᱟᱜ ᱠᱷᱟᱱ ᱢᱟ ᱟᱹᱰᱤ ᱵᱷᱟᱹᱜᱤ ᱠᱚᱜᱼᱟ ᱯᱩᱞᱤᱥ ᱵᱟᱹᱵᱩ᱾ ᱱᱩᱭ ᱫᱚ ᱜᱤᱛᱤᱡ ᱥᱟᱱᱟᱭᱮ ᱠᱟᱱᱟ᱾ ᱱᱩᱭ ᱦᱟᱲᱟᱢ, ᱦᱟᱲᱟᱢ ᱪᱮᱫ ᱮᱢ ᱢᱮᱛᱟᱭᱟ? ᱟᱪᱪᱷᱟ, ᱡᱟᱦᱟᱸ ᱠᱟᱱ ᱜᱮ ᱜᱚᱲᱚᱢ ᱦᱟᱲᱟᱢ, ᱠᱟᱱᱛᱟ ᱯᱟᱱᱛᱟ ᱜᱤᱛᱤᱡ ᱯᱷᱤᱛᱤᱡ ᱫᱚ ᱱᱚᱣᱟ ᱫᱚ ᱵᱟᱝ ᱦᱩᱭᱩᱜᱼᱟ᱾ ᱟᱞᱮ ᱫᱚ ᱚᱯᱟᱨᱮᱥᱚᱱ ᱨᱮ ᱦᱮᱱᱟᱜ ᱞᱮᱭᱟ ᱱᱤᱛᱚᱜ ᱫᱚ, ᱵᱩᱡᱷᱟᱹᱣ? ᱰᱤᱭᱩᱴᱤ ᱨᱮ ᱦᱮᱱᱟᱜ ᱞᱮᱭᱟ, ᱤᱭᱩᱱᱤᱯᱷᱚᱨᱢ ᱞᱮ ᱦᱚᱨᱚᱜ ᱠᱟᱜᱼᱟ, ᱵᱩᱡᱷᱟᱹᱣ ᱥᱮ? ᱞᱟᱹᱭ ᱯᱮ ᱯᱩᱞᱤᱥ ᱵᱟᱹᱵᱩ᱾ ᱠᱟᱛᱷᱟ ᱫᱚ ᱦᱩᱭᱩᱜ ᱠᱟᱱᱟ, ᱱᱚᱛᱮ ᱠᱚᱭᱚᱜ ᱵᱤᱱ, ᱧᱮᱞᱮᱫ ᱠᱚᱣᱟ ᱵᱤᱱ? ᱱᱩᱠᱩ ᱡᱮ ᱰᱟᱹᱝᱨᱤ ᱜᱚᱴ ᱡᱟᱦᱟᱸ ᱛᱤᱱᱟᱹᱜ ᱦᱮᱱᱟᱜ ᱠᱚᱣᱟ, ᱚᱸᱰᱮ ᱵᱷᱤᱛᱤᱨ ᱠᱷᱚᱡ ᱜᱮ ᱢᱟᱪᱮ ᱧᱮᱞᱮ ᱵᱤᱱ, ᱚᱠᱚᱭ ᱠᱟᱱᱟᱭ ᱟᱹᱵᱤᱱ? ᱵᱟᱹᱧ ᱞᱟᱹᱭ ᱫᱟᱲᱮᱭᱟᱜᱼᱟ᱾ ᱪᱮᱫ ᱮ ᱪᱤᱠᱟᱹᱭᱮᱫᱼᱟᱭ ᱩᱭᱩᱝ ᱵᱟᱲᱟᱭ? ᱯᱩᱞᱤᱥ ᱵᱟᱹᱵᱩ᱾ ᱦᱮᱸ᱾ ᱦᱟᱹᱱᱤ ᱦᱟᱱᱟ ᱛᱟᱹᱨᱤᱧ ᱧᱮᱞᱮ ᱠᱟᱱ ᱫᱚ, ᱩᱱᱤ ᱫᱚ ᱤᱧᱤᱡ ᱞᱮᱠᱟᱧ ᱧᱮᱞᱮ ᱠᱟᱱᱟ᱾ ᱚᱠᱚᱭ ᱢᱟᱥᱮ? ᱩᱱᱤ, ᱦᱳᱭ, ᱦᱟᱹᱱᱤ, ᱟᱨᱟᱜᱤᱡ ᱫᱚ? ᱦᱳᱭ, ᱦᱮᱸ? ᱯᱩᱞᱤᱥ ᱵᱟᱹᱵᱩ᱾ ᱟᱪᱪᱷᱟ, ᱢᱩᱪᱟᱹᱫ ᱨᱮ ᱱᱚᱣᱟ ᱜᱚᱴ ᱨᱮ ᱟᱢᱤᱡ ᱜᱟᱹᱭᱮ ᱧᱟᱢ ᱮᱱᱟ᱾ ᱵᱟ᱾ ᱦᱳᱭ, ᱯᱩᱞᱤᱥ ᱵᱟᱹᱵᱩ᱾ ᱟᱪᱪᱷᱟ, ᱴᱤᱢᱯᱤ ᱢᱮᱰᱟᱢ ᱟᱨ ᱴᱮᱢᱯᱟ᱾ ᱦᱚᱸ, ᱥᱟᱨ᱾ ᱦᱚᱸ, ᱥᱟᱨ᱾ ᱛᱚ ᱢᱩᱪᱟᱹᱫ ᱨᱮ ᱱᱩᱭ ᱦᱟᱲᱟᱢᱤᱡ ᱵᱩᱰᱷᱤ ᱜᱟᱹᱭ ᱫᱚ ᱚᱯᱟᱨᱮᱥᱚᱱ ᱵᱩᱰᱷᱤ ᱜᱟᱹᱭ ᱡᱟᱦᱟᱸ ᱟᱵᱚ ᱵᱚᱱ ᱧᱩᱛᱩᱢ ᱵᱚᱱ ᱫᱚᱦᱚ ᱞᱮᱜᱼᱟ, ᱦᱚᱸ, ᱥᱟᱨ᱾ ᱚᱱᱟ ᱚᱯᱟᱨᱮᱥᱚᱱ ᱫᱚ ᱱᱚᱰᱮ ᱥᱟᱠᱥᱮᱥ ᱮᱱ ᱛᱟᱵᱚᱱᱟ᱾ ᱥᱟᱠᱥᱮᱥᱯᱷᱩᱞ᱾ ᱯᱩᱨᱟᱹ ᱥᱟᱠᱥᱮᱥᱯᱷᱩᱞ᱾ ᱱᱩᱭ ᱵᱩᱰᱷᱤ ᱜᱟᱹᱭ ᱧᱟᱢ ᱠᱮᱫᱮ ᱛᱮ, ᱧᱟᱢ ᱠᱮᱫᱮᱭᱟᱢ? ᱦᱳᱭ, ᱯᱩᱞᱤᱥ ᱵᱟᱹᱵᱩ, ᱧᱟᱢ ᱱᱩᱭ ᱠᱮᱫᱮᱭᱟ᱾ ᱵᱩᱰᱷᱤ ᱜᱟᱹᱭ ᱫᱚ ᱛᱚᱵᱮ ᱴᱷᱤᱠ ᱠᱟᱛᱷᱟ ᱜᱮ ᱦᱟᱲᱟᱢ ᱫᱚᱭ ᱞᱟᱹᱭᱮᱫ ᱛᱟᱦᱮᱸᱜ ᱟᱭ, ᱵᱟᱹᱲᱤᱡ ᱥᱟᱹᱜᱟᱹᱭ ᱫᱚ ᱚᱠᱚᱭ ᱥᱚᱸᱰᱚ ᱥᱟᱞᱟᱜ ᱦᱚᱸ ᱵᱟᱭ ᱫᱚᱦᱚ ᱞᱮᱜᱼᱟ᱾ ᱦᱳᱭ᱾ ᱱᱩᱭ ᱫᱚ ᱱᱤᱛᱚᱜ ᱫᱚ ᱱᱚᱣᱟ ᱰᱟᱹᱝᱨᱤ ᱜᱚᱴ ᱨᱮ ᱦᱮᱱᱟᱭᱟ᱾ ᱟᱪᱪᱷᱟ ᱦᱟᱲᱟᱢ, ᱟᱢ ᱫᱚ ᱰᱟᱹᱝᱨᱤ ᱜᱚᱴ ᱨᱮ ᱟᱢᱤᱡ ᱵᱩᱰᱷᱤ ᱜᱟᱹᱭ ᱵᱟᱝ ᱯᱟᱱᱛᱮ ᱠᱟᱛᱮ ᱯᱩᱞᱤᱥ ᱥᱴᱮᱥᱚᱱ ᱫᱚ ᱪᱮᱫᱟᱜ ᱮᱢ ᱫᱟᱹᱲ ᱠᱟᱜᱼᱟ? ᱮ ᱯᱩᱞᱤᱥ ᱵᱟᱹᱵᱩ, ᱟᱞᱮ ᱟᱹᱛᱩ ᱨᱮᱠᱚ ᱞᱟᱹᱭ ᱟᱹᱫᱤᱧᱟ, ᱡᱟᱦᱟᱱᱟᱜ ᱜᱮ ᱟᱫᱚ ᱟᱢ ᱮᱱᱠᱷᱟᱱ ᱯᱩᱞᱤᱥ ᱥᱴᱮᱥᱚᱱ ᱪᱟᱞᱟᱜ ᱟᱯᱮ, ᱚᱱᱟ ᱠᱷᱟᱹᱛᱤᱨ ᱟᱞᱮ ᱫᱚ ᱚᱸᱰᱮ ᱞᱮ ᱪᱟᱞᱟᱣ ᱞᱮᱱᱟᱹᱧ ᱛᱟᱦᱮᱸᱫ᱾ ᱟᱪᱪᱷᱟ, ᱟᱪᱪᱷᱟ, ᱠᱟᱛᱷᱟ ᱫᱚ ᱛᱚᱵᱮ ᱚᱸᱰᱮ᱾ ᱦᱳᱭ, ᱯᱩᱞᱤᱥ ᱵᱟᱹᱵᱩ᱾ ᱟᱢ ᱦᱟᱸᱜ ᱠᱚ ᱞᱟᱹᱭ ᱠᱟᱣᱟᱫ ᱢᱮᱭᱟ ᱡᱟᱦᱟᱱᱟᱜ ᱟᱫᱚᱜ ᱠᱷᱟᱱ ᱫᱚ ᱟᱢ ᱫᱚ ᱥᱤᱫᱷᱟᱹ ᱛᱷᱟᱱᱟ ᱫᱟᱹᱲ ᱢᱮ᱾ ᱛᱷᱟᱱᱟ ᱦᱟᱸᱜ ᱫᱟᱹᱲ ᱢᱮ᱾ ᱦᱳᱭ, ᱯᱩᱞᱤᱥ ᱚᱱᱟ ᱠᱟᱛᱷᱟ᱾ ᱵᱟᱹᱵᱩ᱾ ᱚᱠᱚᱭ ᱱᱚᱣᱟ ᱠᱟᱛᱷᱟ ᱫᱚᱭ ᱞᱟᱹᱭᱟᱫ ᱢᱮᱭᱟ? ᱟᱯᱮ ᱦᱮᱸ, ᱟᱹᱛᱩ ᱨᱮᱱ ᱯᱩᱞᱤᱥ ᱚᱠᱚᱭ? ᱵᱟᱹᱵᱩ, ᱟᱯᱮ ᱞᱮᱠᱟᱱᱤᱡ ᱜᱮ ᱢᱤᱫᱴᱟᱝ ᱜᱚᱲᱚᱢ ᱜᱤᱫᱽᱨᱟᱹᱭ ᱞᱟᱹᱭ ᱟᱪᱪᱷᱟ, ᱟᱹᱫᱤᱧᱟ᱾ ᱩᱱᱤ ᱞᱟᱹᱭᱟᱫ ᱢᱮᱭᱟ ᱱᱚᱝᱠᱟ, ᱦᱳᱭ᱾ ᱱᱚᱝᱠᱟ ᱠᱟᱛᱷᱟ, ᱦᱳᱭ, ᱵᱮᱯᱟᱨ ᱯᱩᱞᱤᱥ ᱡᱟᱦᱟᱱᱟᱜ ᱜᱮ ᱵᱟᱹᱵᱩ᱾ ᱟᱫᱚ ᱟᱢ ᱯᱩᱞᱤᱥ ᱛᱷᱟᱱᱟ ᱦᱟᱸᱜ ᱮᱢ ᱫᱟᱹᱲ ᱢᱮ, ᱵᱟ? ᱦᱳᱭ, ᱛᱚ ᱯᱩᱞᱤᱥ ᱚᱱᱟ ᱵᱟᱹᱵᱩ᱾ ᱠᱚ ᱵᱷᱟᱹᱵᱤ ᱠᱟᱛᱮᱫ ᱟᱢ ᱡᱚᱠᱷᱚᱱ ᱟᱢᱤᱡ ᱵᱩᱰᱷᱤ ᱜᱟᱹᱭ ᱟᱱ ᱟᱠᱟᱱᱟ, ᱟᱢ ᱥᱤᱫᱷᱟᱹ ᱛᱷᱟᱱᱟ ᱛᱮᱢ ᱫᱟᱹᱲ ᱠᱟᱜᱼᱟ, ᱵᱟ? ᱦᱳᱭ, ᱯᱩᱞᱤᱥ ᱵᱟᱹᱵᱩ, ᱡᱟᱦᱟᱸ ᱚᱱᱟ ᱠᱟᱱ ᱜᱮ, ᱠᱷᱟᱹᱛᱤᱨ᱾ ᱡᱟᱦᱟᱸ ᱠᱟᱱ ᱜᱮ, ᱜᱚᱲᱚᱢ ᱦᱟᱲᱟᱢ, ᱠᱟᱹᱢᱤ ᱪᱷᱤᱸᱰᱟᱹᱣ ᱟᱠᱟᱱᱟ, ᱵᱩᱰᱷᱤ ᱜᱟᱹᱭᱮᱢ ᱧᱟᱢ ᱠᱮᱫᱮ ᱛᱟᱢᱟ᱾ ᱦᱳᱭ, ᱛᱚ ᱟᱞᱮ ᱯᱩᱞᱤᱥ ᱫᱚ ᱱᱚᱰᱮ ᱵᱟᱹᱵᱩ᱾ ᱠᱷᱚᱡ ᱜᱮᱞᱮ ᱨᱩᱣᱟᱹᱲᱟ᱾ ᱨᱩᱣᱟᱹᱲᱟ᱾ ᱵᱩᱡᱷᱟᱹᱣ ᱥᱮ? ᱡᱟᱹᱥᱛᱤ ᱵᱟᱝᱟ, ᱟᱞᱮ ᱡᱟᱦᱟᱸ ᱞᱮ ᱠᱷᱟᱴᱟᱣ ᱮᱱᱟ, ᱧᱮᱞ ᱠᱮᱫ ᱞᱮᱭᱟ, ᱛᱚ ᱚᱱᱟ ᱦᱤᱥᱟᱹᱵ ᱛᱮ ᱠᱤᱪᱷᱤ ᱟᱞᱮ, ᱢᱟᱱᱮ, ᱪᱮᱫ ᱤᱧ ᱞᱟᱹᱭᱟ, ᱥᱤᱫᱷᱟᱹ ᱠᱟᱛᱷᱟ ᱛᱮ ᱞᱟᱹᱭ ᱞᱮᱠᱷᱟᱱ ᱫᱚ ᱠᱟᱹᱴᱤᱡ ᱱᱚᱣᱟ ᱵᱟᱠᱷᱨᱟ ᱫᱚ ᱯᱩᱭᱥᱟᱹ ᱠᱟᱹᱴᱤᱡ ᱞᱟᱜᱟᱜ ᱜᱮᱭᱟ᱾ ᱟᱞᱮ ᱱᱚᱜᱼᱚᱭ ᱞᱮ ᱠᱷᱟᱴᱟᱣᱮᱱ ᱫᱚ, ᱱᱚᱜᱼᱚᱭ ᱞᱮ ᱠᱟᱹᱢᱤ ᱠᱮᱫ ᱫᱚ, ᱚᱱᱟ ᱵᱟᱠᱷᱨᱟ ᱠᱤᱪᱷᱩ ᱯᱩᱭᱥᱟᱹ ᱫᱚ ᱟᱞᱮ ᱞᱮ ᱦᱟᱛᱟᱣ ᱜᱮᱭᱟ᱾ ᱟᱯᱮ ᱫᱚ ᱯᱩᱞᱤᱥ ᱵᱟᱹᱵᱩ ᱜᱷᱩᱥ ᱠᱟᱛᱷᱟ ᱯᱮ ᱞᱟᱹᱭᱮᱜᱼᱟ? ᱮ ᱜᱚᱲᱚᱢ ᱦᱟᱲᱟᱢ, ᱜᱷᱩᱥ ᱫᱚ ᱚᱱᱟ ᱫᱚ ᱵᱟᱠᱚ ᱢᱮᱛᱟᱜᱼᱟ, ᱚᱱᱟ ᱫᱚ ᱜᱷᱩᱥ ᱫᱚ ᱵᱟᱝᱟ, ᱚᱱᱟ ᱫᱚ ᱵᱟᱠᱚ ᱞᱟᱹᱭᱟ ᱥᱮ, ᱪᱟᱦᱟ ᱠᱚᱞᱮ ᱧᱩᱭᱟ, ᱵᱤᱥᱠᱩᱴ ᱠᱚᱞᱮ ᱡᱚᱢᱟ, ᱵᱟᱴᱚ ᱠᱷᱚᱨᱪᱚ᱾ ᱵᱟᱴᱚ ᱠᱷᱚᱨᱪᱚ ᱡᱟᱦᱟᱸ ᱠᱚ ᱞᱟᱹᱭ ᱫᱚ, ᱦᱚᱨ ᱵᱤᱨ ᱨᱮᱱᱟᱜ ᱢᱟᱱᱮ ᱦᱚᱨ ᱵᱤᱨ ᱮᱴᱠᱮᱴᱚᱬᱮ ᱨᱮᱱᱟᱜ ᱦᱩᱭᱩᱜ ᱠᱟᱱ ᱡᱟᱦᱟᱸ ᱠᱚ ᱠᱷᱚᱨᱪᱚᱭ ᱫᱚ, ᱚᱱᱟ ᱠᱷᱚᱨᱪᱚ ᱞᱮ ᱠᱚᱠᱚᱭ ᱠᱟᱱᱟ᱾ ᱵᱩᱡᱷᱟᱹᱣ ᱥᱮ? ᱟᱪᱪᱷᱟ, ᱯᱩᱞᱤᱥ ᱵᱟᱹᱵᱩ, ᱛᱤᱱᱟᱹᱜ ᱪᱚᱧ ᱴᱷᱮᱢᱟ ᱞᱮᱫ ᱛᱟᱦᱮᱸᱫ᱾ ᱛᱤᱱᱟᱹᱜ ᱢᱟᱥᱮ? ᱪᱷᱟᱲᱚ, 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 ᱪᱷᱟᱲᱚ᱾ ᱟᱞᱚᱢ ᱯᱟᱱᱛᱮᱭᱟ᱾ ᱟᱨᱮ, ᱦᱟᱲᱟᱢ ᱦᱚᱲ ᱠᱟᱱᱟᱢ, ᱦᱳᱭ᱾ ᱫᱟᱭᱟᱜ ᱢᱮᱭᱟᱞᱮ, ᱵᱩᱡᱷᱟᱹᱣ᱾ ᱟᱲᱟᱜᱟᱜ ᱢᱮᱭᱟᱞᱮ, ᱟᱢ ᱦᱚᱲ ᱴᱷᱮᱢᱟ ᱠᱟᱜ ᱟᱢ ᱚᱠᱟᱨᱮ, ᱚᱱᱟ ᱦᱚᱸ ᱵᱟᱢ ᱩᱭᱦᱟᱹᱨ ᱠᱟᱜᱼᱟ᱾ ᱱᱤᱛᱮᱢ ᱚᱰᱚᱠᱟ, ᱟᱨᱦᱚᱸ ᱚᱠᱚᱭ ᱠᱚ ᱡᱩᱫᱤ ᱢᱤᱰᱤᱭᱟ ᱵᱟᱞᱟ ᱠᱚᱠᱚ ᱦᱤᱡᱩᱜᱼᱟ, ᱯᱷᱳᱴᱳ ᱠᱚᱠᱚ ᱩᱴᱷᱟᱹᱣ ᱵᱚᱱᱟ, ᱟᱨᱦᱚᱸ ᱵᱚᱲᱚ ᱟᱞᱮ ᱢᱩᱥᱠᱤᱞ᱾ ᱪᱟᱹᱠᱨᱤ ᱯᱩᱨᱟᱹ ᱪᱟᱹᱠᱨᱤ ᱪᱟᱞᱟᱣ ᱯᱩᱨᱟᱹ ᱩᱛᱟᱹᱨᱚᱜᱼᱟ᱾ ᱵᱚᱨᱵᱟᱫᱚᱜᱼᱟ, ᱵᱩᱡᱷᱟᱹᱣ? ᱟᱢ ᱴᱷᱮᱡ ᱠᱷᱚᱡ ᱵᱟᱞᱮ ᱦᱟᱛᱟᱣᱟ, ᱡᱟᱦᱟᱸ ᱞᱮ, ᱱᱚᱣᱟ ᱫᱚ ᱢᱤᱫᱴᱟᱝ ᱩᱯᱠᱟᱨ ᱢᱮᱱᱛᱮ ᱞᱮ ᱵᱷᱟᱹᱵᱤ ᱠᱮᱜᱼᱟ, ᱵᱩᱡᱷᱟᱹᱣ? ᱚᱯᱟᱨᱮᱥᱚᱱ ᱵᱩᱰᱷᱤ ᱜᱟᱹᱭ ᱥᱟᱠᱥᱮᱥ ᱮᱱᱟ, ᱟᱢᱤᱡ ᱵᱩᱰᱷᱤ ᱜᱟᱹᱭᱮᱢ ᱧᱟᱢ ᱠᱮᱫᱮ, ᱟᱞᱮ ᱱᱚᱣᱟ ᱨᱮᱫᱚ ᱪᱮᱫ ᱯᱩᱭᱥᱟᱹ ᱦᱚᱸ ᱵᱟᱞᱮ ᱦᱟᱛᱟᱣᱮᱜᱼᱟ, ᱯᱷᱨᱤ ᱛᱮᱞᱮ ᱠᱟᱹᱢᱤᱭᱟ᱾ ᱦᱩᱭᱱᱟ? ᱦᱳᱭ, ᱛᱚᱵᱮ ᱯᱩᱞᱤᱥ ᱵᱟᱹᱵᱩ᱾ ᱥᱚᱸᱰᱚ ᱧᱟᱢᱮ ᱛᱮ ᱡᱟᱶᱟᱭ ᱜᱤᱰᱤ ᱠᱟᱭ᱾ ᱵᱟᱥ, ᱞᱚᱜᱚᱱ ᱫᱷᱟᱨᱟ᱾ ᱡᱟᱶᱟᱭ ᱪᱷᱤᱸᱰᱟᱹ ᱠᱟᱭ ᱢᱟ᱾ ᱞᱚᱜᱚᱱ ᱫᱷᱟᱨᱟ᱾ ᱞᱚᱜᱚᱱ ᱫᱷᱟᱨᱟ᱾ ᱪᱮᱫᱟᱜ ᱩᱱᱤ ᱞᱟᱹᱜᱤᱫ ᱩᱱᱟᱹᱜ ᱮᱢ ᱦᱟᱨᱠᱮᱛᱚᱜᱼᱟ? ᱦᱳᱭ, ᱵᱩᱡᱷᱟᱹᱣ ᱠᱮᱜᱼᱟ? ᱦᱮ ᱯᱩᱞᱤᱥ ᱵᱟᱹᱵᱩ, ᱟᱯᱮ ᱠᱚᱦᱚᱧ ᱠᱷᱟᱴᱟᱣ ᱦᱚᱪᱚ ᱠᱮᱫ ᱯᱮᱭᱟ᱾ ᱦᱮᱸ᱾ ᱤᱧ ᱫᱩᱧ ᱞᱟᱹᱭᱮᱜᱼᱟ, ᱡᱟᱦᱟᱸᱭ ᱨᱮᱸᱜᱮᱡ ᱯᱟᱴᱷᱟᱬ ᱜᱤᱧ ᱟᱹᱠᱷᱨᱤᱧ ᱜᱤᱰᱤᱭᱟᱭᱟ ᱵᱟᱝᱠᱷᱟᱱ᱾ ᱚᱱᱟ ᱠᱷᱟᱹᱛᱤᱨ ᱵᱟᱝᱟ, ᱟᱞᱚᱢ ᱟᱹᱠᱷᱨᱤᱧ ᱠᱚᱣᱟ᱾ ᱟᱢ ᱡᱟᱶᱟᱭ᱾ ᱟᱢ ᱫᱚ ᱡᱟᱶᱟᱭ ᱪᱷᱤᱸᱰᱟᱹᱭ ᱠᱟᱱᱟ᱾ ᱟᱨᱮ, ᱡᱟᱶᱟᱭ ᱪᱷᱤᱸᱰᱟᱹᱭ ᱠᱷᱟᱱ ᱫᱚ ᱜᱚᱱᱚᱝ ᱟᱨᱦᱚᱸ ᱠᱚ ᱮᱢᱟᱢᱟ᱾ ᱦᱳᱭ ᱛᱚᱵᱮ ᱯᱩᱞᱤᱥ ᱵᱟᱹᱵᱩ, ᱯᱩᱭᱥᱟᱹ ᱠᱚᱢᱟ ᱵᱟᱹᱧ ᱮᱢ ᱫᱟᱲᱮᱭᱟᱫ ᱯᱮᱭᱟ, ᱩᱱᱤ ᱡᱟᱢᱟᱭ ᱨᱮ ᱡᱚᱢ ᱨᱮᱦᱚᱸ ᱦᱤᱡᱩᱜ ᱯᱮ ᱛᱚᱵᱮ ᱦᱳᱭ᱾ ᱦᱳᱭ ᱜᱚᱲᱚᱢ ᱦᱟᱲᱟᱢ, ᱤᱧ ᱫᱚ ᱮᱱᱮᱡ ᱤᱧ ᱪᱟᱞᱟᱜᱼᱟ, ᱪᱮᱫᱟᱜ ᱢᱟᱥᱮ ᱤᱧ ᱫᱚᱧ ᱨᱩᱥᱤᱠᱟ ᱧᱚᱜ ᱜᱮᱭᱟ ᱥᱮ ᱮᱱᱮᱡ ᱠᱚᱨᱮ ᱫᱚ, ᱚᱱᱟᱛᱮ ᱤᱧ ᱫᱚ ᱢᱟᱲᱟᱝ ᱨᱮᱜᱮ ᱤᱧ ᱥᱮᱱᱚᱜᱼᱟ᱾ ᱦᱳ ᱫᱩ ᱛᱚᱵᱮ ᱜᱚᱲᱚᱢ ᱦᱟᱲᱟᱢ, ᱫᱩ ᱩᱱᱤ ᱵᱩᱰᱷᱤ ᱜᱟᱹᱭ ᱤᱫᱤ ᱛᱮ ᱪᱟᱞᱟᱜ ᱢᱮ ᱫᱩ᱾ ᱢᱟ ᱛᱚᱵᱮ ᱯᱩᱞᱤᱥ ᱵᱟᱹᱵᱩ, ᱤᱧ ᱫᱩᱧ ᱪᱟᱞᱟᱜ ᱠᱟᱱᱟ ᱩᱱᱤ ᱵᱩᱰᱷᱤ ᱜᱟᱹᱭ ᱴᱷᱮᱱ ᱜᱮ᱾ ᱦᱳᱭ ᱦᱳᱭ, ᱩᱱᱤ ᱵᱩᱰᱷᱤ ᱜᱟᱹᱭ ᱥᱟᱵᱮ ᱛᱮ ᱥᱤᱫᱷᱟᱹ ᱚᱲᱟᱜ ᱥᱮᱱᱚᱜ ᱢᱮ, ᱦᱳᱭ ᱱᱟ? ᱢᱟ ᱛᱚᱵᱮ ᱯᱩᱞᱤᱥ ᱵᱟᱹᱵᱩ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱴᱷᱤᱠ ᱜᱮᱭᱟ, ᱴᱷᱤᱠ ᱜᱮᱭᱟ᱾ ᱥᱟᱨ, ᱥᱟᱨ, ᱪᱤᱠᱟᱹᱜ ᱠᱟᱱᱟ ᱵᱤᱱ? ᱥᱟᱨ᱾ ᱪᱤᱠᱟᱹᱜ ᱠᱟᱱᱟ ᱵᱤᱱ? ᱦᱮᱸ? ᱪᱤᱠᱟᱹᱜ ᱠᱟᱱᱟ ᱵᱤᱱ? ᱳ ᱵᱟᱯ ᱨᱮ᱾ ᱟᱹᱰᱤ ᱢᱟᱨᱟᱝ ᱠᱩᱠᱢᱩᱧ ᱧᱮᱞ ᱠᱮᱜᱼᱟ᱾ ᱪᱮᱫ ᱠᱩᱠᱢᱩ ᱥᱟᱨ? ᱢᱟᱱᱮ, ᱪᱮᱫ ᱤᱧ ᱞᱟᱹᱭᱟ, ᱤᱧ ᱡᱟᱹᱯᱤᱫ ᱞᱤᱧ ᱵᱟᱥᱮ? ᱦᱳᱭ᱾ ᱟᱹᱰᱤ ᱢᱟᱨᱟᱝ ᱠᱩᱠᱢᱩ, ᱢᱟᱱᱮ ᱢᱤᱫᱴᱟᱝ ᱤᱭᱟᱹᱧ ᱠᱩᱫᱟᱹᱣ ᱠᱟᱫᱮᱭᱟ, ᱵᱩᱡᱷᱟᱹᱣ? ᱪᱤᱞᱤ? ᱢᱤᱫᱴᱟᱝ ᱚᱯᱚᱨᱟᱫᱷᱤ, ᱢᱟᱱᱮ ᱴᱮᱨᱚᱨᱤᱥᱴ ᱤᱧ ᱠᱩᱫᱟᱹᱣ ᱞᱮᱫᱮᱭᱟ᱾ ᱛᱟᱯᱚᱨᱮ? ᱛᱚ ᱩᱱᱤᱜᱮ ᱪᱮᱫ ᱤᱧ ᱯᱷᱟᱭᱨᱤᱝ ᱠᱮᱫᱮᱭᱟ, ᱚᱱᱠᱟᱧ ᱵᱩᱡᱷᱟᱹᱣ ᱠᱮᱜᱼᱟ, ᱵᱩᱡᱷᱟᱹᱣ? ᱟᱫᱚ ᱚᱱᱟ ᱜᱩᱞᱤ ᱵᱟᱡᱟᱣ ᱞᱮᱱᱟ ᱥᱮ ᱵᱟᱝ? ᱜᱩᱞᱤ, ᱢᱟᱱᱮ, ᱤᱧᱮ ᱯᱷᱟᱭᱨᱤᱝ ᱨᱩᱣᱟᱹᱲ ᱠᱤᱫᱤᱧᱟ, ᱚᱱᱟ ᱠᱷᱟᱹᱛᱤᱨ ᱠᱟᱹᱴᱤᱡ ᱤᱧ ᱮᱸᱰᱟᱜᱮᱫ ᱛᱟᱦᱮᱸᱜᱼᱟ᱾ ᱡᱮ ᱱᱚᱰᱮ ᱚᱱᱟᱜᱮ ᱯᱟᱞᱮᱧ ᱵᱷᱤᱸᱫᱟᱹᱲᱚᱜ ᱠᱟᱱ ᱛᱟᱦᱮᱸᱜᱼᱟ ᱯᱟᱪᱮ᱾ ᱵᱟᱯ ᱨᱮ᱾ ᱦᱳᱭ, ᱛᱟᱨᱯᱚᱨ ᱢᱟᱱᱮ ᱵᱚᱞᱮ ᱜᱤᱛᱤᱡ ᱠᱟᱛᱮ ᱵᱤᱱ ᱦᱳᱭ, ᱦᱳᱭ, ᱜᱤᱛᱤᱡ ᱠᱟᱛᱮᱫ ᱜᱮ ᱛᱟᱵᱮᱨ ᱧᱚᱜ ᱞᱮᱱᱟᱹᱧ, ᱵᱩᱡᱷᱟᱹᱣ ᱥᱮ᱾ ᱚᱱᱟᱛᱮ ᱱᱚᱰᱮ ᱫᱚᱵᱤᱱ ᱠᱚᱸᱰᱮᱞᱚᱜ ᱠᱟᱱᱟ᱾ ᱵᱟᱯ ᱨᱮ, ᱟᱹᱰᱤ ᱢᱟᱨᱟᱝ ᱠᱩᱠᱢᱩ᱾ ᱟᱪᱪᱷᱟ, ᱧᱤᱫᱟᱹ ᱟᱵᱚ ᱵᱟᱵᱚᱱ ᱡᱟᱹᱯᱤᱫ ᱫᱟᱲᱮᱭᱟᱜ ᱠᱟᱱᱟ ᱥᱮ ᱴᱷᱤᱠ ᱥᱟᱺᱦᱤᱡ? ᱦᱳᱭ ᱥᱟᱨ᱾ ᱚᱱᱟ ᱠᱷᱟᱹᱛᱤᱨ ᱱᱤᱛᱚᱜ ᱟᱹᱰᱤ ᱫᱩᱫᱩᱲᱩᱢ ᱥᱟᱱᱟ ᱠᱟᱱᱟ, ᱵᱩᱡᱷᱟᱹᱣ᱾ ᱤᱧ ᱞᱚᱜᱟᱜ ᱠᱟᱛᱷᱟ ᱜᱮ ᱞᱟᱹᱭ ᱢᱮᱥᱮ, ᱩᱱᱤ ᱦᱟᱲᱟᱢ᱾ ᱟᱹᱰᱤ ᱦᱚᱭᱨᱟᱱ ᱪᱟᱵᱟ ᱠᱮᱫ ᱵᱚᱱᱟ᱾ ᱦᱚᱭᱨᱟᱱ ᱠᱮᱫ ᱵᱚᱱᱟᱭ ᱫᱤᱱ ᱥᱟᱨᱟ᱾ ᱟᱨᱦᱚᱸ ᱧᱤᱫᱟᱹ ᱛᱮ ᱟᱨᱦᱚᱸ ᱢᱤᱫᱴᱟᱝ ᱠᱮᱥ ᱵᱚᱱ ᱥᱚᱞᱵᱷ ᱠᱮᱜᱼᱟ᱾ ᱟᱫᱚ᱾ ᱥᱮ ᱵᱟᱝᱟ? ᱦᱳᱭ ᱥᱟᱨ᱾ ᱚᱱᱟ ᱠᱷᱟᱹᱛᱤᱨ ᱢᱟᱱᱮ ᱰᱮ ᱱᱟᱭᱤᱴ ᱵᱚᱱ ᱠᱟᱹᱢᱤᱭᱮᱫᱼᱟ ᱥᱮ, ᱚᱱᱟ ᱵᱟᱢ ᱯᱟᱹᱛᱭᱟᱹᱜᱼᱟ᱾ ᱱᱚᱜᱼᱚᱭ ᱡᱮ ᱯᱩᱞᱤᱥ ᱪᱟᱹᱠᱨᱤ ᱥᱮ, ᱥᱟᱨᱟ ᱜᱷᱟᱹᱲᱤ ᱜᱮ ᱰᱤᱭᱩᱴᱤ, ᱰᱤᱭᱩᱴᱤ, ᱰᱤᱭᱩᱴᱤ᱾ ᱦᱳᱭ᱾ ᱡᱚᱢ ᱵᱤᱫᱟᱹᱞ ᱛᱮᱫᱚ ᱮᱠᱷᱮᱱ ᱨᱚᱦᱚᱲ ᱨᱩᱴᱤ᱾ ᱪᱮᱫᱟᱜ ᱭᱟ ᱵᱟᱢ ᱤᱡᱟ ᱠᱩᱴᱤ ᱠᱩᱴᱤ? ᱦᱳᱭ ᱥᱟᱨ᱾ ᱥᱟᱹᱨᱤ ᱥᱮ ᱵᱟᱝ? ᱦᱳᱭ ᱥᱟᱨ᱾ ᱚᱠᱚᱭ ᱠᱚ ᱯᱟᱞᱮ ᱪᱚᱝ ᱠᱚᱢᱯᱞᱮᱱ ᱚᱞ ᱠᱚ ᱦᱤᱡᱩᱜ ᱠᱟᱱᱟ, ᱜᱟᱹᱰᱤ ᱥᱟᱰᱮ ᱠᱚᱧ ᱟᱸᱡᱚᱢᱮᱫ᱾ ᱦᱳᱭ ᱥᱟᱨ, ᱟᱸᱡᱚᱢᱚᱜ ᱠᱟᱱᱟ ᱜᱟᱹᱰᱤ ᱥᱟᱰᱮ᱾ ᱠᱚᱢᱯᱞᱮᱱ ᱚᱞ ᱯᱟᱞᱮ ᱟᱵᱚ ᱴᱷᱮᱱ ᱜᱮᱠᱚ ᱦᱤᱡᱩᱜ ᱠᱟᱱᱟ᱾ ᱦᱮᱸ ᱥᱮ? ᱦᱳᱭ, ᱪᱮᱫ ᱪᱚᱝ᱾ ᱴᱷᱤᱠ ᱜᱮᱭᱟ, ᱵᱚᱱ ᱧᱮᱞ ᱠᱚᱣᱟ ᱡᱟᱦᱟᱸᱭ ᱜᱮᱠᱚ ᱦᱩᱭ ᱠᱚᱜ᱾ ᱩᱯᱷ, ᱭᱟ, ᱥᱟᱯᱲᱟᱜ ᱛᱟᱵᱚᱱ ᱯᱮ, ᱵᱟᱠᱷᱟᱡ ᱠᱚ ᱞᱟᱹᱭᱟ ᱱᱩᱠᱩ ᱥᱟᱞᱟ ᱯᱩᱞᱤᱥ ᱫᱩᱫᱲᱩᱢ ᱠᱟᱱᱟ ᱠᱚ᱾ ᱮ, ᱴᱤᱢᱯᱤ ᱢᱮᱰᱟᱢ, ᱮ, ᱫᱩᱲᱩᱵ ᱢᱮ, ᱫᱩᱲᱩᱵ ᱢᱮ, ᱪᱮᱫ ᱮᱢ ᱵᱮᱨᱮᱫ ᱜᱚᱫᱚᱜ ᱠᱟᱱ ᱫᱚ ᱟᱹᱰᱤ ᱞᱚᱜᱚᱱ? ᱥᱮᱞᱩᱴ ᱮᱢ ᱢᱟᱨᱟᱣᱟ ᱥᱮ ᱪᱮᱫ? ᱪᱤᱞᱤ ᱚᱯᱷᱤᱥᱟᱨ ᱠᱚ ᱦᱤᱡᱩᱜ ᱠᱟᱱᱟ? ᱵᱟᱝᱟ ᱥᱟᱨ᱾ ᱟᱫᱚ? ᱟᱹᱵᱤᱱ ᱜᱮ ᱪᱮᱫᱟᱜ ᱵᱤᱱ ᱞᱟᱹᱭ ᱠᱮᱜᱼᱟ? ᱛᱤᱸᱜᱩ, ᱚᱱᱟ ᱛᱮᱧ ᱛᱤᱸᱜᱩ᱾ ᱟᱨᱮ ᱵᱟᱵᱟ, ᱱᱩᱠᱩ ᱫᱚ ᱢᱤᱫᱴᱮᱱ ᱞᱳᱠᱟᱞ ᱦᱚᱲ, ᱢᱤᱫᱴᱮᱱ ᱠᱚᱢᱯᱞᱮᱱ ᱚᱞ ᱠᱚ ᱦᱤᱡᱩᱜ ᱠᱟᱱᱟ᱾ ᱦᱳᱭ ᱥᱟᱨ᱾ ᱥᱮ ᱵᱟᱝ? ᱦᱳᱭ ᱥᱟᱨ᱾ ᱚᱯᱷᱤᱥᱟᱨ ᱠᱚᱫᱚ ᱠᱟᱨ ᱛᱮᱠᱚ ᱦᱮᱡ ᱠᱚᱜᱼᱟ, ᱩᱱᱠᱩ ᱫᱚ VIP ᱜᱟᱹᱰᱤ ᱛᱮᱠᱚ ᱦᱮᱡ ᱠᱚᱜᱼᱟ᱾ ᱦᱳᱭ᱾ ᱩᱱᱠᱩᱢ ᱥᱮᱞᱩᱴ ᱟᱠᱚᱣᱟ, ᱱᱩᱠᱩ ᱠᱚᱢᱯᱞᱮᱱ ᱚᱞ ᱠᱚ ᱦᱤᱡᱩᱜᱼᱟ, ᱩᱱᱠᱩᱢ ᱥᱮᱞᱩᱴ ᱟᱠᱚᱣᱟ᱾ ᱵᱟᱢ ᱴᱷᱤᱠᱟᱹ ᱫᱟᱲᱮᱭᱟᱜ ᱠᱟᱱᱟ ᱪᱮᱫ ᱦᱚᱸ᱾ ᱡᱚᱦᱟᱨ ᱜᱮ ᱥᱟᱨ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱫᱮᱭ, ᱚᱠᱟ ᱛᱤᱱᱟᱹᱜ ᱥᱟᱺᱜᱤᱧ ᱠᱷᱚᱱ? ᱥᱟᱨ, ᱚᱱᱟ ᱠᱟᱫᱟᱢ ᱵᱮᱲᱟ ᱠᱷᱚᱱᱤᱧ ᱦᱮᱡ ᱞᱮᱱ ᱛᱟᱦᱮᱸᱫ, ᱥᱟᱨ᱾ ᱟᱪᱪᱷᱟ, ᱟᱪᱪᱷᱟ, ᱠᱟᱫᱟᱢ ᱵᱮᱲᱟ ᱠᱷᱚᱱᱟᱜ᱾ ᱦᱳᱭ᱾ ᱧᱩᱛᱩᱢ ᱫᱚ? ᱤᱧᱟᱹᱜ ᱧᱩᱛᱩᱢ ᱦᱩᱭᱩᱜ ᱠᱟᱱᱟ ᱨᱩᱦᱤᱭᱟᱹ ᱥᱚᱨᱮᱱ᱾ ᱟᱪᱪᱷᱟ, ᱨᱩᱦᱤᱭᱟᱹ ᱥᱚᱨᱮᱱ᱾ ᱦᱳᱭ᱾ ᱱᱟᱯᱟᱭ ᱠᱟᱛᱷᱟ᱾ ᱛᱚ, ᱪᱮᱫ ᱠᱚ ᱠᱷᱚᱵᱚᱨ ᱛᱟᱦᱮᱸ ᱠᱟᱱᱟ? ᱠᱷᱚᱵᱚᱨ ᱫᱚ ᱥᱟᱨ, ᱠᱚᱢᱯᱞᱮᱱ ᱚᱞᱤᱧ ᱦᱮᱡ ᱞᱮᱱ ᱛᱟᱦᱮᱸᱫ᱾ ᱠᱚᱢᱯᱞᱮᱱ ᱵᱟ? ᱦᱳᱭ᱾ ᱪᱮᱫ ᱠᱚᱢᱯᱞᱮᱱ ᱢᱟᱥᱮ? ᱠᱚᱢᱯᱞᱮᱱ ᱥᱟᱨ, ᱦᱚᱞᱟ ᱫᱚ ᱟᱹᱭᱩᱵ ᱫᱷᱟᱹᱨᱤᱡ ᱧᱮᱞ ᱟᱠᱟᱫᱮ ᱛᱟᱦᱮᱸᱫ ᱥᱟᱨ᱾ ᱦᱚᱞᱟ? ᱦᱳᱭ᱾ ᱦᱮᱸ, ᱦᱮᱸ᱾ ᱛᱮᱦᱮᱧ ᱥᱮᱛᱟᱜ ᱠᱷᱚᱱ ᱜᱮ ᱵᱟᱹᱧ ᱧᱮᱞᱮ ᱠᱟᱱᱟ᱾ ᱛᱮᱦᱮᱧ ᱥᱮᱛᱟᱜ ᱠᱷᱚᱱ ᱵᱟᱢ ᱧᱮᱞ ᱥᱮᱛᱟᱜ ᱠᱷᱚᱱ ᱵᱟᱹᱧ ᱧᱮᱞ ᱟᱠᱟᱫᱮᱭᱟ᱾ ᱟᱫᱚ ᱚᱱᱟ ᱠᱷᱟᱹᱛᱤᱨ ᱟᱫᱚᱧ ᱦᱮᱡ ᱟᱠᱟᱱᱟ ᱥᱟᱨ, ᱠᱚᱢᱯᱞᱮᱱ ᱚᱞ ᱟᱨ᱾ ᱟᱪᱪᱷᱟ, ᱦᱚᱞᱟ ᱟᱹᱭᱩᱵ ᱫᱷᱟᱹᱵᱤᱡ ᱫᱚᱭ ᱛᱟᱦᱮᱸ ᱠᱟᱱᱟ᱾ ᱦᱳᱭ᱾ ᱛᱮᱦᱮᱧ ᱥᱮᱛᱟᱜ ᱠᱷᱚᱱ ᱵᱟᱹᱱᱩᱜ ᱮᱭᱟ? ᱵᱟᱹᱱᱩᱜ ᱮᱭᱟ᱾ ᱦᱮᱸ᱾ ᱪᱤᱞᱤ ᱫᱚ ᱢᱮᱱᱟᱭᱟ, ᱪᱤᱞᱤ ᱫᱚ ᱵᱟᱹᱱᱩᱜ ᱮᱭᱟ᱾ ᱢᱟᱱᱮ ᱚᱠᱚᱭ, ᱟᱢ ᱵᱟᱹᱦᱩ? ᱵᱟᱝᱟ ᱥᱟᱨ᱾ ᱛᱚᱵᱮ ᱫᱚ ᱟᱢ ᱟᱭᱳ? ᱵᱟᱝᱟ ᱫᱤᱫᱤ᱾ ᱟᱫᱚ ᱟᱢ ᱵᱟᱵᱟ? ᱵᱟᱝᱟ ᱫᱤᱫᱤ᱾ ᱟᱢᱤᱡ ᱢᱤᱥᱨᱟ? ᱵᱟᱝᱟ ᱥᱟᱨ, ᱵᱟᱝᱟ᱾ ᱟᱫᱚ ᱜᱚᱲᱚᱢ ᱵᱩᱰᱷᱤ? ᱵᱟᱝᱟ ᱥᱟᱨ᱾ ᱜᱚᱲᱚᱢ ᱦᱟᱲᱟᱢ? ᱵᱟᱝᱟ ᱥᱟᱨ᱾ ᱜᱤᱫᱽᱨᱟᱹ? ᱵᱟᱝᱟ ᱥᱟᱨ᱾ ᱟᱫᱚ ᱫᱚ ᱪᱤᱞᱤ ᱵᱟᱹᱱᱩᱜ ᱮᱭᱟ? ᱪᱤᱞᱤ ᱫᱚ ᱵᱟᱹᱱᱩᱜ ᱮᱭᱟ ᱟᱫᱚ᱾ ᱥᱤᱢ ᱮᱸᱜᱟ᱾ ᱦᱮᱸ? ᱥᱤᱢ ᱮᱸᱜᱟ? ᱦᱳᱭ ᱥᱟᱨ᱾ ᱦᱮᱸ, ᱥᱤᱢ ᱮᱸᱜᱟ ᱵᱟᱹᱱᱩᱜ ᱮᱭᱟ? ᱦᱳᱭ ᱥᱟᱨ, ᱥᱤᱢ ᱮᱸᱜᱟ ᱵᱟᱹᱱᱩᱜ ᱮᱭᱟ᱾ ᱦᱳᱭ ᱥᱟᱨ, ᱢᱟᱱᱮ ᱫᱚ ᱢᱮᱱᱟᱜ ᱠᱟᱫᱮᱭᱟ ᱥᱮ ᱵᱟᱝᱟ ᱪᱤᱞᱤ? ᱥᱟᱨ, ᱤᱧ ᱫᱚ ᱟᱸᱡᱚᱢ, ᱤᱧ ᱫᱚ ᱢᱟᱲᱟᱝ ᱛᱮ ᱢᱤᱫᱴᱮᱱ ᱦᱟᱲᱟᱢᱮ ᱦᱮᱡ ᱞᱮᱱᱟ᱾ ᱵᱩᱰᱷᱤ ᱜᱟᱹᱭ, ᱚᱯᱟᱨᱮᱥᱚᱱ ᱵᱩᱰᱷᱤ ᱜᱟᱹᱭ᱾ ᱡᱟᱦᱟᱸᱭ ᱦᱚᱭᱨᱟᱱ ᱠᱮᱫ ᱢᱮ, ᱱᱩᱭ ᱟᱨᱦᱚᱸ ᱥᱤᱢ ᱮᱸᱜᱟ᱾ ᱥᱟᱨ, ᱪᱮᱫ ᱚᱱᱠᱟ ᱫᱚᱯᱮ ᱯᱩᱥᱩᱨ ᱯᱩᱥᱩᱨᱚᱜ ᱠᱟᱱᱟ ᱥᱟᱨ? ᱮᱢᱚᱜ ᱟᱹᱧ ᱥᱟᱨ ᱯᱷᱤᱥ ᱫᱚ᱾ ᱵᱟᱝᱟ, ᱚᱱᱟ ᱠᱟᱛᱷᱟ ᱫᱚ ᱵᱟᱝᱟ, ᱟᱞᱮ ᱱᱚᱝᱠᱟᱱ ᱠᱮᱥ ᱫᱚ ᱵᱟᱞᱮ ᱦᱮᱱᱰᱮᱞᱮᱜᱼᱟ᱾ ᱵᱟᱞᱮ ᱦᱮᱱᱰᱮᱞᱮᱜᱼᱟ᱾ ᱥᱟᱨ, ᱟᱹᱰᱤ ᱟᱥᱟ ᱵᱷᱚᱨᱥᱟ ᱠᱟᱛᱮᱧ ᱦᱮᱡ ᱞᱮᱱᱟ ᱥᱟᱨ, ᱢᱟᱱᱮ ᱤᱧ ᱪᱮᱛᱟᱱ ᱨᱮ ᱛᱤᱱᱟᱹᱜ ᱵᱷᱚᱨᱥᱟ ᱵᱟᱹᱱᱩᱜᱼᱟ, ᱢᱟᱱᱮ ᱩᱱᱤ ᱥᱤᱢ ᱪᱮᱛᱟᱱ ᱨᱮ ᱤᱱᱟᱹᱜ ᱵᱷᱚᱨᱥᱟ ᱢᱮᱱᱟᱜ ᱛᱟᱦᱮᱸᱫ ᱥᱟᱨ᱾ ᱪᱮᱫᱟᱜ ᱢᱟᱥᱮ ᱢᱤᱫ ᱫᱤᱱ ᱨᱮ ᱯᱮᱭᱟᱭ ᱵᱤᱞᱤᱭᱮᱜᱼᱟ᱾ ᱯᱮᱭᱟᱭ ᱵᱤᱞᱤᱭᱮᱫ ᱛᱟᱦᱮᱸᱫ? ᱦᱳᱭ ᱥᱟᱨ᱾ ᱢᱤᱫ ᱫᱤᱱ ᱨᱮ? ᱢᱤᱫ ᱫᱤᱱ ᱨᱮ᱾ ᱢᱤᱫᱴᱟᱝ ᱮᱸᱜᱟ? ᱦᱳᱭ ᱥᱟᱨ᱾ 10 ᱫᱤᱱᱮ ᱵᱤᱞᱤᱭ ᱠᱷᱟᱱ ᱛᱤᱱᱟᱹᱜ ᱦᱩᱭᱩᱜᱼᱟ ᱛᱚᱵᱮ? 30ᱴᱤ? 30ᱴᱤ᱾ ᱢᱤᱫ ᱪᱟᱸᱫᱚᱭ ᱵᱤᱞᱤᱭ ᱠᱷᱟᱱ ᱛᱚᱵᱮ ᱛᱚ 90ᱴᱤ? ᱦᱳᱭ ᱥᱟᱨ᱾ ᱮ ᱵᱟᱯ ᱨᱮ᱾ ᱟᱹᱰᱤ ᱟᱥᱟ ᱵᱷᱚᱨᱥᱟ ᱠᱟᱛᱮᱧ ᱦᱮᱡ ᱞᱮᱱ ᱛᱟᱦᱮᱸᱫ ᱥᱟᱨ, ᱚᱱᱟ ᱠᱷᱟᱹᱛᱤᱨ᱾ ᱚᱱᱠᱟᱭ ᱵᱤᱞᱤᱭ ᱛᱟᱦᱮᱸᱫ? ᱦᱳᱭ ᱥᱟᱨ᱾ ᱩᱱᱤᱭᱟᱜ ᱯᱨᱚᱰᱟᱠᱥᱚᱱ ᱜᱮ ᱫᱤᱱ ᱜᱮ ᱪᱟᱹᱞᱩ ᱠᱚᱜᱼᱟ, ᱩᱱᱤᱭᱟᱜ ᱯᱨᱚᱰᱟᱠᱥᱚᱱ ᱫᱚ? ᱦᱳᱭ ᱥᱟᱨ, ᱩᱱᱤ ᱫᱚ 12 ᱢᱟᱹᱥᱤᱭᱟᱹ ᱥᱤᱢ ᱠᱟᱱᱟᱭ ᱥᱟᱨ, ᱰᱮᱞᱤ ᱜᱮ ᱥᱤᱢ ᱨᱮᱫᱚ ᱩᱱᱤ ᱫᱚ ᱵᱤᱞᱤᱭᱟᱭ᱾ ᱟᱪᱪᱷᱟ, ᱴᱷᱤᱠ ᱜᱮᱭᱟ ᱚᱱᱟ ᱠᱟᱛᱷᱟ᱾ ᱢᱮᱱᱠᱷᱟᱱ ᱟᱞᱮ ᱢᱟ ᱱᱚᱝᱠᱟᱱ ᱠᱮᱥ ᱥᱚᱞᱵᱷ ᱥᱚᱞᱵᱷ ᱛᱮᱞᱮ ᱛᱷᱟᱠᱟᱣ ᱪᱟᱵᱟ ᱟᱠᱟᱱᱟ᱾ ᱱᱚᱝᱠᱟᱱᱟᱜ ᱟᱞᱮ ᱵᱟᱞᱮ ᱦᱮᱱᱰᱵᱚᱨᱮ᱾ ᱟᱢ ᱫᱚ ᱟᱢᱟᱜ ᱠᱮᱥ ᱤᱫᱤ ᱨᱩᱣᱟᱹᱲ ᱛᱟᱢ ᱚᱲᱟᱜ ᱛᱮᱜᱮ᱾ ᱵᱟᱝᱟ ᱥᱟᱨ, ᱟᱹᱰᱤ ᱵᱷᱚᱨᱥᱟ ᱠᱟᱛᱮᱧ ᱦᱮᱡ ᱞᱮᱱ ᱛᱟᱦᱮᱸᱫ ᱥᱟᱨ, ᱢᱟᱱᱮ ᱚᱱᱮᱧ ᱞᱟᱹᱭ ᱠᱮᱫ ᱫᱚ ᱥᱟᱨ, ᱢᱟᱱᱮ ᱤᱧ ᱪᱮᱛᱟᱱ ᱨᱮ ᱛᱤᱱᱟᱹᱜ ᱵᱷᱚᱨᱥᱟ ᱵᱟᱹᱱᱩᱜᱼᱟ, ᱩᱱᱤ ᱥᱤᱢ ᱪᱮᱛᱟᱱ ᱨᱮ ᱩᱱᱟᱹᱜ ᱵᱷᱚᱨᱥᱟ ᱛᱟᱦᱮᱸ ᱠᱟᱱᱟ ᱥᱟᱨ᱾ ᱟᱪᱪᱷᱟ, ᱢᱟᱱᱮ ᱡᱩᱫᱤ ᱞᱮ ᱠᱮᱥ ᱩᱱᱤ ᱤᱫᱤ ᱠᱟᱛᱮ ᱜᱮ ᱥᱟᱨ ᱤᱧᱟᱹᱜ ᱥᱚᱝᱥᱟᱨ ᱫᱚᱧ ᱪᱟᱹᱞᱩᱭᱮᱫ ᱛᱟᱦᱮᱸᱫ᱾ ᱟᱪᱪᱷᱟ, ᱡᱩᱫᱤ ᱩᱱᱤ ᱥᱤᱢ ᱞᱮ ᱧᱟᱢᱮ ᱠᱟᱱᱟ, ᱛᱚᱵᱮ ᱟᱞᱮ ᱪᱮᱫ ᱞᱮ ᱧᱟᱢᱟ? ᱥᱟᱨ, ᱞᱟᱹᱭᱟᱫ ᱯᱮ ᱫᱚᱧ ᱯᱷᱤᱥ ᱢᱟᱧ ᱮᱢᱟ ᱯᱮᱭᱟ, ᱚᱱᱟ ᱥᱟᱞᱟᱜ ᱛᱮ ᱡᱩᱫᱤ ᱩᱱᱤ ᱮᱸᱜᱟ ᱵᱚ ᱧᱟᱢᱮᱭᱟ, ᱢᱮᱱᱠᱷᱟᱱ ᱵᱚᱨᱚᱝ ᱩᱱᱤ ᱮᱸᱜᱟ ᱜᱤᱧ ᱜᱚᱡ, ᱵᱟᱝ, ᱵᱟᱝ, ᱩᱱᱤ ᱮᱸᱜᱟ ᱫᱚ ᱵᱟᱹᱧ ᱜᱚᱡ ᱟᱯᱮᱭᱟ, ᱵᱚᱨᱚᱝ ᱥᱟᱺᱰᱤᱧ ᱜᱚᱡ ᱟᱯᱮᱭᱟ ᱥᱟᱨ᱾ ᱥᱟᱺᱰᱤ? ᱦᱚᱸ᱾ ᱫᱮᱥᱤ, ᱫᱮᱥᱤ? ᱫᱮᱥᱤ ᱥᱟᱨ᱾ ᱫᱮᱥᱤ, ᱫᱮᱥᱤ? ᱦᱳᱭ ᱥᱟᱨ᱾ ᱥᱟᱹᱨᱤ? ᱦᱳᱭ ᱥᱟᱨ᱾ ᱢᱟᱱᱮ 2 ᱠᱤᱞᱳ? ᱥᱟᱨ, ᱢᱟᱱᱮ ᱩᱱᱤ ᱫᱚ 2000 ᱵᱟᱞᱟ ᱠᱟᱱᱟᱭ ᱥᱟᱨ᱾ ᱢᱟᱱᱮ ᱩᱱᱤ ᱠᱟᱹᱴᱤᱡ ᱫᱚ ᱟᱞᱚᱵᱤᱱ ᱵᱷᱟᱹᱵᱤᱭᱟ ᱥᱟᱨ᱾ ᱟᱫᱚ ᱩᱱᱠᱩ 2000 ᱵᱟᱞᱟ, ᱢᱟᱨᱟᱝ ᱠᱚ? ᱩᱱᱤ ᱥᱮᱬᱟ ᱢᱟᱨᱟᱝ ᱡᱩᱣᱟᱹ, ᱢᱟᱨᱟᱝ ᱡᱩᱣᱟᱹ᱾ ᱢᱟᱨᱟᱝ ᱡᱩᱣᱟᱹ ᱠᱟᱱᱟᱭ᱾ ᱟᱪᱪᱷᱟ, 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 ᱟᱪᱪᱷᱟ᱾ ᱵᱩᱡᱷᱟᱹᱣ ᱠᱮᱜ ᱟᱹᱧ, ᱵᱩᱡᱷᱟᱹᱣ ᱠᱮᱜ ᱟᱹᱧ᱾ ᱚᱱᱠᱟᱱᱤᱡ ᱮᱢ ᱜᱚᱡᱮᱭᱟ ᱛᱚ? ᱦᱮᱸ ᱥᱟᱨ᱾ ᱦᱮᱸ? ᱦᱳᱭ᱾ ᱠᱟᱛᱷᱟ ᱛᱟᱦᱮᱸᱭᱮᱱᱟ ᱛᱚᱵᱮ᱾ ᱦᱮᱸ ᱥᱟᱨ᱾ ᱦᱮᱸ? ᱥᱟᱨ, ᱪᱟᱞᱟᱣ ᱦᱩᱭᱩᱜᱼᱟ᱾ ᱫᱮᱥᱤ ᱥᱤᱢ ᱯᱟᱲᱟᱜᱼᱟ᱾ ᱫᱮᱥᱤ ᱥᱤᱢ ᱯᱟᱲᱟᱜᱼᱟ᱾ ᱦᱳᱭ ᱥᱟᱨ᱾ ᱱᱤᱦᱟᱹᱛᱤ ᱛᱚ? ᱦᱮᱸ ᱥᱟᱨ᱾ ᱠᱟᱛᱷᱟ ᱵᱟᱢ ᱵᱚᱫᱚᱞᱟ ᱛᱚ? ᱵᱟᱝᱟ ᱥᱟᱨ, ᱠᱟᱛᱷᱟ ᱵᱟᱹᱧ ᱵᱚᱫᱚᱞᱟ᱾ ᱴᱷᱤᱠ ᱜᱮᱭᱟ ᱛᱚᱵᱮ᱾ ᱟᱪᱪᱷᱟ, ᱢᱟᱱᱮ ᱦᱚᱞᱟ ᱫᱚᱭ ᱛᱟᱦᱮᱸ ᱠᱟᱱᱟ᱾ ᱦᱚᱞᱟ ᱫᱚᱭ ᱛᱟᱦᱮᱸ ᱠᱟᱱᱟ᱾ ᱛᱮᱦᱮᱧ ᱵᱟᱹᱱᱩᱜ ᱮᱭᱟ᱾ ᱟᱹᱭᱩᱵ ᱦᱟᱹᱵᱤᱡ ᱫᱚᱧ ᱴᱷᱤᱠᱟᱹᱭᱮᱫᱼᱟ ᱥᱟᱨ, ᱚᱲᱟᱜ ᱨᱮ ᱛᱟᱦᱮᱸ ᱠᱟᱱ ᱛᱟᱦᱮᱸᱱᱟ᱾ ᱠᱤᱱᱛᱩ ᱛᱮᱦᱮᱧ ᱥᱮᱛᱟᱜ ᱠᱷᱚᱱ ᱜᱮ ᱵᱟᱹᱧ ᱧᱮᱞ ᱛᱤᱭᱳᱜ ᱠᱟᱱ᱾ ᱟᱪᱪᱷᱟ, ᱥᱤᱢᱟᱜ ᱧᱩᱛᱩᱢ ᱪᱮᱫ? ᱥᱟᱨ, ᱥᱤᱢᱟ ᱧᱩᱛᱩᱢ ᱫᱚ ᱛᱤᱛᱨᱤᱧ ᱫᱚᱦᱚ ᱟᱠᱟᱫ ᱛᱟᱦᱮᱸᱫ᱾ ᱛᱤᱛᱨᱤ ᱵᱟ? ᱦᱳᱭ᱾ ᱛᱤᱛᱨᱤ ᱵᱟᱥᱠᱮ? ᱵᱟᱝᱟ, ᱛᱤᱛᱨᱤ ᱥᱚᱨᱮᱱ, ᱟᱞᱮ ᱫᱚ ᱥᱚᱨᱮᱱ ᱠᱟᱱ ᱟᱯᱮ ᱫᱚᱞᱮ᱾ ᱥᱚᱨᱮᱱ, ᱩᱱᱤ ᱦᱚᱸ ᱥᱚᱨᱮᱱ ᱜᱮ? ᱦᱳᱭ᱾ ᱛᱤᱛᱨᱤ ᱥᱚᱨᱮᱱ? ᱦᱳᱭ᱾ ᱟᱫᱷᱟᱨ ᱠᱟᱨᱰ ᱮᱢ ᱟᱹᱜᱩ ᱠᱟᱜ? ᱚᱲᱟᱜ ᱨᱮᱜᱮ ᱛᱟᱭ ᱥᱟᱨ᱾ Voter card? ᱥᱟᱨ, ᱟᱫᱷᱟᱨ card, voter card, bank PAN card, ᱯᱟᱥ ᱵᱳᱭ ᱠᱚ ᱡᱚᱛᱚ ᱥᱟᱨ ᱚᱲᱟᱜ ᱨᱮᱜᱮ ᱢᱮᱱᱟᱜᱼᱟ᱾ ᱚᱲᱟᱜ ᱨᱮᱜᱮ? Ration card? ᱚᱱᱟ ᱦᱚᱸ ᱥᱟᱨ ᱚᱲᱟᱜ ᱨᱮᱜᱮ᱾ ᱯᱷᱳᱴᱳ? ᱯᱷᱳᱴᱳ ᱦᱚᱸ ᱚᱲᱟᱜ ᱨᱮᱜᱮ? ᱚᱲᱟᱜ ᱨᱮᱜᱮ ᱥᱟᱨ᱾ ᱟᱹᱰᱤ ᱢᱩᱥᱠᱤᱞ ᱥᱟᱨ, ᱠᱟᱛᱷᱟ᱾ ᱪᱟᱞᱟᱣ ᱦᱩᱭᱩᱜᱼᱟ ᱵᱟᱝᱠᱷᱟᱱ ᱚᱲᱟᱜ ᱜᱮ᱾ ᱴᱷᱤᱠ ᱜᱮᱭᱟ, ᱪᱟᱞᱟᱣ ᱦᱩᱭᱩᱜᱼᱟ᱾ ᱵᱚᱭᱚᱥ ᱛᱤᱱᱟᱹᱜ ᱦᱩᱭᱩᱜ ᱛᱟᱭᱟ? ᱵᱚᱭᱚᱥ ᱫᱚ ᱥᱟᱨ, ᱢᱟᱱᱮ 5 ᱵᱚᱨᱥᱚ ᱜᱟᱱ ᱦᱩᱭᱩᱜ ᱛᱟᱭᱟ, ᱢᱟᱱᱮ 5 ᱥᱮᱨᱢᱟ ᱜᱟᱱ ᱦᱩᱭᱩᱜ᱾ ᱢᱟᱱᱮ 4 ᱥᱮᱨᱢᱟ ᱠᱷᱚᱱ ᱵᱤᱞᱤ ᱮᱛᱚᱦᱚᱵ ᱟᱠᱟᱫᱼᱟᱭ᱾ ᱟᱪᱪᱷᱟ, ᱚᱲᱟᱜ ᱠᱷᱚᱡ ᱦᱚᱞᱟ ᱡᱚᱠᱷᱚᱱᱮᱢ ᱧᱮᱞ ᱞᱮᱫᱮᱭᱟ, ᱦᱚᱸ᱾ ᱪᱮᱫ ᱠᱚᱭ ᱦᱚᱨᱚᱜ ᱵᱟᱸᱫᱮ ᱞᱮᱫᱼᱟ? ᱵᱟᱝᱟ ᱥᱟᱨ, ᱪᱮᱫ ᱦᱚᱸ ᱵᱟᱭ ᱦᱚᱨᱚᱜ ᱵᱟᱸᱫᱮ ᱟᱠᱟᱫ ᱥᱟᱨ᱾ ᱪᱮᱫ ᱦᱚᱸ ᱵᱟᱝᱟ? ᱪᱮᱫ ᱦᱚᱸ ᱵᱟᱝᱟ᱾ ᱢᱤᱫᱴᱟᱝ ᱜᱟᱱ ᱰᱨᱮᱥ? ᱵᱟᱝᱟ ᱥᱟᱨ, ᱰᱨᱮᱥ ᱪᱩᱲᱤᱫᱟᱨ? ᱪᱮᱫ ᱦᱚᱸ ᱵᱟᱝᱟ ᱥᱟᱨ᱾ ᱡᱤᱱᱥ? ᱩᱦᱩᱸ ᱥᱟᱨ, ᱵᱟᱝᱟ᱾ ᱯᱟᱹᱧᱪᱤ ᱥᱟᱹᱲᱤ? ᱵᱟᱝᱟ ᱥᱟᱨ᱾ ᱞᱮᱜᱤᱱᱥ, ᱠᱟᱪᱟ ᱥᱟᱹᱲᱤ? ᱵᱟᱝᱟ, ᱵᱟᱝᱟ᱾ ᱥᱤᱞᱠ ᱥᱟᱹᱲᱤ? ᱩᱦᱩᱸ᱾ ᱪᱮᱫ ᱦᱚᱸ ᱵᱟᱝᱟ? ᱪᱮᱫ ᱦᱚᱸ ᱵᱟᱝᱟ᱾ ᱯᱩᱨᱟᱹ ᱥᱟᱵᱟᱜ ᱛᱮ? ᱦᱳᱭ ᱥᱟᱨ᱾ ᱥᱟᱨᱟ ᱥᱟᱵᱟᱜ ᱛᱮᱢ ᱫᱚᱦᱚᱭ ᱠᱟᱱᱟ ᱥᱤᱢ ᱮᱸᱜᱟ, ᱢᱟᱱᱮ ᱞᱟᱡᱟᱣ ᱵᱟᱢ ᱵᱩᱡᱷᱟᱹᱣᱮᱫᱼᱟ? ᱢᱤᱫᱴᱟᱝ ᱯᱷᱤᱢᱮᱞ ᱦᱚᱲ ᱦᱩᱭ ᱠᱟᱛᱮ ᱩᱱᱤ ᱥᱟᱵᱟᱜ ᱛᱮᱢ ᱫᱚᱦᱚᱭ ᱠᱟᱱᱟ? ᱦᱮᱸ? ᱢᱤᱫᱴᱟᱝ ᱡᱟᱦᱟᱱᱟᱜ ᱜᱮᱛᱚ ᱢᱤᱫᱴᱟᱝ ᱥᱟᱹᱲᱤ ᱥᱟᱭᱟ ᱠᱤᱨᱤᱧ ᱠᱟᱛᱮ, ᱵᱞᱟᱣᱩᱡᱽ ᱠᱚ ᱠᱚᱴᱟᱣ ᱠᱟᱛᱮ ᱩᱱᱤᱢ ᱦᱚᱨᱚᱜ ᱵᱟᱸᱫᱮᱭᱟ ᱥᱮ? ᱢᱤᱫᱴᱟᱝ ᱯᱮᱭᱟ ᱯᱮᱭᱟ ᱵᱤᱞᱤ ᱮᱢᱟᱢ ᱠᱟᱱᱟ᱾ ᱚᱸᱰᱮ ᱢᱤᱫᱴᱟᱝ ᱯᱮᱭᱟ ᱵᱤᱞᱤ ᱟᱹᱠᱷᱨᱤᱧ ᱠᱟᱛᱮ ᱦᱚᱸ ᱵᱟᱨᱭᱟ ᱵᱞᱟᱣᱩᱡᱽ ᱯᱤᱥ ᱦᱩᱭᱩᱜ ᱛᱟᱭᱟ᱾ ᱵᱷᱩᱞ ᱜᱚᱫ ᱠᱟᱹᱧ ᱥᱟᱨ, ᱵᱟᱹᱧ ᱴᱷᱤᱠᱟᱹ ᱫᱟᱲᱮᱭᱟᱫᱟ᱾ ᱛᱚᱵᱮ ᱚᱱᱟ ᱤᱡᱽᱡᱚᱛ ᱢᱚᱦᱚᱛ ᱯᱩᱨᱟᱹ ᱦᱚᱲ ᱛᱟᱞᱟᱨᱮᱢ ᱱᱤᱞᱟᱹᱢᱮᱜᱼᱟ᱾ ᱥᱟᱨ, ᱤᱧᱤᱧ ᱵᱷᱟᱹᱵᱤᱭᱮᱫᱼᱟ ᱯᱟᱞᱮᱱ ᱚᱱᱟ ᱠᱷᱟᱹᱛᱤᱨ ᱛᱮ ᱢᱟᱱᱮ ᱢᱤᱫ ᱫᱤᱱ ᱨᱮ ᱯᱮᱭᱟᱭ ᱵᱤᱞᱤᱭᱮᱫᱼᱟ᱾ ᱢᱟᱱᱮ ᱚᱱᱟ ᱠᱷᱟᱹᱛᱤᱨ ᱢᱤᱫ ᱫᱤᱱ ᱨᱮ ᱯᱮᱭᱟᱭ ᱵᱤᱞᱤᱭᱮᱫᱼᱟᱭ? ᱦᱳᱭ ᱥᱟᱨ᱾ ᱢᱟᱱᱮ ᱥᱟᱵᱟᱜ ᱛᱮ ᱛᱟᱦᱮᱱ ᱠᱟᱱ ᱠᱷᱟᱹᱛᱤᱨ? ᱦᱳᱭ ᱯᱟᱞᱮᱱ ᱥᱟᱨ᱾ ᱛᱚ ᱟᱢ ᱫᱚ ᱠᱟᱹᱴᱤᱡ ᱩᱱᱤ ᱫᱚ ᱢᱤᱫᱴᱟᱝ ᱤᱡᱽᱡᱚᱛ ᱢᱚᱦᱚᱛ ᱦᱤᱥᱟᱹᱵ ᱛᱮ ᱩᱱᱤ ᱠᱟᱹᱴᱤᱡ ᱮᱢ ᱯᱚᱴᱚᱢᱮᱭᱟ ᱥᱮ, ᱠᱟᱹᱴᱤᱡ ᱫᱚᱛᱚ ᱯᱮᱱᱴ ᱮᱢ ᱠᱤᱨᱤᱧ ᱟᱭᱟ, ᱥᱟᱹᱲᱤ ᱠᱚᱢ ᱵᱟᱸᱫᱮᱭᱟ᱾ ᱟᱨᱦᱚᱸ ᱚᱱᱠᱟᱧ ᱵᱷᱟᱹᱵᱤᱭᱮᱫᱼᱟ ᱥᱟᱨ, ᱡᱩᱫᱤ ᱦᱚᱸ ᱚᱱᱠᱟ ᱦᱚᱨᱚᱜ ᱵᱟᱸᱫᱮ ᱠᱷᱟᱱ ᱫᱚ ᱯᱟᱞᱮᱱ ᱥᱟᱨ ᱯᱨᱚᱰᱟᱠᱥᱚᱱ ᱠᱚᱢᱚᱜ ᱛᱤᱧᱟ᱾ ᱯᱨᱚᱰᱟᱠᱥᱚᱱ ᱠᱚᱢᱚᱜ ᱛᱟᱢᱟ? ᱢᱟᱱᱮ? ᱪᱤᱠᱟᱹᱛᱮ ᱯᱨᱚᱰᱟᱠᱥᱚᱱ ᱠᱚᱢᱚᱜ ᱛᱟᱢᱟ? ᱡᱩᱫᱤ ᱦᱚᱨᱚᱜ ᱵᱟᱸᱫᱮ ᱮᱭᱟᱭ, ᱡᱩᱫᱤ ᱡᱤᱱᱥ ᱜᱮ ᱦᱚᱨᱚᱜᱟᱭ, ᱪᱤᱠᱟᱹᱛᱮ ᱯᱨᱚᱰᱟᱠᱥᱚᱱ ᱠᱚᱢᱚᱜ? ᱦᱳᱭ ᱥᱟᱨ, ᱚᱱᱟᱜᱮ ᱢᱟ ᱟᱯᱮ ᱜᱮ ᱩᱭᱦᱟᱹᱨ ᱯᱮ ᱢᱟ, ᱡᱩᱫᱤ ᱩᱱᱤ ᱦᱚᱨᱚᱜ ᱟᱭ ᱮᱱᱠᱷᱟᱱ ᱫᱚ᱾ ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ ᱟᱢᱮᱢ ᱞᱟᱹᱭᱮᱜᱼᱟ ᱡᱩᱫᱤ ᱦᱚᱨᱚᱜ ᱵᱟᱸᱫᱮ ᱠᱷᱟᱱ ᱯᱨᱚᱰᱟᱠᱥᱚᱱ ᱠᱚᱢᱚᱜᱼᱟ ᱵᱟ? ᱦᱳᱭ᱾ ᱟᱪᱪᱷᱟ, ᱴᱷᱤᱠ ᱜᱮᱭᱟ᱾ ᱛᱚᱵᱮ ᱠᱚᱢ ᱥᱮ ᱠᱚᱢ ᱛᱚ ᱢᱤᱫᱴᱟᱝ ᱜᱟᱱ ᱡᱤᱱᱥ ᱯᱮᱱᱴ ᱛᱟᱱᱟᱜ ᱛᱚᱢ ᱠᱤᱨᱤᱧ ᱫᱟᱲᱮᱭᱟᱭᱟ᱾ ᱥᱟᱨ, ᱩᱱᱤ ᱡᱩᱫᱤ ᱚᱱᱟᱧ ᱠᱤᱨᱤᱧᱟᱭᱟ ᱢᱮᱱᱠᱷᱟᱱ ᱫᱚ, ᱩᱱᱤ ᱢᱤᱫ ᱫᱤᱱ ᱨᱮ ᱛᱤᱱᱟᱹᱜ ᱮ ᱵᱤᱞᱤᱭᱮᱜᱼᱟ ᱥᱮ ᱪᱮᱫ ᱮ ᱪᱤᱠᱟᱹᱭᱟ, ᱚᱱᱟ ᱪᱮᱫ ᱞᱮᱠᱟ ᱨᱤᱧ ᱵᱟᱲᱟᱭᱟ? ᱟᱪᱪᱷᱟ, ᱚᱱᱟ ᱵᱟᱢ ᱴᱷᱤᱠᱟᱹ ᱫᱟᱲᱮᱭᱟᱜᱼᱟ᱾ ᱚᱱᱟ ᱵᱟᱹᱧ ᱴᱷᱤᱠᱟᱹ ᱫᱟᱲᱮᱭᱟᱜᱼᱟ᱾ ᱵᱤᱞᱤ ᱢᱟ ᱡᱷᱚᱛᱚ ᱜᱚᱪᱷᱟ ᱪᱟᱵᱟᱜᱼᱟ᱾ ᱦᱳᱭ, ᱦᱳᱭ, ᱥᱮ ᱵᱟᱝᱟ? ᱯᱮᱱᱴ ᱨᱮᱜᱮ ᱛᱟᱦᱮᱸ ᱫᱚᱦᱚᱜᱼᱟ᱾ ᱛᱟᱦᱮᱸ ᱫᱚᱦᱚᱜᱼᱟ᱾ ᱴᱷᱤᱠ ᱠᱟᱛᱷᱟ, ᱱᱚᱣᱟ ᱦᱚᱸ ᱴᱷᱤᱠ ᱠᱟᱛᱷᱟᱢ ᱞᱟᱹᱭᱮᱜᱼᱟ᱾ ᱛᱚ ᱚᱱᱟ ᱠᱷᱟᱹᱛᱤᱨ ᱜᱮ ᱟᱢ ᱫᱚ ᱩᱱᱤ ᱥᱤᱢ ᱫᱚ ᱛᱚᱵᱮ ᱥᱟᱵᱟᱜ ᱛᱮᱜᱮᱢ ᱫᱚᱦᱚ ᱠᱟᱫᱮᱭᱟ᱾ ᱦᱳᱭ ᱥᱟᱨ᱾ ᱟᱪᱪᱷᱟ, ᱟᱢ ᱢᱟ ᱪᱮᱫ ᱦᱚᱸ ᱰᱚᱠᱩᱢᱮᱱᱴ ᱵᱟᱢ ᱟᱹᱜᱩ ᱠᱟᱜᱼᱟ? ᱵᱟᱝᱟ ᱢᱮᱴᱨᱤᱠ ᱥᱟᱨᱴᱤᱯᱷᱤᱠᱮᱴ? ᱚᱱᱟ ᱠᱚ ᱥᱟᱨ ᱡᱚᱛᱚ ᱚᱲᱟᱜ ᱨᱮᱜᱮ ᱢᱮᱱᱟᱜᱼᱟ ᱥᱟᱨ᱾ ᱚᱝᱜᱚᱱᱵᱟᱲᱤ ᱯᱟᱥ ᱠᱟᱜᱼᱟ? ᱦᱳᱭ ᱥᱟᱨ, ᱯᱟᱥ ᱟᱠᱟᱫ᱾ ᱟᱵᱚ ᱦᱟᱭ ᱥᱠᱩᱞ? ᱦᱟᱭ ᱥᱠᱩᱞ ᱫᱚ ᱵᱟᱝᱟ ᱥᱟᱨ᱾ ᱵᱟᱭ ᱞᱮᱵᱮᱫ ᱠᱟᱜᱼᱟ? ᱵᱟᱭ ᱞᱮᱵᱮᱫ ᱟᱠᱟᱫᱼᱟ᱾ ᱛᱚᱵᱮ ᱢᱮᱴᱨᱤᱠ ᱥᱟᱨᱴᱤᱯᱷᱤᱠᱮᱴ ᱫᱚ ᱚᱠᱟ ᱢᱮᱱᱟᱜ ᱛᱟᱭᱟ ᱮᱱᱛᱮ? ᱵᱟᱝᱟ ᱫᱤᱫᱤ, ᱥᱟᱨᱴᱤᱯᱷᱤᱠᱮᱴ ᱢᱟᱱᱮ ᱫᱚ ᱚᱱᱮ ᱰᱚᱠᱩᱢᱮᱱᱴᱥ ᱨᱮᱱᱟᱜ ᱡᱟᱦᱟᱸ ᱯᱮ ᱞᱟᱹᱭ ᱠᱮᱫ ᱫᱚ, ᱵᱮᱝᱠ ᱯᱟᱥᱵᱩᱠ ᱠᱚ, ᱤᱭᱟᱹ ᱠᱚ, ᱚᱱᱟ ᱠᱚ ᱢᱮᱱᱟᱜ ᱛᱟᱭᱟ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱥᱟᱨ, ᱪᱟᱞᱟᱣ ᱦᱩᱭᱩᱜᱼᱟ? ᱛᱚᱵᱮ ᱚᱲᱟᱜ ᱨᱮᱜᱮ ᱡᱚᱛᱚᱢ ᱫᱚᱦᱚ ᱠᱟᱜᱼᱟ ᱵᱟᱝ? ᱦᱳᱭ ᱥᱟᱨ᱾ ᱦᱮᱸ? ᱦᱮᱸ᱾ ᱡᱚᱛᱚ ᱵᱟᱠᱥᱚ ᱨᱮ? ᱦᱳᱭ, ᱵᱟᱠᱥᱚ ᱨᱤᱧ ᱛᱚ ᱫᱚᱦᱚ ᱚᱲᱟᱜ ᱜᱮᱵᱚᱱ ᱥᱮᱱᱚᱜᱼᱟ᱾ ᱦᱳᱭ ᱥᱟᱨ᱾ ᱦᱮᱸ? ᱦᱮᱸ᱾ ᱚᱲᱟᱜ ᱨᱮ ᱡᱚᱛᱚᱢ ᱫᱮᱠᱷᱟᱣ ᱫᱟᱲᱮᱭᱟᱞᱮᱭᱟ᱾ ᱦᱳᱭ ᱥᱟᱨ᱾ ᱛᱚᱵᱮ ᱯᱩᱭᱞᱩ ᱫᱚ ᱦᱟᱸᱜ ᱰᱚᱠᱩᱢᱮᱱᱴ ᱞᱮ ᱪᱮᱠᱟ, ᱦᱩᱭᱱᱟ? ᱦᱮᱸ᱾ ᱯᱷᱳᱴᱳ ᱠᱚ ᱦᱟᱸᱜ ᱞᱮ ᱪᱮᱠ ᱵᱟᱲᱟᱭ ᱛᱮ, ᱤᱱᱟᱹ ᱛᱟᱭᱚᱢ ᱦᱟᱸᱜ ᱚᱯᱟᱨᱮᱥᱚᱱ ᱞᱮ ᱚᱰᱚᱠᱚᱜᱼᱟ, ᱥᱮ ᱵᱟᱝᱟ? ᱦᱳᱭ ᱥᱟᱨ᱾ ᱟᱨ ᱢᱤᱫᱴᱮᱱ ᱠᱟᱛᱷᱟ, ᱱᱚᱣᱟ ᱚᱯᱟᱨᱮᱥᱚᱱ ᱫᱚ ᱟᱵᱚ ᱵᱚᱱ ᱧᱩᱛᱩᱢᱟᱜᱼᱟ ᱚᱯᱟᱨᱮᱥᱚᱱ ᱥᱤᱢ ᱮᱸᱜᱟ᱾ ᱚᱯᱟᱨᱮᱥᱚᱱ ᱥᱤᱢ ᱮᱸᱜᱟ᱾ ᱦᱳᱭ, ᱦᱩᱭᱱᱟ? ᱚᱯᱟᱨᱮᱥᱚᱱ ᱥᱤᱢ ᱮᱸᱜᱟ᱾ ᱟᱸᱡᱚᱢ ᱠᱮᱜᱼᱟ ᱵᱤᱱ? ᱦᱳᱭ, ᱴᱷᱤᱠ ᱜᱮᱭᱟ ᱥᱟᱨ, ᱟᱹᱞᱤᱧ ᱢᱟᱲᱟᱝ ᱠᱟᱱᱟᱞᱤᱧ ᱛᱚᱵᱮ, ᱩᱱᱤ ᱯᱤᱭᱚᱱ ᱴᱷᱮᱱ ᱚᱱᱟ FIR ᱞᱤᱧ ᱚᱞᱮᱜᱼᱟ᱾ ᱦᱚᱸ᱾ ᱦᱳᱭ, ᱟᱫᱚ ᱟᱹᱵᱤᱱ ᱚᱞ ᱵᱤᱱ, ᱚᱸᱰᱮ ᱴᱮᱵᱩᱞ ᱨᱮ ᱵᱟᱹᱜᱤ ᱦᱚᱴᱚᱣᱟᱜ ᱵᱤᱱ, ᱟᱞᱮ ᱞᱮ ᱥᱮᱱᱚᱜ ᱠᱟᱱᱟ᱾ ᱪᱚᱞᱚ᱾ ᱦᱳᱭ, ᱴᱷᱤᱠ ᱜᱮᱭᱟ᱾ ᱫᱮᱥᱤ ᱥᱤᱢ, ᱫᱮᱥᱤ ᱥᱤᱢ ᱧᱟᱢᱚᱜᱼᱟ ᱭᱟ᱾ ᱫᱮᱥᱤ ᱥᱤᱢ ᱧᱟᱢᱚᱜᱼᱟ, ᱵᱩᱡᱷᱟᱹᱣ? ᱦᱮᱸ᱾ ᱟᱹᱰᱤ ᱫᱤᱱ ᱠᱷᱚᱡ ᱤᱧ ᱦᱩᱭ ᱜᱚᱫ ᱱᱟ, ᱢᱟᱱᱮ ᱪᱮᱫ ᱤᱧ ᱞᱟᱹᱭᱟ, 6 ᱫᱤᱱ ᱥᱮ 7 ᱫᱤᱱ ᱜᱟᱱ ᱦᱩᱭᱱᱟ᱾ ᱵᱟᱢ ᱡᱚᱢ ᱟᱠᱟᱫ? ᱫᱮᱥᱤ ᱥᱤᱢ ᱡᱤᱞ ᱜᱮ ᱟᱹᱣᱨᱤᱧ ᱡᱚᱢᱟ᱾ ᱵᱚᱭᱞᱚᱨ ᱡᱤᱞ ᱫᱚᱧ ᱡᱚᱢᱮᱫ ᱜᱮᱭᱟ, ᱫᱮᱥᱤ ᱥᱤᱢ ᱡᱤᱞ ᱟᱹᱣᱨᱤᱧ ᱡᱚᱢᱟ᱾ ᱛᱮᱦᱮᱧ ᱱᱟᱜ ᱥᱟᱨ ᱵᱚᱱ ᱡᱚᱢᱟ ᱛᱚᱵᱮ? ᱡᱚᱢᱟᱵᱚᱱ, ᱢᱟᱱᱮ ᱵᱷᱟᱹᱜᱤ ᱴᱷᱤᱠ ᱵᱚᱱ ᱡᱚᱢᱟ᱾ ᱦᱳᱭ᱾ ᱞᱟᱹᱭ ᱠᱟᱜᱼᱟᱭ ᱥᱮ? ᱦᱳᱭ᱾ ᱟᱨ ᱟᱵᱚ ᱢᱟ ᱢᱤᱫᱴᱟᱝ ᱦᱚᱸ ᱠᱮᱥ ᱵᱟᱝ ᱯᱷᱮᱞᱤᱭᱚᱨ ᱟᱠᱟᱱᱟ᱾ ᱦᱳᱭ᱾ ᱥᱟᱨ, ᱟᱵᱚ ᱫᱚ ᱯᱩᱞᱤᱥ ᱵᱟᱞᱟ ᱦᱚᱲ ᱠᱟᱱᱟ ᱵᱚᱱ, ᱢᱮᱛᱟᱭᱟ ᱵᱚᱱ ᱰᱷᱮᱨ ᱧᱚᱜ ᱮᱢᱟ ᱞᱮᱢ᱾ ᱵᱟᱥ᱾ ᱦᱳᱭ ᱥᱟᱨ᱾ ᱴᱷᱤᱠ ᱜᱮᱭᱟ, ᱦᱮᱸ? ᱪᱚᱞᱚ, ᱥᱮᱱᱚᱜ ᱟᱵᱚᱱ᱾ ᱪᱚᱞᱚ᱾ ᱫᱮᱭ, ᱚᱲᱟᱜ ᱱᱚᱣᱟ ᱚᱲᱟᱜ ᱜᱮ ᱥᱟᱨ᱾ ᱱᱚᱣᱟ ᱚᱲᱟᱜ ᱜᱮ? ᱦᱳᱭ ᱥᱟᱨ᱾ ᱛᱤᱛᱨᱤ ᱛᱟᱠᱚ ᱚᱲᱟᱜ ᱫᱚ ᱱᱚᱣᱟ ᱜᱮ? ᱦᱳᱭ ᱥᱟᱨ, ᱱᱚᱣᱟ ᱚᱲᱟᱜ ᱜᱮ᱾ ᱦᱮᱸ? ᱦᱳᱭ᱾ ᱛᱤᱛᱨᱤ ᱠᱤᱥᱠᱩ? ᱵᱟᱝᱟ, ᱛᱤᱛᱨᱤ ᱥᱚᱨᱮᱱ᱾ ᱛᱤᱛᱨᱤ ᱥᱚᱨᱮᱱ, ᱛᱤᱛᱨᱤ ᱥᱚᱨᱮᱱ᱾ ᱟᱪᱪᱷᱟ, ᱛᱤᱛᱨᱤ ᱫᱚ ᱱᱚᱣᱟ ᱠᱚᱨᱮ ᱜᱮ ᱫᱟᱬᱟ ᱵᱟᱲᱟᱭᱮᱫ ᱛᱟᱦᱮᱸᱫ? ᱦᱳᱭ, ᱱᱚᱣᱟ ᱠᱚᱨᱮ ᱜᱮ ᱫᱟᱬᱟ ᱵᱟᱲᱟᱭᱮᱫ ᱛᱟᱦᱮᱸᱫ᱾ ᱦᱚᱞᱟ? ᱦᱳᱭ, ᱦᱚᱞᱟ ᱫᱚ ᱱᱚᱣᱟ ᱠᱚᱨᱮ ᱜᱮ ᱫᱟᱬᱟ ᱵᱟᱲᱟᱭᱮᱫ ᱛᱟᱦᱮᱸᱫ᱾ ᱟᱪᱪᱷᱟ, ᱟᱪᱪᱷᱟ᱾ ᱟᱡᱟᱜ ᱰᱚᱠᱩᱢᱮᱱᱴ ᱫᱚ ᱰᱚᱠᱩᱢᱮᱱᱴ ᱦᱮᱱᱟᱜᱼᱟ ᱛᱚ? ᱦᱮᱸ, ᱢᱮᱱᱟᱜᱼᱟ᱾ ᱵᱟᱠᱥᱚ ᱨᱮ? ᱵᱟᱠᱥᱚ ᱨᱮ ᱢᱮᱱᱟᱜᱼᱟ᱾ ᱴᱷᱤᱠ ᱜᱮᱭᱟ, ᱴᱷᱤᱠ ᱜᱮᱭᱟ, ᱵᱮᱥ, ᱵᱮᱥ᱾ ᱞᱚᱜᱚᱱ ᱫᱷᱟᱨᱟ, ᱞᱚᱜᱚᱱ ᱫᱷᱟᱨᱟ, ᱞᱚᱜᱚᱱ ᱫᱷᱟᱨᱟ᱾ ᱭᱟ, ᱪᱮᱫ ᱠᱚ ᱥᱚ ᱠᱟᱱᱟ ᱥᱮ? ᱡᱤᱞ ᱩᱛᱩ᱾ ᱭᱟ, ᱡᱤᱞ ᱩᱛᱩ, ᱡᱤᱞ ᱩᱛᱩ ᱥᱚ ᱠᱟᱱ ᱫᱚ᱾ ᱚᱠᱟ ᱠᱷᱚᱡ ᱵᱟᱥᱱᱟ ᱦᱤᱡᱩᱜ ᱠᱟᱱᱟ? ᱚᱲᱟᱜ ᱵᱷᱤᱛᱤᱨ ᱠᱷᱚᱡ ᱜᱮ ᱵᱟᱥᱮ? ᱥᱟᱨ, ᱤᱧ ᱫᱟᱠᱟ ᱠᱚ ᱨᱮᱸᱜᱮᱡ ᱠᱤᱫᱤᱧᱟ᱾ ᱦᱳᱭᱟ᱾ ᱟᱪᱪᱷᱟ, ᱪᱮᱫ ᱛᱟᱭ ᱧᱩᱛᱩᱢ? ᱮ ᱵᱚᱭᱦᱟ, ᱢᱟᱥᱮ ᱦᱮᱡ ᱞᱮᱱ ᱢᱮᱥᱮ, ᱦᱮᱡ ᱞᱮᱱ ᱢᱮ᱾ ᱱᱚᱛᱮ, ᱱᱚᱛᱮ ᱚᱰᱚᱠ ᱞᱮᱱ ᱢᱮ᱾ ᱡᱤᱞ ᱥᱚ ᱛᱮ ᱥᱮ ᱫᱟᱠᱟ ᱠᱚ᱾ ᱟᱪᱪᱷᱟ, ᱡᱤᱞ ᱚᱠᱟ ᱨᱮᱪᱚᱝ ᱥᱚ ᱠᱟᱱᱟ? ᱡᱤᱞ ᱚᱠᱟᱨᱮ ᱥᱚ ᱠᱟᱱᱟ? ᱚᱠᱟ ᱠᱷᱚᱡ ᱵᱟᱥᱱᱟ ᱦᱤᱡᱩᱜ ᱠᱟᱱᱟ? ᱚᱠᱟ ᱠᱷᱚᱱ ᱦᱤᱡᱩᱜ ᱠᱟᱱᱟ? ᱵᱟᱝ, ᱵᱟᱹᱵᱤᱱ ᱞᱟᱹᱭ ᱫᱟ? ᱦᱮᱸ? ᱩᱱᱤ ᱜᱤᱫᱽᱨᱟᱹ ᱥᱮ ᱩᱱᱤ ᱜᱤᱫᱽᱨᱟᱹ? ᱮ ᱵᱟᱹᱵᱩ, ᱦᱮᱡ ᱞᱮᱱ ᱥᱮ᱾ ᱦᱮᱡ ᱞᱮᱱ ᱢᱮ᱾ ᱵᱟᱹᱵᱩ, ᱦᱮᱡ ᱞᱮᱱ ᱢᱮ᱾ ᱟᱪᱪᱷᱟ, ᱵᱟᱹᱵᱩ, ᱱᱩᱭ ᱫᱚ ᱚᱠᱚᱭ? ᱟᱢ ᱵᱟᱵᱟ? ᱟᱪᱪᱷᱟ᱾ ᱵᱟᱹᱵᱩ, ᱟᱪᱪᱷᱟ, ᱡᱤᱞ ᱵᱟᱥᱱᱟ ᱞᱮ ᱧᱟᱢ ᱠᱟᱜᱼᱟ, ᱵᱩᱡᱷᱟᱹᱣ ᱥᱮ? ᱥᱚᱭᱮᱫ ᱞᱮᱭᱟ, ᱛᱚ, ᱥᱚᱭᱮᱫ ᱞᱮᱭᱟ᱾ ᱥᱚᱭᱮᱫ ᱞᱮᱭᱟ᱾ ᱟᱯᱮ ᱡᱤᱞ ᱯᱮ ᱩᱛᱩ ᱞᱮᱜᱼᱟ? ᱦᱮᱸ? ᱡᱤᱞ ᱯᱮ ᱩᱛᱩ ᱠᱟᱜᱼᱟ? ᱛᱤᱥᱚᱜ? ᱦᱚᱞᱟ᱾ ᱦᱚᱞᱟ? ᱭᱟ, ᱦᱚᱞᱟ ᱠᱚ ᱩᱛᱩ ᱠᱟᱜᱼᱟ ᱡᱤᱞ᱾ ᱟᱪᱪᱷᱟ, ᱡᱤᱞ ᱫᱚ ᱚᱠᱟ ᱨᱮᱯᱮ ᱧᱟᱢ ᱠᱮᱜᱼᱟ? ᱤᱧ ᱵᱟᱵᱟ ᱜᱚᱡ ᱠᱮᱫᱮᱭᱟ᱾ ᱟᱢ ᱵᱟᱵᱟ ᱜᱚᱡ ᱠᱮᱫᱮᱭᱟ? ᱦᱳᱭ᱾ ᱥᱤᱢ? ᱦᱳᱭ᱾ ᱭᱟ, ᱟᱪᱪᱷᱟ, ᱜᱚᱢᱠᱮ, ᱟᱹᱵᱤᱱ, ᱱᱩᱭ ᱵᱟᱹᱵᱩ ᱢᱟᱭ ᱞᱟᱹᱭᱮᱫᱼᱟᱭ, ᱟᱹᱵᱤᱱ ᱵᱤᱱ ᱯᱟᱞᱮ ᱵᱤᱱ ᱯᱮᱴᱮᱨ ᱜᱚᱡ ᱠᱮᱫᱮᱭᱟ ᱦᱚᱞᱟ? ᱱᱩᱭ ᱜᱮ ᱟᱢ ᱵᱟᱵᱟ ᱛᱚ, ᱱᱩᱭ ᱜᱮ ᱛᱚ? ᱦᱳᱭ᱾ ᱱᱩᱭ ᱜᱮ ᱜᱚᱡ ᱠᱟᱫᱮᱭᱟ ᱛᱚ ᱦᱚᱞᱟ? ᱦᱳᱭ᱾ ᱯᱮᱴᱮᱨ ᱜᱚᱡ ᱠᱟᱫᱮᱭᱟ ᱵᱤᱱ ᱯᱟᱞᱮ? ᱪᱮᱫ ᱵᱟᱹᱵᱤᱱ ᱴᱷᱤᱠᱟᱹᱭᱮᱫᱼᱟ? ᱟᱹᱞᱤᱧ ᱵᱟᱹᱞᱤᱧ ᱴᱷᱤᱠᱟᱹᱭᱟ, ᱦᱚᱞᱟ ᱫᱚ ᱧᱩ ᱧᱚᱜ ᱞᱮᱫ ᱛᱟᱦᱮᱸ ᱞᱤᱧ᱾ ᱦᱚᱞᱟ ᱟᱢ ᱵᱟᱵᱟᱭ ᱵᱩᱞ ᱞᱮᱱᱟ? ᱟᱪᱪᱷᱟ, ᱠᱟᱛᱷᱟ ᱫᱚ ᱱᱚᱰᱮ᱾ ᱠᱟᱛᱷᱟ ᱫᱚ ᱱᱚᱰᱮ᱾ ᱵᱩᱞ ᱛᱮ ᱥᱟᱨ ᱯᱮᱴᱮᱨ ᱜᱚᱡ ᱠᱟᱫᱮ ᱦᱳᱭ, ᱛᱮᱜᱮ ᱟᱫᱚ ᱠᱚᱢᱯᱞᱮᱱ ᱵᱟᱭ ᱴᱷᱤᱠᱟᱹᱭᱟ, ᱠᱚᱢᱯᱞᱮᱱ ᱱᱚᱜᱼᱚᱭ ᱪᱟᱞᱟᱣ ᱟᱠᱟᱱᱟ᱾ ᱦᱮᱸ? ᱢᱟᱱᱮ ᱟᱹᱵᱤᱱ ᱞᱟᱥᱴ ᱨᱮ ᱱᱚᱝᱠᱟᱱᱟᱜ ᱠᱮᱥ ᱠᱚᱫᱚ ᱟᱵᱚ ᱰᱟᱭᱨᱮᱠᱴ ᱚᱱᱟ ᱠᱚᱲᱦᱟ ᱠᱟᱹᱴᱤᱡ ᱡᱤ ᱦᱩᱭ ᱟᱵᱚᱱᱟ᱾ ᱠᱚᱲᱦᱟ? ᱪᱚᱞᱚ, ᱪᱚᱞᱚ, ᱡᱚᱛᱚ ᱪᱚᱞᱚ, ᱪᱚᱞᱚ, ᱡᱚᱛᱚ ᱪᱚᱞᱚ᱾ ᱠᱚᱲᱦᱟ ᱠᱟᱹᱴᱤᱡ ᱡᱤ ᱦᱩᱭ ᱟᱵᱚᱱᱟ᱾ ᱫᱮᱞᱟ, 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 ᱚᱰᱚᱠᱚᱜ ᱵᱤᱱ, ᱚᱰᱚᱠᱚᱜ ᱵᱤᱱ᱾ ᱱᱚᱝᱠᱟ, ᱥᱟᱵ ᱵᱤᱱ ᱥᱮ, ᱥᱟᱵ ᱵᱤᱱ᱾ ᱦᱮᱸ, ᱥᱟᱵ ᱵᱤᱱ᱾ ᱟᱪᱪᱷᱟ, ᱱᱚᱣᱟ ᱫᱚ ᱦᱚᱞᱟ ᱯᱮ ᱩᱛᱩ ᱞᱮᱜᱼᱟ ᱵᱟᱝ? ᱦᱳᱭ᱾ ᱩᱛᱩ ᱦᱚᱸ ᱠᱤᱪᱷᱤ ᱦᱮᱱᱟᱜ ᱜᱮᱭᱟ ᱵᱟᱭᱟ᱾ ᱦᱳᱭ᱾ ᱯᱩᱨᱟᱹ ᱠᱚ ᱠᱚᱥᱟ ᱠᱟᱜᱼᱟ, ᱠᱚᱥᱟ ᱠᱟᱛᱮ ᱯᱮ ᱮᱢ ᱠᱟᱜᱼᱟ, ᱵᱟᱹᱵᱤᱱ ᱴᱷᱤᱠᱟᱹ ᱠᱟᱣᱱᱟ ᱵᱟᱝ? ᱵᱟᱹᱞᱤᱧ ᱴᱷᱤᱠᱟᱹ ᱟᱠᱟᱫ ᱛᱟᱦᱮᱱ᱾ ᱵᱩᱞ ᱞᱮᱱᱟ ᱵᱤᱱ ᱵᱟᱝ? ᱵᱩᱞ ᱞᱮᱱ ᱛᱟᱦᱮᱸᱫ᱾ ᱛᱤᱱᱟᱹᱜ ᱵᱤᱱ ᱧᱩ ᱞᱮᱜᱼᱟ? ᱥᱟᱨ, ᱪᱟᱞᱟᱣ ᱞᱮᱱ ᱛᱟᱦᱮᱸ ᱞᱤᱧ, ᱟᱞᱮ ᱥᱩᱨ ᱨᱮ ᱚᱸᱰᱮ ᱫᱷᱩᱞᱟᱹᱴ ᱦᱩᱭᱩᱜ ᱠᱟᱱ ᱛᱟᱦᱮᱸᱫ᱾ ᱫᱮᱥᱤ ᱯᱟᱹᱨᱣᱟᱹ ᱵᱤᱱ ᱞᱟᱜᱟᱣ ᱠᱟᱜᱼᱟ? ᱫᱮᱥᱤ ᱯᱟᱹᱨᱣᱟᱹ ᱞᱤᱧ ᱞᱟᱜᱟᱣ ᱠᱟᱜ ᱛᱟᱦᱮᱸᱫ᱾ ᱴᱷᱤᱠ, ᱴᱷᱤᱠ᱾ ᱯᱩᱨᱟᱹ ᱡᱤᱞ ᱜᱮ ᱱᱟᱥᱮ᱾ ᱚᱱᱟ ᱫᱮᱥᱤ ᱥᱤᱢ ᱜᱮ ᱯᱩᱨᱟᱹ᱾ ᱠᱩᱴᱤ ᱫᱚ ᱵᱟᱠᱚ ᱥᱟᱨᱮᱡ ᱠᱟᱜᱼᱟ, ᱢᱮᱱᱠᱷᱟᱱ ᱱᱚᱜᱼᱚᱭ ᱡᱮ ᱦᱮᱱᱟᱜ ᱫᱚ ᱤᱭᱟᱹ᱾ ᱥᱟᱨ, ᱱᱤᱱᱟᱹ ᱢᱚᱥᱞᱟ ᱠᱷᱚᱱ ᱜᱮ ᱵᱟᱨ ᱵᱟᱹᱴᱤ ᱜᱟᱱ ᱫᱟᱠᱟ ᱵᱟᱲᱟᱭᱚᱜ ᱠᱟᱱᱟ᱾ ᱦᱳᱭ᱾ ᱦᱮᱸ? ᱟᱪᱪᱷᱟ ᱵᱟᱹᱵᱩ, ᱴᱷᱤᱠ ᱜᱮᱭᱟ, ᱟᱢ ᱱᱚᱣᱟ ᱟᱫᱮᱨ ᱦᱚᱴᱚ ᱠᱟᱜ ᱢᱮ᱾ ᱟᱫᱮᱨ ᱦᱚᱴᱚ ᱠᱟᱜ ᱢᱮ᱾ ᱟᱫᱮᱨ ᱦᱚᱴᱚ ᱠᱟᱜ ᱢᱮ ᱱᱚᱣᱟ ᱠᱚᱲᱦᱟ᱾ ᱥᱟᱨ, ᱦᱮᱸ᱾ ᱚᱱᱟ ᱫᱚ ᱵᱟᱝᱠᱷᱟᱱ ᱚᱱᱟ ᱛᱮᱫ ᱫᱚᱢ ᱪᱤᱠᱟᱹᱭᱟ? ᱱᱩᱭ ᱯᱮᱲᱟ ᱮᱢᱚᱜ ᱟᱭ᱾ ᱮᱢᱚᱜ ᱟᱭ ᱞᱟᱹᱭ ᱠᱟᱫ ᱫᱚᱭ᱾ ᱛᱚᱵᱮ ᱫᱚ ᱟᱞᱮ ᱡᱟᱦᱟᱸ ᱯᱩᱞᱤᱥ ᱥᱴᱮᱥᱚᱱ ᱨᱮᱱᱟᱜ ᱡᱟᱦᱟᱸ ᱠᱟᱹᱢᱤ ᱛᱟᱞᱮ, ᱚᱱᱟ ᱫᱚᱞᱮ ᱠᱚᱨᱟᱣ ᱠᱮᱜᱼᱟ᱾ ᱦᱩᱭᱱᱟ? ᱦᱤᱡᱩᱜ ᱢᱮ, ᱵᱟᱹᱵᱩ, ᱦᱤᱡᱩᱜ ᱢᱮ᱾ ᱱᱚᱸᱰᱮ ᱟᱞᱮᱭᱟᱜ ᱠᱟᱛᱷᱟ ᱟᱸᱡᱚᱢ ᱢᱮ᱾ ᱦᱮᱸ, ᱟᱢ ᱦᱚᱸ ᱥᱤᱨᱯᱟᱹ ᱞᱮ ᱮᱢᱟᱢᱟ, ᱟᱢ ᱵᱟᱵᱟ ᱢᱟ ᱮᱲᱮ ᱞᱟᱹᱭᱮᱜᱼᱟ᱾ ᱟᱢ ᱴᱷᱤᱠ ᱠᱟᱛᱷᱟᱢ ᱞᱟᱹᱭ ᱠᱮᱜᱼᱟ᱾ ᱟᱞᱮ ᱡᱟᱦᱟᱸ ᱞᱮ ᱠᱟᱹᱢᱤ ᱠᱮᱜᱼᱟ, ᱚᱱᱟ ᱫᱚ ᱦᱩᱭᱮᱱ ᱛᱟᱞᱮᱭᱟ ᱟᱞᱮᱭᱟᱜ ᱢᱤᱥᱚᱱ, ᱚᱠᱟ ᱡᱮ ᱢᱤᱥᱚᱱ ᱥᱤᱢ ᱮᱸᱜᱟ, ᱚᱱᱟ ᱫᱚ ᱥᱟᱠᱥᱮᱥ ᱮᱱᱟ᱾ ᱦᱳᱭ᱾ ᱦᱩᱭᱱᱟ? ᱱᱤᱛᱚᱜ ᱠᱟᱛᱷᱟ ᱦᱩᱭᱩᱜ ᱠᱟᱱᱟ, ᱟᱢ ᱡᱮ ᱚᱠᱟ ᱥᱤᱢ ᱟᱢ ᱯᱟᱹᱨᱤᱢ ᱮᱢᱟ ᱞᱮᱭᱟ ᱦᱩᱱᱟᱹᱝ, ᱩᱱᱤ ᱥᱤᱢ ᱩᱠᱩᱨ? ᱥᱤᱢ ᱥᱟᱺᱰᱤᱢ ᱮᱢᱟ ᱞᱮᱭᱟ ᱞᱟᱹᱭ ᱢᱮ᱾ ᱦᱳᱭ᱾ ᱥᱟᱺᱰᱤᱧ ᱞᱟᱹᱭ ᱞᱮᱫ ᱛᱟᱦᱮᱸᱫ, ᱦᱳᱭ᱾ ᱱᱤᱛᱚᱜ ᱢᱟ ᱥᱟᱨ ᱜᱚᱲᱟ ᱨᱮᱢᱟ ᱵᱟᱹᱪᱩᱜ ᱮᱭᱟ᱾ ᱦᱚᱸ᱾ ᱛᱚᱵᱮ? ᱟᱨ ᱩᱱᱤ ᱥᱟᱵ ᱠᱚᱥᱴᱚ ᱜᱮᱭᱟ᱾ ᱠᱚᱥᱴᱚ ᱜᱮᱭᱟ᱾ ᱦᱳᱭ, ᱫᱤᱱᱟᱹᱢ ᱥᱟᱨ᱾ ᱮᱢᱟ ᱞᱮᱭᱟ, ᱫᱤᱱᱟᱹᱢ᱾ ᱫᱤᱱᱟᱹᱢ ᱤᱧ ᱮᱢᱟ ᱯᱮᱭᱟ, ᱥᱟᱨ᱾ ᱫᱤᱱᱟᱹᱢ ᱛᱚ? ᱦᱮᱸ, ᱥᱟᱨ᱾ ᱵᱚᱞᱚ ᱟᱪᱪᱷᱟ᱾ ᱦᱚᱪᱚᱣᱟᱭ ᱜᱤᱧ, ᱩᱱᱤ ᱛᱚᱞ ᱠᱟᱭᱟ ᱱᱟᱦᱟᱜ᱾ ᱴᱷᱤᱠ ᱜᱮᱭᱟ, ᱴᱷᱤᱠ ᱜᱮᱭᱟ᱾ ᱥᱟᱨ, ᱥᱚᱛᱚ ᱞᱟᱹᱭᱟ ᱛᱚ, ᱮᱢᱟ ᱵᱚᱱᱟᱭ ᱛᱚ? ᱦᱮᱸ, ᱮᱢᱟ ᱯᱮᱭᱟᱹᱧ᱾ ᱦᱮᱸ? ᱤᱧ ᱡᱟᱦᱟᱸ ᱞᱮᱠᱟ ᱛᱷᱟᱱᱟ ᱨᱤᱧ ᱞᱟᱹᱭ ᱦᱚᱴᱚ ᱟᱠᱟᱫ ᱛᱟᱦᱮᱸᱫ, ᱚᱱᱠᱟ ᱜᱤᱧ ᱠᱟᱹᱢᱤᱭᱟ ᱥᱮ᱾ ᱴᱷᱤᱠ᱾ ᱥᱟᱹᱨᱤ ᱥᱚᱛᱚᱢ ᱞᱟᱹᱭᱟ ᱛᱚ? ᱥᱟᱹᱨᱤ ᱜᱮ᱾ ᱥᱚᱛᱚ ᱥᱟᱹᱨᱤᱢ ᱞᱟᱹᱭᱟ ᱛᱚ? ᱥᱚᱛᱚ ᱜᱤᱧ ᱞᱟᱹᱭᱟ᱾ ᱴᱷᱤᱠ ᱜᱮᱭᱟ ᱛᱚᱵᱮ᱾ ᱢᱟ ᱛᱚᱵᱮ, ᱦᱮᱸ? ᱦᱩᱭᱱᱟ? ᱦᱮᱸ, ᱦᱳᱭ, ᱴᱷᱤᱠ ᱜᱮᱭᱟ᱾ ᱴᱷᱤᱠ ᱜᱮᱭᱟ ᱛᱚᱵᱮ, ᱦᱮᱸ? ᱦᱳᱭ᱾ ᱟᱪᱪᱷᱟ᱾ ᱦᱳᱭ᱾ ᱦᱚᱨ ᱪᱟᱞᱟᱜ ᱦᱤᱡᱩᱜ ᱦᱚᱨ ᱵᱟᱴᱟ ᱠᱷᱚᱨᱪᱟ ᱠᱟᱹᱴᱤᱡ, ᱦᱮᱸ? ᱦᱳᱭ᱾ ᱫᱮ, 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 ᱞᱚᱜᱚᱱ᱾ ᱟᱢ ᱢᱤᱫᱴᱟᱝ ᱠᱟᱹᱢᱤᱢ ᱮᱢᱟᱞᱮ ᱠᱟᱱᱟ, ᱢᱤᱫᱴᱟᱝ, ᱟᱞᱮ ᱛᱤᱱ ᱞᱚᱜᱚᱱ ᱞᱮ ᱥᱚᱞᱵᱷ ᱠᱮᱫ ᱛᱟᱢᱟ, ᱧᱮᱞ ᱠᱮᱜᱼᱟ ᱛᱚ? ᱦᱮᱸ᱾ ᱦᱮᱸ? ᱦᱮᱸ᱾ ᱴᱷᱤᱠ ᱜᱮᱭᱟ ᱛᱚᱵᱮ, ᱦᱮᱸ? ᱪᱚᱞᱚ ᱥᱟᱨ᱾ ᱚᱱᱟ ᱫᱚ ᱦᱟᱸᱜ ᱵᱟᱴᱟ ᱠᱷᱚᱨᱪᱟ, ᱦᱮᱸ? ᱦᱮᱸ, ᱴᱷᱤᱠ ᱜᱮᱭᱟ᱾ ᱡᱚᱢ ᱫᱚ ᱱᱟᱦᱟᱜ ᱵᱷᱤᱱᱟᱹ ᱜᱮᱭᱟ ᱚᱱᱟ ᱫᱚ᱾ ᱵᱷᱤᱱᱟᱹ ᱫᱚ ᱦᱟᱸᱜ, ᱚᱱᱟ ᱫᱚ ᱵᱷᱤᱱᱟᱹ ᱜᱮᱭᱟ᱾ ᱚᱱᱟ ᱫᱚ ᱵᱷᱤᱱᱟᱹ ᱜᱮᱭᱟ ᱱᱟᱦᱟᱜ᱾ ᱟᱪᱪᱷᱟ ᱵᱟᱹᱵᱩ᱾ ᱵᱮᱴᱟ, ᱩᱱᱤ 10 ᱴᱟᱠᱟ ᱮᱢ ᱵᱮᱴᱟ, ᱟᱢ ᱱᱚᱣᱟ ᱯᱩᱭᱥᱟᱹ ᱟᱢ ᱞᱟᱹᱰᱩ ᱡᱚᱢ ᱢᱮ, ᱦᱮᱸ? ᱦᱳᱭ᱾ ᱟᱢ ᱜᱮ ᱥᱟᱹᱨᱤ ᱠᱟᱛᱷᱟ ᱞᱟᱹᱭ ᱢᱮ᱾ ᱡᱟᱦᱟᱸ ᱛᱤᱥ ᱡᱩᱫᱤ ᱯᱩᱞᱤᱥ ᱠᱩᱞᱤ ᱢᱮᱭᱟ ᱡᱟᱦᱟᱱᱟᱜ ᱠᱟᱛᱷᱟ, ᱥᱟᱹᱨᱤ ᱠᱟᱛᱷᱟᱢ ᱞᱟᱹᱭᱟ, ᱮᱲᱮ ᱠᱟᱛᱷᱟ ᱟᱞᱚᱢ ᱞᱟᱹᱭᱟ᱾ ᱦᱳᱭ ᱥᱮ? ᱴᱷᱤᱠ ᱜᱮᱭᱟ᱾ ᱢᱟ ᱛᱚᱵᱮ, ᱦᱮᱸ? ᱢᱟ ᱛᱚᱵᱮ᱾ ᱦᱮᱸ, ᱴᱷᱤᱠ ᱜᱮᱭᱟ᱾ ᱢᱟᱲᱟᱝ ᱠᱟᱱᱟᱞᱮ᱾ ᱮᱛᱮ ᱵᱮᱴᱟ, ᱭᱟ, ᱤᱧ ᱫᱚ ᱦᱚᱞᱟ ᱠᱷᱩᱵ ᱡᱳᱨᱤᱧ ᱵᱩᱞ ᱞᱮᱱ ᱛᱟᱦᱮᱸᱫ ᱵᱟ᱾ ᱦᱳᱭ᱾ ᱵᱟᱹᱧ ᱴᱷᱤᱠᱟᱹ ᱞᱮᱫᱼᱟ ᱵᱟ᱾ ᱯᱩᱨᱟᱹᱧ ᱯᱮᱴᱮᱨ ᱜᱚᱡ ᱠᱮᱫᱮ ᱛᱮᱞᱟᱝ ᱩᱛᱩ ᱠᱮᱫᱮᱭᱟ ᱵᱟ᱾ ᱦᱚᱸ᱾ ᱟᱨ ᱟᱭᱳ ᱫᱚ ᱚᱠᱟᱭᱮᱱᱟ? ᱟᱭᱳ ᱫᱚ? ᱦᱳᱭ᱾ ᱜᱟᱰᱟ᱾ ᱜᱟᱰᱟ ᱩᱢᱩᱜ ᱮ ᱪᱟᱞᱟᱣ ᱠᱟᱱᱟ? ᱦᱳᱭ᱾ ᱟᱪᱪᱷᱟ, ᱴᱷᱤᱠ ᱜᱮᱭᱟ, ᱟᱞᱟᱝ ᱩᱱᱤ ᱞᱟᱝ ᱧᱮᱞ ᱟᱹᱜᱩ ᱞᱮᱜᱮ, ᱪᱚᱞᱟᱝ ᱪᱟᱞᱟᱣ ᱞᱮᱱ ᱜᱮ᱾ ᱥᱟᱨ, ᱪᱷᱩᱴᱤᱧ ᱵᱤᱱ᱾ ᱥᱟᱨ, ᱥᱟᱨ᱾ ᱦᱮᱸ? ᱪᱷᱩᱴᱤᱧ ᱵᱤᱱ᱾ ᱪᱮᱫ, ᱪᱮᱫ? ᱪᱷᱩᱴᱤ, ᱪᱷᱩᱴᱤᱧ ᱵᱤᱱ᱾ ᱮ, ᱟᱢ ᱫᱚ ᱠᱟᱴᱟ ᱦᱮᱱᱟᱜ ᱛᱟᱢᱟ, ᱟᱢ ᱫᱚ ᱡᱮ ᱵᱮᱥ ᱵᱟᱢ ᱵᱩᱡᱷᱟᱹᱣᱮᱫᱼᱟ ᱛᱟᱲᱟᱢ ᱵᱟᱲᱟ ᱫᱚ, ᱫᱟᱞ ᱪᱷᱩᱴᱤ ᱢᱤᱭᱟᱹᱧ ᱥᱮ ᱪᱮᱫ? ᱵᱟᱝᱟ ᱥᱟᱨ, ᱫᱟᱞ ᱪᱷᱩᱴᱤ ᱠᱚᱫᱚ ᱵᱟᱝᱟ᱾ ᱟᱫᱚ? ᱢᱟᱱᱮ ᱤᱧ ᱰᱤᱭᱩᱴᱤ ᱵᱟᱹᱧ ᱦᱤᱡᱩᱜᱼᱟ, ᱚᱱᱟ ᱪᱷᱩᱴᱤ᱾ ᱚᱦᱚ, ᱢᱟᱱᱮ ᱰᱤᱭᱩᱴᱤ ᱚᱯᱷ ᱥᱟᱱᱟᱭᱮᱫ ᱢᱮᱭᱟ? ᱦᱳᱭ᱾ ᱛᱮᱦᱮᱧᱮᱢ ᱵᱟᱰᱟᱭ ᱜᱮᱭᱟ, ᱴᱮᱢᱯᱟ ᱪᱷᱩᱴᱤ ᱨᱮ ᱢᱮᱱᱟᱭᱟ, ᱟᱢ ᱦᱚᱸ ᱪᱷᱩᱴᱤ ᱨᱮ, ᱡᱷᱚᱛᱚ ᱦᱚᱲ ᱜᱮ ᱟᱯᱮ ᱢᱟ ᱰᱤᱭᱩᱴᱤ ᱯᱮ ᱚᱯᱷᱟ, ᱟᱫᱚ ᱤᱧ ᱮᱠᱞᱟ ᱱᱚᱣᱟ ᱛᱷᱟᱱᱟ ᱫᱚᱧ ᱥᱟᱢᱵᱲᱟᱣᱟ ᱥᱮ ᱪᱮᱫ? ᱵᱟᱝᱟ ᱥᱟᱨ᱾ ᱟᱫᱚ? ᱟᱫᱚ ᱟᱢ ᱦᱚᱸ ᱱᱤᱛᱚᱜ ᱪᱷᱩᱴᱤ ᱦᱟᱛᱟᱣ ᱥᱟᱱᱟᱭᱮᱫ ᱢᱮᱭᱟ᱾ ᱢᱤᱫ ᱛᱮ ᱟᱹᱵᱤᱱ ᱪᱤᱠᱟᱹᱜ ᱠᱟᱱᱟ ᱵᱤᱱ ᱢᱟᱥᱮ? ᱮᱠᱨᱮ ᱤᱭᱟᱹ ᱵᱷᱤᱛᱤᱨ ᱨᱮᱢᱟ, ᱟᱵᱚ ᱥᱴᱮᱥᱚᱱ ᱵᱷᱤᱛᱤᱨ ᱨᱮᱢᱟ ᱠᱟᱹᱴᱤᱡ ᱞᱚᱞᱚ ᱵᱩᱡᱷᱟᱹᱜ ᱠᱟᱱ ᱠᱷᱟᱹᱛᱤᱨ ᱱᱚᱣᱟ ᱵᱟᱜᱟᱱ ᱥᱮᱫ ᱨᱮᱵᱚᱱ ᱫᱩᱲᱩᱵ ᱟᱠᱟᱱᱟ᱾ ᱛᱚ ᱱᱚᱰᱮ ᱡᱩᱫᱤ ᱵᱟᱱᱟ ᱦᱚᱲ, ᱵᱟᱨ ᱦᱚᱲ ᱜᱟᱱ ᱠᱚᱢ ᱥᱮ ᱠᱚᱢ ᱡᱩᱫᱤ ᱱᱚᱰᱮ ᱵᱚᱱ ᱫᱩᱲᱩᱵ ᱠᱚᱜᱼᱟ, ᱛᱚᱵᱮ ᱫᱚ ᱴᱷᱤᱠ ᱜᱮ ᱵᱩᱡᱷᱟᱹᱜᱼᱟ᱾ ᱮᱠᱞᱟ ᱦᱚᱸ ᱱᱚᱰᱮ ᱫᱚ ᱵᱚᱛᱚᱨ ᱜᱤᱧ ᱵᱩᱡᱷᱟᱹᱣᱟ᱾ ᱵᱷᱩᱛ ᱠᱚᱠᱚ ᱩᱰᱩᱠᱚᱜᱼᱟ, ᱰᱟᱹᱦᱲᱤ ᱠᱚᱠᱚ ᱩᱰᱩᱠᱚᱜᱼᱟ, ᱪᱮᱫ ᱜᱮᱨᱮᱱᱴᱤ ᱵᱟᱹᱱᱩᱜᱼᱟ ᱫᱤᱱ ᱵᱮᱲᱟ ᱦᱚᱸ, ᱵᱩᱡᱷᱟᱹᱣ ᱥᱮ? ᱚᱱᱟ ᱠᱷᱟᱹᱛᱤᱨᱤᱧ ᱞᱟᱹᱭᱮᱜᱼᱟ, ᱪᱷᱩᱴᱤ ᱵᱩᱴᱤ ᱫᱚ ᱵᱟᱝᱟ, ᱴᱮᱢᱯᱟ ᱛᱮᱦᱮᱧ ᱪᱷᱩᱴᱤ ᱨᱮ ᱢᱮᱱᱟᱭᱟ, ᱩᱱᱤᱭᱟᱜ ᱪᱮᱫ ᱠᱟᱹᱢᱤ ᱪᱚᱝ ᱟᱨᱡᱮᱱᱴ ᱠᱟᱹᱢᱤ ᱛᱟᱭ, ᱵᱩᱡᱷᱟᱹᱣ? ᱛᱚ ᱟᱢ ᱫᱚ ᱰᱤᱭᱩᱴᱤᱭ ᱢᱮ, ᱜᱟᱯᱟ ᱡᱚᱠᱷᱚᱱ ᱩᱱᱤ ᱦᱟᱸᱜ ᱮ ᱦᱤᱡᱩᱜᱼᱟ, ᱟᱢ ᱤᱱᱟᱹ ᱯᱚᱨᱮ ᱛᱮᱱᱟᱜ ᱪᱷᱩᱴᱤ ᱢᱤᱫᱴᱟᱝ ᱜᱟᱱ ᱦᱟᱛᱟᱣ ᱢᱮ ᱦᱟᱸᱜ, ᱵᱩᱡᱷᱟᱹᱣ ᱥᱮ? ᱵᱟᱝᱟ ᱥᱟᱨ, ᱴᱮᱢᱯᱟ ᱵᱟᱹᱱᱩᱭ ᱛᱮ ᱤᱧ ᱫᱚ ᱮᱠᱞᱟ ᱮᱠᱞᱟ ᱜᱤᱧ ᱵᱩᱡᱷᱟᱹᱣᱟ᱾ ᱮᱠᱞᱟᱢ ᱵᱩᱡᱷᱟᱹᱣᱮᱫᱼᱟ ᱡᱟᱝ ᱛᱮᱫ, ᱟᱢ ᱫᱚ ᱪᱮᱫ ᱴᱮᱢᱯᱟ ᱵᱟᱹᱱᱩᱭᱟ, ᱟᱢ ᱮᱠᱞᱟᱢ ᱵᱩᱡᱷᱟᱹᱣᱮᱫᱼᱟ ᱪᱮᱫ? ᱟᱹᱵᱤᱱ ᱵᱷᱤᱛᱤᱨ ᱨᱮᱫᱚ ᱪᱮᱫ ᱤᱭᱟᱹ ᱠᱚᱱᱮᱠᱥᱚᱱ ᱢᱮᱱᱟᱜᱼᱟ ᱥᱮ ᱪᱮᱫ? ᱵᱟᱝᱟ ᱥᱟᱨ, ᱦᱮᱸ? ᱪᱮᱫ ᱦᱚᱸ ᱵᱟᱹᱱᱩᱜᱼᱟ᱾ ᱫᱩᱞᱟᱹᱲ ᱥᱟᱹᱜᱟᱹᱭ ᱛᱚᱯᱚᱞ ᱟᱠᱟᱱᱟ? ᱵᱟᱝᱟ ᱥᱟᱨ᱾ ᱛᱚᱵᱮ? ᱵᱟᱹᱱᱩᱜᱼᱟ ᱛᱚ? ᱵᱟᱝ᱾ ᱯᱩᱨᱟᱹ ᱯᱷᱟᱸᱠᱟ ᱜᱮᱭᱟᱢ? ᱦᱚᱸ ᱥᱟᱨ, ᱯᱷᱟᱸᱠᱟ᱾ ᱥᱤᱝᱜᱮᱞ? ᱦᱚᱸ, ᱥᱤᱝᱜᱮᱞ᱾ ᱟᱪᱪᱷᱟ, ᱴᱤᱢᱯᱤ ᱢᱮᱰᱟᱢ, ᱱᱚᱰᱮ ᱫᱩᱲᱩᱵ, ᱫᱩᱲᱩᱵ ᱢᱮ᱾ ᱯᱩᱨᱟᱹ ᱥᱤᱝᱜᱮᱞ ᱛᱚ? ᱦᱚᱸ ᱥᱟᱨ᱾ ᱦᱮᱸ? ᱟᱪᱪᱷᱟ, ᱴᱤᱢᱯᱤ ᱢᱮᱰᱟᱢ, ᱟᱢ ᱢᱟᱢ ᱵᱟᱲᱟᱭ ᱜᱮ, ᱤᱧ ᱢᱟ ᱰᱟᱺᱜᱩᱣᱟᱹ ᱦᱚᱲ, ᱥᱟᱹᱨᱤ ᱥᱮ ᱵᱟᱝ? ᱦᱮᱸ? ᱟᱫᱚ ᱠᱟᱛᱷᱟ ᱦᱩᱭᱩᱜ ᱠᱟᱱᱟ, ᱟᱫᱚ ᱟᱹᱰᱤ ᱫᱤᱱ ᱠᱷᱚᱡ ᱜᱮ ᱤᱧ ᱫᱩᱧ ᱠᱩᱥᱤ ᱥᱤᱵᱤᱞᱟᱢ ᱠᱟᱱ ᱛᱟᱦᱮᱸᱫ᱾ ᱪᱤᱞᱤ, ᱪᱤᱞᱤ? ᱪᱤᱞᱤ, ᱪᱤᱞᱤ ᱴᱟᱴᱠᱟ ᱜᱮ ᱪᱤᱞᱤ ᱵᱷᱩᱛ ᱥᱮ ᱪᱤᱞᱤ ᱫᱟᱹᱲ ᱠᱮᱜᱼᱟᱭ ᱥᱮ? ᱤᱧ ᱦᱚᱸ ᱵᱟᱹᱧ ᱴᱷᱤᱠᱟᱹ ᱫᱟᱲᱮᱭᱟᱜᱼᱟ᱾ ᱦᱮᱸ? ᱚᱱᱟ ᱫᱤᱱ ᱵᱮᱲᱟ ᱦᱚᱸ ᱪᱤᱞᱤ? ᱪᱷᱟᱲᱟ᱾ ᱤᱧ ᱪᱮᱫ ᱤᱧ ᱞᱟᱹᱭᱮᱫ ᱛᱟᱦᱮᱸᱜᱼᱟ, ᱵᱩᱡᱷᱟᱹᱣ ᱥᱮ? ᱦᱮᱸ ᱥᱮ᱾ ᱟᱹᱰᱤ ᱫᱤᱱ ᱠᱷᱚᱡ ᱜᱮ ᱤᱧ ᱢᱚᱱᱮ ᱵᱷᱤᱛᱤᱨ ᱨᱮ ᱢᱟᱱᱮ ᱢᱤᱫᱴᱮᱱ ᱠᱟᱛᱷᱟᱧ ᱢᱮᱱᱟ, ᱵᱟᱢ ᱟᱹᱲᱤᱥᱚᱜᱼᱟ? ᱢᱮᱱ ᱵᱤᱱ᱾ ᱟᱹᱰᱤ ᱫᱤᱱ ᱠᱷᱚᱡ ᱜᱮ ᱤᱧ ᱫᱚ ᱟᱢ ᱠᱩᱥᱤ ᱛᱮ, ᱦᱮᱸ? ᱪᱤᱞᱤ ᱦᱮ? ᱦᱮᱸ? ᱟᱹᱰᱤ, ᱟᱹᱰᱤ, ᱥᱟᱨ, ᱟᱹᱰᱤ ᱨᱚᱠᱮᱴ ᱞᱮᱠᱟ ᱪᱟᱞᱟᱜ ᱠᱟᱱᱟ, ᱨᱚᱠᱮᱴ ᱞᱮᱠᱟ ᱪᱮᱫ? ᱪᱤᱞᱤ, ᱚᱠᱚᱭ ᱦᱚᱲ ᱥᱮ ᱵᱷᱩᱛ ᱥᱮ ᱪᱤᱞᱤ? ᱵᱷᱩᱛ ᱠᱟᱛᱷᱟ ᱠᱚ ᱵᱤᱱ ᱮᱯᱟᱱ ᱵᱷᱩᱛ ᱠᱚ᱾ ᱭᱟ, ᱫᱤᱱ ᱵᱮᱲᱟ ᱯᱩᱞᱤᱥ ᱦᱩᱭ ᱠᱟᱛᱮ ᱵᱷᱩᱛ ᱮᱢ ᱵᱚᱛᱚᱨᱟ ᱟᱢ? ᱱᱚᱣᱟ ᱥᱟᱵ ᱢᱮᱥᱮ, ᱤᱧ ᱤᱭᱟᱹᱭ ᱠᱟᱱᱟ᱾ ᱤᱧ ᱟᱢ ᱢᱤᱫᱴᱟᱝ ᱠᱟᱛᱷᱟ ᱢᱮᱱ ᱡᱚᱠᱷᱟ ᱜᱮ ᱩᱱᱤ ᱥᱮᱴᱮᱨᱚᱜ ᱠᱟᱱᱟᱭ ᱵᱟᱥᱮ? ᱦᱚᱸ ᱥᱮ᱾ ᱱᱚᱣᱟ ᱛᱮ ᱦᱟᱸᱜ ᱤᱧ ᱚᱫᱷᱟᱭ ᱠᱟᱱᱟ ᱦᱟᱸᱜ᱾ ᱟᱪᱪᱷᱟ, ᱡᱟᱦᱟᱸ ᱟᱠᱟᱱ ᱜᱮ᱾ ᱨᱮᱰᱤ ᱠᱚᱜᱼᱟ ᱞᱟᱝ, ᱦᱮᱸ? ᱟᱪᱪᱷᱟ, ᱦᱮᱸ᱾ ᱢᱤᱫᱴᱟᱝ ᱠᱟᱛᱷᱟ ᱢᱮᱱ ᱥᱟᱱᱟᱧ ᱠᱟᱱ ᱛᱟᱦᱮᱸᱜᱼᱟ᱾ ᱚᱱᱟ ᱠᱟᱛᱷᱟ ᱫᱚ ᱦᱩᱭᱩᱜ ᱠᱟᱱᱟ, ᱟᱹᱰᱤ ᱫᱤᱱ ᱠᱷᱚᱡ ᱜᱮ ᱟᱫᱚ ᱟᱢ ᱫᱚ ᱤᱧ ᱟᱹᱰᱤ ᱡᱳᱨᱮ, ᱥᱟᱨ, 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 ᱮᱭ, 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 ᱦᱟᱯᱮ, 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 ᱦᱮᱸ? ᱪᱮᱫ, ᱟᱢ ᱪᱮᱫ ᱮᱢ ᱢᱮᱱᱫᱟ? ᱦᱮᱸ? ᱦᱮᱸ? ᱪᱤᱠᱟᱹᱜ ᱠᱟᱱᱟ ᱭᱟ ᱱᱩᱭ ᱫᱚ? ᱟᱢ ᱫᱚ ᱚᱠᱚᱭ ᱠᱟᱱᱟᱢ? ᱤᱧᱟᱹᱜ ᱧᱩᱛᱩᱢ ᱫᱚ ᱦᱩᱭᱩᱜ ᱠᱟᱱᱟ ᱵᱷᱩ ᱵᱷᱩ᱾ ᱵᱷᱩ ᱵᱷᱩ ᱫᱚ ᱵᱟᱝᱟ᱾ ᱟᱫᱚ? ᱤᱧᱟᱹᱜ ᱧᱩᱛᱩᱢ ᱫᱚ ᱰᱮᱢᱠᱟ ᱢᱟᱹᱡᱷᱤ᱾ ᱰᱮᱢᱠᱟ ᱢᱟᱹᱡᱷᱤ? ᱦᱳᱭ᱾ ᱪᱮᱫᱟᱜ ᱮᱢ ᱵᱷᱩ ᱵᱷᱩᱜ ᱠᱟᱱᱟ? ᱯᱟᱜᱽᱞᱟ ᱥᱮᱛᱟᱭ ᱜᱮᱨ ᱟᱠᱟᱫᱤᱧᱟ, ᱥᱟᱨ᱾ ᱯᱟᱜᱽᱞᱟ ᱥᱮᱛᱟᱭ ᱜᱮᱨ ᱠᱟᱜ ᱢᱮᱭᱟ? ᱦᱳᱭ, ᱥᱟᱨ᱾ ᱭᱟ, ᱯᱟᱜᱽᱞᱟ ᱥᱮᱛᱟ ᱡᱩᱫᱤ ᱜᱮᱨ ᱠᱟᱜ ᱢᱮᱭᱟᱭ, ᱯᱩᱞᱤᱥ ᱥᱴᱮᱥᱚᱱ ᱫᱚ ᱪᱮᱫᱟᱜ ᱮᱢ ᱦᱮᱡ ᱟᱠᱟᱱᱟ? ᱟᱢ ᱫᱚ ᱦᱚᱥᱯᱤᱴᱟᱞ ᱥᱮᱱᱚᱜ ᱢᱮ, ᱤᱧᱡᱮᱠᱥᱚᱱ ᱠᱚ ᱦᱟᱛᱟᱣ ᱢᱮ᱾ ᱵᱟᱝᱟ ᱥᱟᱨ, ᱤᱧ ᱫᱚ ᱯᱟᱜᱽᱞᱟ ᱥᱮᱛᱟᱭ ᱜᱮᱨ ᱟᱠᱟᱫᱤᱧᱟ, ᱢᱟᱱᱮ ᱤᱧ ᱩᱱᱤᱧ ᱜᱮᱨ ᱦᱟᱞᱟᱭᱟ ᱢᱮᱱᱛᱮ, ᱩᱱᱤᱧ ᱫᱟᱹᱲ ᱦᱚᱪᱚ ᱠᱮᱫᱮ ᱠᱷᱟᱹᱛᱤᱨ, ᱩᱱᱤ ᱵᱟᱹᱧ ᱥᱟᱵ ᱫᱟᱲᱮᱭᱟᱫᱮ ᱠᱷᱟᱹᱛᱤᱨ ᱤᱧ ᱱᱚᱰᱮᱧ ᱦᱮᱡ ᱟᱠᱟᱱᱟ ᱥᱟᱨ᱾ ᱟᱯᱮ ᱥᱟᱵᱟᱹᱧ ᱯᱮ, ᱢᱟᱱᱮ ᱥᱟᱵᱮ ᱵᱟᱵᱚᱱ, ᱛᱟᱯᱚᱨᱮ ᱜᱮᱨ, ᱟᱯᱮ ᱥᱟᱵ ᱟᱹᱜᱩᱭ ᱛᱮ ᱜᱮᱨᱮ ᱯᱮ, ᱡᱩᱫᱤ ᱵᱟᱯᱮ ᱥᱟᱵᱮᱭᱟ, ᱵᱟᱯᱮ ᱜᱮᱨᱮᱭᱟ ᱢᱮᱱᱠᱷᱟᱱ, ᱦᱮᱸ, ᱤᱧ ᱨᱮᱦᱚᱸᱧ ᱜᱮᱨ ᱦᱟᱞᱟᱭ ᱜᱮᱭᱟ ᱥᱟᱨ᱾ ᱯᱟᱜᱽᱞᱟ ᱥᱮᱛᱟ ᱛᱚᱵᱮ ᱟᱞᱮ ᱞᱮ ᱥᱟᱵᱮ ᱜᱮᱭᱟ ᱟᱨ ᱟᱢᱮᱢ ᱜᱮᱨᱮ ᱜᱮᱭᱟ? ᱦᱳᱭ ᱥᱟᱨ᱾ ᱦᱮᱸ? ᱦᱳᱭ ᱥᱟᱨ᱾ ᱚᱱᱟ ᱠᱚᱢᱯᱞᱮᱱ ᱚᱞᱮᱢ ᱦᱮᱡ ᱟᱠᱟᱱᱟ? ᱚᱱᱟ ᱠᱚᱢᱯᱞᱮᱱ ᱚᱞᱤᱧ ᱦᱮᱡ ᱟᱠᱟᱱᱟ ᱥᱟᱨ᱾ ᱭᱟ, ᱤᱧ ᱞᱟᱹᱭ ᱪᱮᱫ ᱪᱚ, ᱪᱤᱞᱤ ᱵᱷᱩᱛ ᱠᱚᱭ ᱫᱟᱹᱲ ᱯᱟᱨᱚᱢᱚᱜ ᱠᱟᱱᱟ? ᱟᱢ ᱜᱮ ᱮᱱᱟᱝ ᱠᱷᱚᱱᱮᱢ ᱫᱟᱹᱲ ᱯᱟᱨᱚᱢᱚᱜ ᱠᱟᱱ ᱛᱟᱦᱮᱸᱫ᱾ ᱦᱳᱭ ᱥᱟᱨ, ᱤᱧ ᱜᱮ᱾ ᱚ, ᱵᱟᱢ ᱛᱤᱸᱜᱩ ᱴᱟᱨᱦᱟᱣ ᱫᱟᱲᱮᱭᱟᱜ ᱠᱟᱱᱟ ᱵᱟᱝ? ᱵᱟᱹᱧ ᱛᱤᱸᱜᱩ ᱴᱟᱨᱦᱟᱣ ᱫᱟᱲᱮᱭᱟᱜ ᱠᱟᱱᱟ᱾ ᱛᱤᱸᱜᱩ ᱥᱟᱱᱟᱭᱮᱫ ᱢᱮᱭᱟ, ᱦᱟᱱᱛᱮᱢ ᱫᱟᱹᱲ ᱯᱟᱨᱚᱢᱚᱜ ᱠᱟᱱᱟ᱾ ᱯᱟᱨᱚᱢᱚᱜ ᱠᱟᱱᱟ᱾ ᱟᱪᱪᱷᱟ, ᱟᱪᱪᱷᱟ᱾ ᱱᱚᱣᱟ ᱵᱟᱜᱟᱱ ᱨᱮ ᱪᱮᱫ ᱠᱷᱟᱹᱛᱤᱨ ᱫᱩᱲᱩᱵ ᱦᱩᱭ ᱟᱠᱟᱱᱟ, ᱵᱟᱲᱟᱭᱟ ᱥᱮ ᱵᱟᱝ? ᱚᱱᱟ ᱠᱚᱫᱚᱧ ᱵᱟᱲᱟᱭ ᱜᱮᱭᱟ ᱥᱟᱨ᱾ ᱵᱟᱲᱟᱭ ᱜᱮᱭᱟᱢ ᱛᱚ? ᱦᱳᱭ ᱥᱟᱨ, ᱟᱫᱚ ᱤᱧ ᱦᱚᱸ ᱥᱩᱨ ᱦᱚᱲ ᱜᱮ ᱫᱚ ᱥᱟᱨ, ᱤᱧ ᱵᱟᱨ ᱫᱤᱱ ᱜᱤᱧ ᱧᱮᱞ ᱵᱟᱲᱟ ᱯᱮ ᱜᱮᱭᱟ ᱥᱟᱨ᱾ ᱦᱳᱭ ᱥᱟᱨ᱾ ᱟᱞᱮ ᱫᱚ ᱱᱚᱣᱟ ᱜᱮ ᱛᱟᱞᱮ ᱠᱮᱢᱯ, ᱵᱩᱡᱷᱟᱹᱣ ᱥᱮ? ᱦᱳᱭ ᱥᱟᱨ᱾ ᱱᱚᱰᱮ ᱜᱮᱞᱮ ᱫᱩᱲᱩᱵ ᱠᱚᱜᱼᱟ ᱥᱟᱨᱟ ᱜᱷᱟᱹᱲᱤᱡ᱾ ᱦᱳᱭ᱾ ᱟᱢ ᱯᱟᱞᱮ ᱦᱟᱱᱮ ᱯᱩᱞᱤᱥ ᱥᱴᱮᱥᱚᱱ ᱪᱟᱞᱟᱣ ᱠᱟᱛᱮᱢ ᱵᱷᱩᱵᱩᱜ ᱠᱟᱱ ᱛᱟᱦᱮᱸᱫ᱾ ᱵᱟᱝᱟ ᱥᱟᱨ, ᱤᱧ ᱫᱚ ᱵᱟᱲᱟᱭ ᱜᱮ ᱱᱚᱰᱮ ᱥᱤᱫᱷᱟᱹᱧ ᱦᱮᱡ ᱟᱠᱟᱱᱟ᱾ ᱰᱟᱭᱨᱮᱠᱴ ᱮᱢ ᱦᱮᱡ ᱟᱠᱟᱱᱟ᱾ ᱟᱞᱮ ᱫᱚ ᱱᱚᱰᱮ ᱜᱮᱢ ᱧᱟᱢ ᱞᱮᱭᱟ᱾ ᱦᱳᱭ ᱥᱟᱨ᱾ ᱚᱯᱷᱤᱥ ᱨᱮᱫᱚ ᱡᱟᱹᱥᱛᱤ ᱵᱟᱞᱮ ᱫᱩᱲᱩᱵᱼᱟ, ᱱᱚᱣᱟ ᱟᱹᱰᱤ ᱜᱟᱱ ᱞᱚᱞᱚ ᱵᱩᱡᱷᱟᱹᱜ ᱠᱟᱱᱟ ᱥᱮ᱾ ᱦᱳᱭ ᱥᱟᱨ, ᱟᱨ ᱟᱸᱡᱚᱢ ᱵᱟᱲᱟ ᱟᱠᱟᱫ ᱠᱚᱣᱟᱹᱧ ᱥᱟᱨ, ᱥᱮᱛᱟ ᱠᱚ ᱜᱮᱨ ᱠᱚᱣᱟ ᱢᱮᱱᱠᱷᱟᱱ ᱚᱱᱠᱟ ᱜᱮᱠᱚ ᱵᱷᱩ ᱵᱷᱩᱜᱼᱟ ᱵᱟᱲᱟᱭ ᱠᱚ᱾ ᱦᱳᱭ, ᱦᱳᱭ, ᱚᱱᱟ ᱠᱷᱟᱹᱛᱤᱨ ᱛᱮ, ᱚᱱᱟ ᱠᱷᱟᱹᱛᱤᱨ ᱮᱢ ᱵᱷᱩ ᱵᱷᱩᱜ ᱠᱟᱱᱟ᱾ ᱦᱳᱭ ᱥᱟᱨ᱾ ᱥᱮ ᱵᱤᱥ ᱨᱟᱠᱟᱵ ᱠᱟᱜ ᱢᱮ? ᱥᱟᱨ, ᱵᱤᱥ ᱫᱚ ᱨᱟᱠᱟᱵ ᱠᱟᱣᱫᱤᱧᱟ ᱥᱮ ᱵᱟᱝᱟ ᱚᱱᱟ ᱫᱚ ᱵᱟᱹᱧ ᱵᱟᱲᱟᱭᱟ, ᱠᱤᱱᱛᱩ ᱨᱟᱹᱜᱤ ᱫᱚ ᱟᱹᱰᱤ ᱡᱳᱨ ᱨᱟᱠᱟᱵ ᱠᱟᱣᱫᱤᱧᱟ᱾ ᱟᱪᱪᱷᱟ, ᱟᱢ ᱫᱚ ᱚᱠᱟᱨᱮ ᱜᱮᱨ ᱠᱟᱜ ᱢᱮ? ᱥᱟᱨ, ᱱᱚᱝᱠᱟᱱ ᱡᱟᱭᱜᱟ ᱨᱮ ᱜᱮᱨ ᱟᱠᱟᱫᱤᱧᱟ, ᱫᱮᱠᱷᱟᱣ ᱫᱚ ᱵᱟᱝ ᱜᱟᱱᱚᱜᱼᱟ ᱥᱟᱨ᱾ ᱢᱟᱭᱟᱢ ᱩᱰᱩᱠ ᱟᱠᱟᱱᱟ? ᱢᱟᱭᱟᱢ ᱫᱚ ᱩᱰᱩᱠ ᱟᱠᱟᱱᱟ ᱥᱮ ᱵᱟᱝ, ᱤᱧ ᱚᱱᱟ ᱦᱚᱸ ᱵᱟᱹᱧ ᱵᱟᱲᱟᱭᱟ ᱥᱟᱨ᱾ ᱟᱫᱚ ᱵᱷᱩ ᱵᱷᱩᱜ ᱠᱟᱱ ᱫᱚ ᱥᱟᱨ, ᱤᱧ ᱛᱮᱦᱚᱸ ᱵᱟᱹᱧ ᱧᱮᱞ ᱧᱟᱢ ᱫᱟᱲᱮᱭᱟᱜ ᱠᱟᱱᱟ ᱥᱮ ᱚᱠᱚᱭ ᱦᱚᱸ ᱵᱟᱹᱧ ᱫᱮᱠᱷᱟᱣ ᱫᱟᱲᱮᱭᱟᱠᱚ ᱠᱟᱱᱟ ᱚᱱᱠᱟᱱ ᱡᱟᱭᱜᱟ ᱨᱮ᱾ ᱦᱟᱹᱥᱩ ᱞᱮᱫ ᱢᱮᱭᱟ? ᱦᱟᱹᱥᱩ ᱫᱚ ᱦᱟᱹᱥᱩ ᱟᱠᱟᱫᱤᱧ ᱜᱮ ᱛᱟᱦᱮᱸᱫ ᱥᱟᱨ᱾ ᱦᱟᱹᱥᱩ ᱞᱮᱫ ᱢᱮᱭᱟ? ᱦᱳᱭ᱾ ᱟᱫᱚ ᱵᱤᱥ ᱠᱷᱟᱹᱛᱤᱨᱮᱢ ᱵᱷᱩᱵᱩᱜ ᱠᱟᱱᱟ ᱥᱮ ᱱᱚᱝᱠᱟ ᱦᱚᱲᱮᱢ ᱧᱮᱞᱮᱫ ᱠᱚ ᱠᱷᱟᱹᱛᱤᱨ ᱯᱟᱜᱽᱞᱟ ᱥᱮᱛᱟ ᱜᱮᱨ ᱦᱚᱲ ᱫᱚᱠᱚ ᱵᱷᱩᱵᱩᱜᱼᱟ, ᱦᱳᱭ᱾ ᱚᱱᱟ ᱠᱷᱟᱹᱛᱤᱨᱮᱢ ᱵᱷᱩᱵᱩᱜᱼᱟ? ᱦᱳᱭ ᱥᱟᱨ, ᱤᱧ ᱫᱚᱧ ᱵᱟᱲᱟᱭᱟ ᱯᱟᱜᱽᱞᱟ ᱥᱮᱛᱟ ᱠᱚ ᱜᱮᱨ ᱠᱚᱣᱟ ᱢᱮᱱᱠᱷᱟᱱ ᱠᱚ ᱵᱷᱩᱵᱩᱜᱼᱟ, ᱚᱱᱟ ᱟᱨ ᱠᱚ ᱯᱟᱜᱽᱞᱟ ᱞᱮᱠᱟ ᱠᱚ ᱫᱚᱱ ᱵᱟᱲᱟᱭᱟ᱾ ᱦᱳᱭ, ᱫᱚᱱ ᱵᱟᱲᱟᱭᱟ ᱠᱚ᱾ ᱚᱱᱟ ᱠᱷᱟᱹᱛᱤᱨᱮᱢ ᱫᱚᱱ ᱵᱟᱲᱟᱭᱟ? ᱤᱧ ᱫᱚᱱ ᱵᱟᱲᱟᱭᱮᱫ ᱛᱟᱦᱮᱸᱫ᱾ ᱤᱭᱟᱹ ᱦᱚᱲ ᱫᱚ ᱱᱩᱭ ᱢᱟ, ᱱᱩᱭ ᱯᱟᱜᱽᱞᱟ ᱥᱮᱛᱟ ᱵᱷᱩᱵᱩᱜ ᱠᱷᱟᱹᱛᱤᱨ ᱠᱚ ᱩᱱᱠᱩ ᱫᱚ ᱵᱤᱥ ᱨᱟᱠᱟᱵ ᱟᱠᱚ ᱠᱷᱟᱹᱛᱤᱨ ᱛᱮ ᱩᱱᱠᱩ ᱫᱚᱠᱚ ᱵᱷᱩᱵᱩᱜᱼᱟ᱾ ᱟᱢ ᱫᱚ ᱵᱟᱝ ᱨᱟᱠᱟᱵ ᱟᱢ ᱠᱟᱱ ᱨᱮᱦᱚᱸ ᱵᱷᱩᱵᱩᱜ ᱠᱟᱱᱟ᱾ ᱤᱧ ᱫᱚ ᱦᱚᱲᱤᱧ ᱧᱮᱞ ᱟᱠᱟᱫ ᱠᱚᱣᱟ ᱥᱟᱨ, ᱯᱟᱜᱽᱞᱟ ᱥᱮᱛᱟ ᱠᱚ ᱜᱮᱨ ᱠᱚᱣᱟ᱾ ᱟᱪᱪᱷᱟ, ᱴᱷᱤᱠ ᱜᱮᱭᱟ᱾ ᱟᱪᱪᱷᱟ, ᱱᱚᱣᱟ ᱚᱯᱟᱨᱮᱥᱚᱱ ᱠᱚᱨᱟᱣ ᱠᱷᱟᱱ ᱫᱚ ᱟᱞᱮ ᱧᱩᱛᱩᱢ ᱦᱩᱭ ᱟᱞᱮᱭᱟ ᱚᱯᱟᱨᱮᱥᱚᱱ ᱯᱟᱜᱽᱞᱟ ᱥᱮᱛᱟ, ᱥᱮ ᱪᱮᱫ? ᱦᱮᱸ ᱥᱟᱨ᱾ ᱨᱤᱢᱯᱤ ᱢᱮᱰᱟᱢ, ᱛᱚ ᱠᱟᱹᱴᱤᱡ ᱜᱚᱱᱚᱝ ᱞᱟᱜᱟᱜᱼᱟ᱾ ᱦᱚᱸ, ᱴᱷᱤᱠ ᱜᱮᱭᱟ ᱥᱟᱨ, ᱤᱧ ᱯᱷᱤᱧ ᱮᱢᱚᱜᱼᱟ ᱵᱚᱨᱚᱝ, ᱮᱱ ᱨᱮᱦᱚᱸ ᱩᱱᱤ ᱱᱤᱦᱟᱹᱛᱤ ᱥᱟᱵ ᱜᱮ ᱫᱚᱨᱠᱟᱨ᱾ ᱟᱪᱪᱷᱟ, ᱩᱱᱤᱭᱟᱜ ᱮᱰ ᱯᱳᱥᱴ ᱮᱰᱨᱮᱥ ᱮᱢ ᱵᱟᱲᱟᱭᱟ? ᱴᱷᱤᱠᱟᱹᱱᱟ ᱠᱚ ᱚᱠᱟ ᱨᱤᱱᱤᱡ? ᱟᱡᱟᱜ ᱴᱷᱟᱶ ᱚᱠᱟᱨᱮ? ᱥᱟᱨ, ᱴᱷᱤᱠᱟᱹᱱᱟ ᱫᱚ ᱟᱞᱮ ᱟᱹᱛᱩ ᱨᱤᱱᱤᱡ ᱫᱚ ᱵᱟᱝ ᱠᱟᱱᱟ ᱥᱟᱨ᱾ ᱟᱪᱪᱷᱟ, ᱟᱞᱮ ᱟᱹᱛᱩ ᱨᱤᱱ ᱥᱮᱛᱟ ᱫᱚ ᱧᱮᱞ ᱴᱷᱤᱠᱟᱹ ᱠᱟᱫᱮᱭᱟ, ᱚᱱᱟ ᱥᱩᱨ ᱟᱹᱛᱩ ᱨᱤᱱᱤᱡ ᱦᱩᱭ ᱠᱚᱜᱼᱟ᱾ ᱟᱡ ᱨᱮᱱ ᱟᱭᱳ ᱵᱟᱵᱟ ᱠᱚ᱾ ᱚᱠᱚᱭ ᱠᱚᱢ ᱴᱷᱤᱠᱟᱹ ᱠᱟᱜ ᱠᱚᱣᱟ? ᱴᱷᱤᱠᱟᱹ ᱠᱟᱜ ᱠᱚᱣᱟ᱾ ᱚᱱᱠᱟ ᱫᱚ ᱵᱟᱹᱧ ᱴᱷᱤᱠᱟᱹ ᱟᱠᱟᱫ ᱠᱚᱣᱟ ᱥᱟᱨ, ᱤᱧ ᱡᱟᱭᱜᱟ ᱫᱚᱧ ᱧᱮᱞ ᱞᱮᱫ᱾ ᱟᱡᱟᱜ ᱦᱟᱛ ᱨᱮ ᱚᱠᱟ ᱤᱭᱟᱹ ᱠᱚ ᱵᱷᱩᱡᱟᱹᱞᱤ ᱠᱚ ᱛᱟᱦᱮᱸ ᱠᱟᱱᱟ? ᱠᱤ ᱯᱤᱥᱛᱚᱞ ᱠᱚ, ᱵᱟᱱᱫᱩᱠ ᱠᱚ ᱟᱨ ᱪᱮᱫ ᱠᱚ ᱛᱟᱦᱮᱸ ᱠᱟᱱᱟ ᱠᱤ? ᱤᱧ ᱢᱟ ᱚᱱᱠᱟ ᱵᱟᱹᱧ ᱴᱷᱤᱠᱟᱹ ᱞᱮᱫᱼᱟ, ᱤᱧ ᱦᱚᱸ ᱚᱱᱛᱮ ᱫᱟᱬᱟᱱᱤᱧ ᱪᱟᱞᱟᱣ ᱞᱮᱱ ᱛᱟᱦᱮᱸᱫ᱾ ᱢᱚᱪᱟ ᱛᱮᱜᱮ ᱜᱮᱨ ᱠᱮᱫ ᱢᱮᱭᱟ? ᱢᱚᱪᱟ ᱛᱮᱜᱮ ᱜᱮᱨ ᱠᱮᱫᱤᱧᱟ᱾ ᱟᱪᱪᱷᱟ, ᱟᱪᱪᱷᱟ᱾ ᱫᱟᱹᱛᱟᱹᱱᱤ ᱞᱮᱱᱟᱭ? ᱫᱟᱹᱛᱟᱹᱱᱤ ᱞᱮᱱᱟᱭ ᱥᱮ ᱵᱟᱝ, ᱚᱱᱟ ᱦᱚᱸ ᱵᱟᱹᱧ ᱴᱷᱤᱠᱟᱹ ᱞᱮᱫᱼᱟ᱾ ᱤᱧ ᱢᱟ ᱩᱱᱤ ᱜᱮᱨ ᱠᱮᱫᱤᱧ, ᱩᱱᱤ ᱜᱮᱨ ᱞᱤᱫᱤᱧᱟᱭ ᱡᱮᱛᱮ ᱵᱮᱲᱮ, ᱤᱧ ᱨᱟᱹᱜᱤᱭᱮᱱ, ᱵᱤᱥ ᱨᱟᱠᱟᱵ ᱮᱱᱟ ᱥᱮ ᱵᱟᱝ, ᱤᱧᱟᱹᱜ ᱨᱟᱹᱜᱤ ᱜᱮ ᱨᱟᱠᱟᱵ ᱮᱱᱟ᱾ ᱤᱧ ᱩᱱᱤ ᱥᱟᱞᱟᱜ ᱤᱧ ᱛᱟᱯᱟᱢ ᱵᱟᱲᱟᱭᱮᱱᱟ, ᱜᱮᱨᱮᱭᱟᱹᱧ ᱢᱮᱱᱛᱮ ᱦᱩᱨᱞᱟᱹ ᱯᱟᱹᱥᱤᱨ ᱦᱚᱴᱚ ᱠᱟᱛᱮ ᱫᱟᱹᱲ ᱠᱮᱜᱼᱟᱭ᱾ ᱫᱟᱹᱲ ᱠᱮᱜᱼᱟᱭ ᱵᱟᱝ? ᱦᱮᱸ᱾ ᱟᱹᱰᱤ ᱠᱨᱤᱴᱤᱠᱟᱞ ᱠᱚᱱᱰᱤᱥᱚᱱ ᱠᱟᱱᱟ ᱱᱚᱣᱟ ᱫᱚ, ᱵᱩᱡᱷᱟᱹᱣ ᱥᱮ? ᱴᱷᱤᱠ ᱜᱮᱭᱟ, ᱟᱢ ᱡᱩᱫᱤ ᱜᱮᱨ ᱠᱟᱜ ᱢᱮᱭᱟ, ᱟᱢ ᱢᱟᱲᱟᱝ ᱤᱧᱡᱮᱠᱥᱚᱱ ᱵᱟᱠᱷᱟᱡ ᱢᱤᱫᱴᱮᱱ ᱦᱟᱛᱟᱣ ᱢᱮ᱾ ᱦᱮᱸ, ᱤᱧᱡᱮᱠᱥᱚᱱ ᱫᱚ ᱛᱟᱭᱚᱢ ᱛᱮ ᱨᱮᱦᱚᱸᱧ ᱦᱟᱛᱟᱣᱟ, ᱤᱧ ᱫᱚ ᱩᱱᱤ ᱢᱟᱲᱟᱝ ᱜᱮᱨ ᱦᱟᱞᱟ ᱦᱩᱭᱩᱜᱼᱟ, ᱛᱟᱨᱯᱚᱨᱮ ᱜᱮᱨ ᱯᱚᱨᱮ ᱡᱟᱦᱟᱱᱟᱜ ᱵᱟᱝ᱾ ᱛᱚ ᱩᱱᱤ ᱢᱟ ᱟᱭᱤᱱ ᱤᱫᱤ ᱠᱟᱛᱮ ᱩᱱᱤ ᱡᱩᱫᱤ ᱦᱟᱸᱜ ᱮ ᱚᱯᱨᱟᱫᱷ ᱠᱟᱜ ᱠᱷᱟᱱ ᱩᱱᱤ ᱟᱹᱜᱩ ᱠᱟᱛᱮ ᱡᱤᱦᱚᱞ ᱨᱮᱞᱮ ᱫᱚᱦᱚᱭᱟ᱾ ᱟᱫᱚ ᱚᱸᱰᱮ ᱜᱮᱨ ᱢᱟ ᱵᱟᱭ ᱡᱩᱛᱩᱜᱼᱟ ᱡᱤᱦᱚᱞ ᱵᱷᱤᱛᱤᱨ ᱨᱮ ᱟᱞᱮ ᱥᱟᱢᱟᱝ ᱨᱮᱢᱟ᱾ ᱟᱢ ᱵᱟᱠᱷᱟᱡ ᱢᱤᱫᱴᱟᱝ ᱠᱟᱹᱢᱤ ᱢᱮ, ᱥᱤᱥᱤᱴᱤᱵᱷᱤ ᱢᱟᱲᱟᱝ ᱨᱮ ᱜᱮᱨᱮ ᱢᱮ᱾ ᱜᱟᱱᱚᱜᱼᱟ ᱥᱮ ᱵᱟᱝ? ᱜᱟᱱᱚᱜ ᱜᱮᱭᱟ, ᱤᱧ ᱫᱚ ᱡᱟᱦᱟᱸ ᱞᱮᱠᱟ ᱨᱮᱜᱮ ᱤᱧ ᱫᱚ ᱩᱱᱤ ᱦᱟᱞᱟ ᱫᱚᱨᱠᱟᱨ᱾ ᱟᱪᱪᱷᱟ, ᱴᱷᱤᱠ ᱜᱮᱭᱟ᱾ ᱪᱮᱫ ᱦᱚᱸ ᱮᱰᱨᱮᱥ ᱯᱷᱮᱰᱨᱮᱥ ᱵᱟᱢ ᱞᱟᱹᱭ ᱫᱟᱲᱮᱭᱟᱜ ᱠᱟᱱᱟ, ᱴᱷᱟᱶ ᱠᱚᱦᱚᱸ ᱵᱷᱟᱹᱜᱤ ᱴᱷᱤᱠ ᱵᱟᱢ ᱞᱟᱹᱭ ᱫᱟᱲᱮᱭᱟᱜ ᱠᱟᱱᱟ᱾ ᱦᱮᱸ᱾ ᱛᱚ ᱚᱠᱟᱨᱮ ᱜᱮᱨ ᱞᱮᱫ ᱢᱮᱭᱟᱭ ᱚᱱᱟ ᱡᱟᱭᱜᱟ ᱤᱫᱤ ᱫᱟᱲᱮᱭᱟᱜᱼᱟ? ᱚᱱᱟ ᱡᱟᱭᱜᱟ ᱫᱚᱧ ᱤᱫᱤ ᱫᱟᱲᱮᱭᱟᱵᱤᱱᱟ ᱥᱟᱨ᱾ ᱦᱮᱸ᱾ ᱴᱷᱤᱠ ᱜᱮᱭᱟ, ᱛᱚᱵᱮ ᱟᱵᱚ ᱥᱮᱱ ᱦᱩᱭ ᱟᱵᱚᱱᱟ, ᱦᱩᱭᱱᱟ ᱥᱮ? ᱚᱱᱟ ᱡᱟᱭᱜᱟ ᱛᱮ ᱥᱮᱱ ᱦᱩᱭ ᱟᱵᱚᱱᱟ, ᱚᱱᱟ ᱡᱟᱭᱜᱟ ᱯᱩᱨᱟᱹ ᱟᱵᱚ ᱫᱚ ᱠᱚᱵᱷᱚᱨ ᱦᱩᱭ ᱟᱵᱚᱱᱟ ᱡᱚᱛᱚ ᱯᱩᱞᱤᱥ ᱯᱷᱳᱨᱥ ᱤᱫᱤ ᱠᱟᱛᱮ᱾ ᱟᱨ ᱵᱟᱝᱠᱷᱟᱱ ᱫᱚ ᱩᱱᱤ ᱦᱟᱸᱜ ᱫᱟᱹᱲ ᱯᱩᱪᱩᱡᱚᱜᱼᱟᱭ, ᱫᱟᱹᱲ ᱯᱩᱪᱩᱡᱚᱜ ᱠᱷᱟᱱ ᱟᱨᱦᱚᱸ ᱱᱩᱭ ᱞᱮᱠᱟᱱ ᱠᱚ ᱟᱨᱦᱚᱸ ᱛᱤᱱᱟᱹᱜ ᱢᱟᱹᱱᱢᱤ ᱪᱚᱝ ᱮ ᱜᱮᱨ ᱠᱚᱣᱟᱭ, ᱴᱷᱤᱠᱟᱹᱱ ᱵᱟᱹᱱᱩᱜᱼᱟ᱾ ᱛᱚ ᱯᱟᱜᱽᱞᱟ ᱥᱮᱛᱟ ᱠᱷᱚᱡ ᱪᱤᱠᱟᱹᱛᱮ ᱠᱟᱹᱴᱤᱡ ᱥᱟᱦᱟ ᱨᱮᱠᱚ ᱛᱟᱦᱮᱱᱟ, ᱚᱱᱟ ᱦᱚᱸ ᱢᱟᱹᱭᱤᱠ ᱠᱚᱛᱮ ᱮᱱᱟᱣᱩᱱᱥ ᱵᱟᱲᱟ ᱦᱩᱭᱩᱜᱼᱟ ᱠᱟᱹᱴᱤᱡ᱾ ᱦᱮᱸ᱾ ᱥᱮ ᱪᱮᱫ? ᱴᱷᱤᱠ ᱜᱮᱭᱟ ᱛᱚᱵᱮ, ᱦᱮᱸ? ᱟᱪᱪᱷᱟ, ᱪᱚᱞᱚ᱾ ᱫᱮᱞᱟ ᱥᱟᱨ᱾ ᱥᱟᱨ, ᱥᱟᱨ, ᱥᱟᱨ᱾ ᱩᱱᱤ ᱚᱸᱰᱮ ᱵᱩᱨᱩᱢ ᱟᱠᱟᱱᱟᱭ, ᱥᱟᱨ᱾ ᱦᱮᱸ, ᱦᱮᱸ, ᱦᱮᱸ᱾ ᱩᱱᱤ ᱚᱸᱰᱮ ᱵᱩᱨᱩᱢ ᱟᱠᱟᱱ ᱫᱚᱭ ᱩᱱᱤ, ᱥᱟᱨ᱾ ᱩᱱᱤ ᱟᱨᱟᱜᱤᱡ, ᱟᱨᱟᱜᱤᱡ? ᱦᱳᱭ, ᱥᱟᱨ, ᱩᱱᱤ ᱜᱮ᱾ ᱦᱮᱸ, ᱦᱮᱸ, ᱦᱮᱸ᱾ ᱦᱳᱭ, ᱥᱟᱨ, ᱩᱱᱤ ᱜᱮ᱾ ᱩᱱᱤ ᱜᱮ? ᱦᱳᱭ, ᱥᱟᱨ᱾ ᱩᱱᱤ ᱵᱮᱥ ᱴᱷᱤᱠᱮᱢ ᱴᱷᱤᱠᱟᱹ ᱠᱟᱫᱮᱭᱟ ᱛᱚ? ᱦᱳᱭ, ᱥᱟᱨ, ᱵᱮᱥ ᱴᱷᱤᱠᱤᱧ ᱴᱷᱤᱠᱟᱹ ᱠᱟᱫᱮᱭᱟ᱾ ᱜᱮᱨ ᱟᱠᱟᱫᱤᱧ ᱫᱚ, ᱥᱟᱨ, ᱪᱮᱫ ᱵᱟᱹᱧ ᱴᱷᱤᱠᱟᱹ ᱠᱟᱭᱟ? ᱩᱱᱤ ᱜᱮ ᱛᱚ? ᱦᱳᱭ, ᱥᱟᱨ᱾ ᱴᱷᱤᱠ ᱜᱮᱭᱟ, ᱴᱷᱤᱠ ᱜᱮᱭᱟ, ᱪᱚᱞᱚ, ᱪᱚᱞᱚ, ᱪᱚᱞᱚ᱾ ᱯᱟᱜᱽᱞᱟ ᱥᱮᱛᱟ, ᱟᱢ ᱡᱩᱫᱤ ᱡᱤᱣᱤ ᱵᱟᱧᱪᱟᱣ ᱥᱟᱱᱟᱭᱮᱫ ᱢᱮᱭᱟ, ᱛᱚᱵᱮ ᱫᱚ ᱞᱚᱜᱚᱱ ᱫᱷᱟᱨᱟ ᱟᱞᱮ ᱴᱷᱮᱱ ᱟᱢ ᱥᱚᱨᱮᱱᱰᱟᱨᱚᱜ ᱢᱮ, ᱟᱨ ᱵᱟᱝᱠᱷᱟᱱ ᱫᱚ ᱟᱞᱮ ᱵᱟᱫᱽᱫᱷᱚᱜ ᱟᱞᱮ ᱟᱢ ᱮᱱᱠᱟᱣᱩᱱᱴᱟᱨ ᱵᱟᱠᱷᱨᱟ᱾ ᱪᱮᱫᱟᱜ ᱥᱮ ᱜᱚᱴᱟ ᱯᱟᱠᱟᱲ ᱯᱩᱞᱤᱥ ᱠᱚ ᱜᱷᱮᱨᱟᱣ ᱟᱠᱟᱫ ᱢᱮᱭᱟ, ᱟᱢ ᱫᱚ ᱱᱟᱥᱮᱱᱟᱜ ᱦᱚᱸ ᱵᱟᱢ ᱯᱩᱪᱩᱡ ᱫᱟᱲᱮᱭᱟᱜᱼᱟ᱾ ᱜᱚᱴᱟ ᱥᱮᱱᱛᱮ ᱯᱩᱨᱤ ᱠᱚ ᱜᱷᱮᱨᱟᱣ ᱮᱥᱮᱫ ᱟᱠᱟᱱᱟ ᱯᱩᱞᱤᱥ᱾ ᱟᱢ ᱵᱮᱥ ᱠᱟᱛᱷᱟ ᱞᱮ ᱢᱮᱛᱟᱢ ᱠᱟᱱᱟ, ᱟᱢ ᱟᱞᱮ ᱥᱟᱢᱟᱝ ᱛᱮ ᱦᱤᱡᱩᱜ ᱛᱮ ᱟᱢ ᱥᱚᱨᱮᱱᱰᱟᱨᱚᱜ ᱢᱮ, ᱟᱨ ᱵᱟᱝᱠᱷᱟᱱ ᱫᱚ ᱟᱞᱮ ᱮᱱᱠᱟᱣᱩᱱᱴᱟᱨ ᱵᱟᱠᱷᱨᱟ ᱞᱮ ᱵᱟᱫᱽᱫᱷᱚᱜᱼᱟ᱾ ᱟᱸᱡᱚᱢ ᱫᱟᱲᱮᱭᱟᱜ ᱠᱟᱱᱟᱢ ᱟᱞᱮᱭᱟᱜ ᱠᱟᱛᱷᱟ? ᱦᱳᱭ ᱥᱟᱨ, ᱪᱟᱞᱟᱜ ᱠᱟᱱᱟ᱾ ᱯᱟᱜᱽᱞᱟ ᱥᱮᱛᱟ, ᱟᱢ ᱟᱹᱰᱤ ᱢᱟᱨᱟᱝ ᱮᱢ ᱜᱟᱹᱞᱛᱤᱭᱮᱜᱼᱟ᱾ ᱞᱚᱜᱚᱱ ᱥᱚᱨᱮᱱᱰᱟᱨᱚᱜ ᱢᱮ, ᱟᱨ ᱵᱟᱝᱠᱷᱟᱱ ᱫᱚ ᱟᱞᱮ ᱮᱱᱠᱟᱣᱩᱱᱴᱟᱨ ᱵᱟᱠᱷᱨᱟ ᱞᱮ ᱵᱟᱫᱽᱫᱷᱚᱜᱼᱟ᱾ ᱟᱢ ᱡᱩᱫᱤ 1, 2, 3 ᱵᱷᱤᱛᱤᱨ ᱨᱮ ᱵᱟᱢ ᱚᱰᱚᱠᱚᱜᱼᱟ, ᱛᱚᱵᱮ ᱫᱚ ᱟᱞᱮ ᱯᱷᱟᱭᱨᱤᱝ ᱛᱮᱞᱮ ᱵᱟᱫᱽᱫᱷᱚᱜᱼᱟ᱾ No, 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 no. ᱠᱩᱫᱟᱹᱭ ᱢᱮ, ᱠᱩᱫᱟᱹᱭ ᱢᱮ, ᱠᱩᱫᱟᱹᱭ ᱢᱮ, ᱞᱚᱜᱚᱱ᱾ ᱠᱩᱫᱟᱹᱭ ᱢᱮ, ᱠᱩᱫᱟᱹᱭ ᱢᱮ᱾ Oh no! ᱥᱟᱨ, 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 ᱛᱤᱸᱜᱩ ᱞᱮᱢ, ᱛᱤᱸᱜᱩ ᱞᱮᱢ, ᱛᱤᱸᱜᱩ ᱞᱮᱢ᱾ ᱯᱟᱜᱽᱞᱟ ᱥᱮᱛᱟ ᱥᱟᱵ ᱵᱤᱱ ᱪᱟᱞᱟᱣ ᱞᱮᱱ ᱫᱚ, ᱠᱩᱫᱟᱹᱣ ᱦᱚᱪᱚ ᱠᱟᱱᱟ ᱵᱤᱱ ᱥᱮ ᱪᱮᱫ? ᱳᱦ, ᱪᱮᱫ ᱭᱟᱢ ᱫᱮᱠᱷᱟᱣ ᱵᱟᱲᱟᱧ ᱠᱟᱱᱟ? ᱚᱱᱠᱟ ᱜᱮ ᱥᱟᱢᱵᱟᱣ ᱢᱮ᱾ ᱵᱟᱝᱟ ᱥᱟᱨ, ᱚᱱᱠᱟ ᱫᱚ ᱵᱟᱝᱟ᱾ ᱟᱫᱚ? ᱤᱧ ᱫᱚ ᱨᱤᱯᱳᱨᱴᱟᱨ ᱠᱟᱹᱱᱟᱹᱧ, ᱴᱤᱵᱷᱤ ᱨᱤᱯᱳᱨᱴᱟᱨ᱾ ᱴᱤᱵᱷᱤ ᱨᱮ, ᱢᱤᱰᱤᱭᱟ ᱵᱟᱞᱟ, ᱢᱤᱰᱤᱭᱟ ᱵᱟᱞᱟ? ᱦᱳᱭ, ᱦᱳᱭ᱾ ᱟᱪᱪᱷᱟ, ᱟᱪᱪᱷᱟ, ᱦᱟᱯᱮ᱾ ᱟᱨ ᱪᱮᱫ ᱦᱟᱱᱛᱮ ᱱᱟᱛᱮᱢ ᱫᱮᱠᱷᱟᱣᱟᱹᱧ ᱠᱟᱱᱟ? ᱥᱚᱵᱚᱜ ᱠᱷᱟᱹᱲᱟᱹᱧᱟ ᱥᱮ ᱪᱮᱫ? ᱵᱟᱝᱟ ᱥᱟᱨ, ᱵᱟᱝᱟ᱾ ᱦᱟᱯᱮ, ᱱᱤᱝᱠᱟᱹ ᱥᱟᱺᱜᱤᱧ ᱧᱚᱜ ᱨᱮ ᱫᱚᱦᱚᱭ ᱢᱮ, ᱦᱮᱸ᱾ ᱦᱮᱸ᱾ Hello, hello. ᱥᱟᱭᱨᱤ ᱞᱟᱹᱭ ᱜᱟᱱᱚᱜᱼᱟ? ᱥᱟᱭᱨᱤ ᱞᱟᱹᱭ ᱫᱚ ᱵᱟᱝᱟ, ᱟᱫᱚ? ᱟᱹᱞᱤᱧ ᱞᱤᱧ ᱠᱩᱞᱤ ᱵᱤᱱᱟ ᱚᱱᱟ ᱯᱟᱜᱽᱞᱟ ᱥᱮᱛᱟ ᱵᱤᱥᱚᱭ ᱛᱮ᱾ ᱚᱱᱟ? ᱦᱳᱭ᱾ ᱟᱪᱪᱷᱟ, ᱦᱮᱞᱳ, ᱦᱮᱞᱳ᱾ ᱦᱮᱞᱳ, ᱦᱚᱸ, ᱴᱷᱤᱠ ᱜᱮᱭᱟ᱾ ᱢᱟᱭᱤᱠ ᱴᱷᱤᱠ ᱜᱮᱭᱟ ᱛᱚᱵᱮ? ᱦᱚᱸ, ᱢᱟᱭᱤᱠ ᱴᱷᱤᱠ ᱜᱮᱭᱟ᱾ ᱟᱫᱚ ᱠᱟᱹᱴᱤᱡ ᱥᱟᱦᱮᱫ ᱞᱤᱧ ᱦᱟᱛᱟᱣ ᱞᱮᱜᱮ, ᱴᱷᱩ ᱜᱚᱫ ᱠᱟᱜ, ᱵᱟᱱᱫᱩᱠ ᱤᱧ ᱥᱟᱵ ᱠᱟᱜᱼᱟ, ᱟᱞᱚᱢ ᱨᱟᱹᱜᱤ ᱦᱚᱪᱚᱧ, ᱴᱷᱩ ᱜᱚᱫ ᱠᱟᱜ ᱢᱮ᱾ ᱵᱟᱝᱟ ᱥᱟᱨ, ᱴᱷᱩ ᱴᱷᱩ ᱫᱚ ᱵᱟᱝᱟ᱾ ᱠᱟᱛᱷᱟ ᱦᱩᱭᱩᱜ ᱠᱟᱱᱟ, ᱪᱤᱞᱤ, ᱪᱮᱫ ᱵᱤᱥᱚᱭ? ᱯᱟᱜᱽᱞᱟ ᱥᱮᱛᱟ ᱵᱤᱥᱚᱭ᱾ ᱚ ᱦᱚᱸ᱾ ᱟᱢ ᱫᱚ ᱚᱠᱟ ᱢᱤᱰᱤᱭᱟ ᱵᱟᱞᱟ? ᱦᱳᱭ, ᱦᱳᱭ᱾ ᱚᱠᱟ ᱴᱤᱵᱷᱤ? ᱨᱟᱹᱯᱩᱫ ᱴᱤᱵᱷᱤ ᱠᱷᱚᱱ᱾ ᱨᱟᱹᱯᱩᱫ ᱴᱤᱵᱷᱤ? ᱦᱳᱭ᱾ ᱵᱮᱥ ᱴᱤᱵᱷᱤ ᱠᱚᱫᱚ ᱵᱟᱝ ᱡᱩᱴᱟᱹᱣ ᱟᱢ ᱠᱟᱱᱟ? ᱵᱟᱝᱟ ᱥᱟᱨ, ᱚᱱᱟ ᱵᱮᱥ ᱴᱤᱵᱷᱤ, ᱨᱟᱹᱯᱩᱫ ᱴᱤᱵᱷᱤ ᱫᱚ ᱵᱟᱝᱟ, ᱟᱹᱞᱤᱧᱟᱜ ᱢᱟᱱᱮ ᱴᱤᱵᱷᱤ ᱧᱩᱛᱩᱢ ᱦᱳᱭ, ᱴᱤᱵᱷᱤ ᱧᱩᱛᱩᱢ ᱜᱮ ᱨᱟᱹᱯᱩᱫ ᱴᱤᱵᱷᱤ᱾ ᱡᱮᱢᱛᱤ ᱡᱤ ᱚ ᱴᱤᱵᱷᱤ ᱠᱚ ᱢᱮᱱᱟᱜ ᱟᱠᱟᱫ᱾ ᱚ ᱴᱤᱵᱷᱤ ᱠᱚ, ᱡᱤ ᱴᱤᱵᱷᱤ ᱠᱚ ᱵᱟᱝ? ᱦᱳᱭ᱾ ᱟᱪᱪᱷᱟ, ᱵᱩᱡᱷᱟᱹᱣ ᱮᱱᱟ᱾ ᱟᱪᱪᱷᱟ, ᱤᱭᱟᱹ ᱫᱚ ᱪᱮᱱᱮᱞ ᱫᱚ ᱪᱮᱫ ᱪᱮᱱᱮᱞ ᱟᱯᱮ ᱫᱚ? ᱪᱮᱱᱮᱞ, YouTube channel. ᱚ, ᱤᱭᱩᱴᱩᱵᱽ ᱪᱮᱱᱮᱞ᱾ ᱧᱩᱛᱩᱢ ᱪᱮᱫ? ᱪᱮᱱᱮᱞ ᱧᱩᱛᱩᱢ ᱪᱮᱫ? ᱢᱤᱫ ᱫᱷᱟᱣ ᱞᱟᱝ ᱛᱷᱟᱯᱟ ᱢᱮᱭᱟ᱾ ᱦᱮᱸ? ᱢᱤᱫ ᱫᱷᱟᱣ ᱞᱟᱝ ᱛᱷᱟᱯᱟ ᱢᱮᱭᱟ᱾ ᱛᱷᱟᱯᱟᱧᱟᱢ ᱤᱧ? ᱴᱷᱩ, ᱴᱷᱩ, ᱴᱷᱩ ᱩᱛᱟᱹᱨᱤᱧᱟ᱾ ᱴᱷᱩ, ᱱᱤᱛ ᱜᱤᱧ ᱴᱷᱩ ᱩᱛᱟᱹᱨ ᱢᱮᱭᱟ᱾ ᱪᱮᱫ ᱛᱷᱟᱯᱟᱧᱟ ᱤᱧᱟᱹᱜ? ᱭᱟ, ᱵᱟᱝᱟ ᱥᱟᱨ, ᱚᱱᱟ ᱟᱫᱚ? ᱢᱤᱫ ᱫᱷᱟᱣ ᱛᱷᱟᱯᱟ ᱫᱚ ᱵᱟᱝᱟ, ᱪᱮᱱᱮᱞ ᱧᱩᱛᱩᱢ ᱦᱩᱭᱩᱜ ᱠᱟᱱᱟ ᱢᱤᱫ ᱫᱷᱟᱣ ᱞᱟᱝ ᱛᱷᱟᱯᱟ ᱢᱮᱭᱟ᱾ ᱟᱪᱪᱷᱟ, ᱟᱪᱪᱷᱟ᱾ ᱪᱮᱱᱮᱞ ᱧᱩᱛᱩᱢ ᱢᱤᱫ ᱫᱷᱟᱣ ᱞᱟᱝ ᱛᱷᱟᱯᱟ ᱢᱮᱭᱟ᱾ ᱦᱳᱭ᱾ ᱚ ᱦᱚᱸ, ᱤᱧ ᱵᱷᱟᱵᱤ ᱠᱟᱜ ᱠᱟᱱᱟ ᱟᱞᱮ ᱥᱟᱨᱮᱢ ᱛᱷᱟᱯᱟ ᱜᱚᱫ ᱦᱳᱭ, ᱦᱳᱭ, ᱦᱳᱭ᱾ ᱭᱟ, ᱥᱚᱵᱚᱜ ᱠᱷᱟᱹᱲ ᱟᱢ ᱫᱚ ᱢᱚᱪᱟ ᱨᱮᱫᱚ ᱪᱮᱫ ᱮᱢ ᱫᱮᱠᱷᱟᱣ ᱵᱟᱝᱟ ᱥᱟᱨ, ᱥᱚᱵᱚᱜ ᱠᱷᱟᱹᱲ ᱫᱚ ᱵᱟᱝᱟ᱾ ᱟᱫᱚ ᱢᱚᱪᱟ ᱫᱷᱟᱹᱵᱤᱡ ᱮᱢ ᱚᱱᱛᱮᱢ ᱴᱷᱮᱞᱟᱣ ᱤᱫᱤᱭᱟ᱾ ᱯᱟᱜᱽᱞᱟ ᱥᱮᱛᱟ ᱥᱟᱵ ᱵᱤᱱ ᱪᱟᱞᱟᱣ ᱞᱮᱱ ᱫᱚ, ᱠᱩᱫᱟᱹᱣ ᱦᱚᱪᱚ ᱠᱟᱱᱟ ᱵᱤᱱ ᱪᱮᱛᱟ? ᱟᱪᱪᱷᱟ, ᱞᱟᱹᱭ ᱟᱢ ᱛᱚᱵᱮ ᱢᱤᱰᱤᱭᱟ ᱵᱟᱞᱟ᱾ ᱦᱳᱭ, ᱦᱳᱭ᱾ ᱦᱟᱸᱜ ᱱᱤᱭᱩᱡᱽ ᱯᱮ ᱟᱲᱟᱜᱟ ᱦᱟᱸᱜ ᱜᱚᱴᱟ᱾ ᱦᱳᱭ᱾ ᱴᱤᱵᱷᱤ ᱨᱮ, ᱪᱮᱱᱮᱞ ᱨᱮ, ᱤᱭᱩᱴᱩᱵᱽ ᱪᱮᱱᱮᱞ ᱨᱮ᱾ ᱦᱳᱭ ᱥᱟᱨ᱾ ᱦᱮᱸ? ᱦᱳᱭ ᱥᱟᱨ᱾ ᱟᱪᱪᱷᱟ, ᱟᱹᱞᱤᱧ ᱫᱚ ᱥᱟᱥᱟᱵ ᱜᱮᱞᱤᱧ ᱪᱟᱞᱟᱜᱼᱟ᱾ ᱵᱩᱡᱷᱟᱹᱣ? ᱡᱟᱦᱟᱸ ᱞᱮᱠᱟ ᱯᱞᱟᱱ ᱛᱟᱦᱮᱸ ᱠᱟᱱᱟ, ᱚᱱᱠᱟ ᱜᱮ ᱯᱞᱟᱱ ᱦᱩᱭ ᱞᱮᱱᱟ, ᱢᱮᱱᱠᱷᱟᱱ ᱟᱹᱞᱤᱧ ᱵᱟᱹᱞᱤᱧ ᱵᱟᱲᱟᱭ ᱞᱮᱫᱼᱟ ᱩᱱᱤ ᱫᱚ ᱟᱹᱞᱤᱧ ᱦᱚᱸᱭ ᱠᱩᱫᱟᱹᱣ ᱞᱤᱧᱟᱭ ᱢᱮᱱᱛᱮ, ᱵᱩᱡᱷᱟᱹᱣ ᱥᱮ? ᱟᱫᱚ ᱚᱱᱟ ᱠᱷᱟᱹᱛᱤᱨ ᱠᱷᱟᱹᱞᱤ ᱟᱡ ᱴᱷᱮᱡ ᱠᱷᱚᱡ, ᱟᱡ ᱴᱷᱮᱡ ᱦᱚᱸ ᱚᱱᱠᱟ ᱜᱮ ᱟᱹᱰᱤ ᱜᱟᱱ ᱤᱭᱟᱹ ᱦᱮᱱᱟᱜ ᱠᱟᱜᱼᱟ, ᱵᱚᱢ ᱠᱚᱭ ᱫᱚᱦᱚ ᱠᱟᱜᱼᱟᱭ, ᱵᱩᱡᱷᱟᱹᱣ ᱥᱮ? ᱵᱚᱢ ᱠᱚ᱾ ᱟᱹᱞᱤᱧ ᱡᱚᱠᱷᱚᱱ ᱟᱡᱟᱜ ᱯᱞᱮᱥ ᱞᱤᱧ ᱥᱮᱴᱮᱨ ᱮᱱᱟ, ᱦᱳᱭ ᱥᱟᱨ᱾ ᱚᱸᱰᱮ ᱟᱡ ᱨᱮᱱ ᱴᱤᱢ ᱠᱚ ᱛᱟᱦᱮᱸ ᱠᱟᱱᱟ᱾ ᱴᱤᱢ᱾ ᱯᱩᱨᱟᱹ ᱴᱤᱢ᱾ ᱩᱱᱠᱩ ᱫᱚ ᱟᱹᱰᱤ ᱜᱟᱱ ᱴᱨᱮᱱᱤᱝ ᱦᱟᱛᱟᱣ ᱠᱟᱛᱮᱫ ᱢᱮᱱᱟᱜ ᱠᱚᱣᱟ᱾ ᱛᱚ ᱩᱱᱠᱩ ᱴᱤᱢ ᱧᱮᱞᱛᱮ ᱟᱹᱞᱤᱧ ᱠᱟᱹᱴᱤᱡ ᱞᱤᱧ ᱱᱚᱛᱮ ᱞᱤᱧ ᱥᱟᱦᱟᱭᱮᱱᱟ᱾ ᱟᱹᱞᱤᱧ ᱫᱚ ᱵᱚᱛᱚᱨ ᱛᱮᱫᱚ ᱵᱟᱹᱞᱤᱧ ᱫᱟᱹᱲ ᱠᱟᱜᱼᱟ, ᱟᱹᱞᱤᱧ ᱫᱚᱞᱤᱧ ᱥᱟᱦᱟᱭᱮᱱᱟ᱾ ᱚ ᱦᱚᱸ᱾ ᱛᱚ ᱟᱹᱞᱤᱧ ᱦᱚᱸ ᱱᱚᱛᱮ ᱠᱷᱚᱡ ᱥᱟᱯᱲᱟᱣ ᱠᱟᱛᱮᱫ ᱫᱩᱥᱨᱟᱹ ᱞᱤᱧ ᱪᱟᱞᱟᱜᱼᱟ, ᱯᱷᱳᱱ ᱠᱟᱜ ᱠᱚᱣᱟᱞᱤᱧ᱾ ᱯᱩᱨᱟᱹ ᱯᱮᱭᱟ ᱯᱩᱱᱭᱟ ᱴᱨᱟᱠ ᱛᱮ ᱦᱟᱸᱜ ᱛᱤᱱ ᱪᱟᱨ ᱯᱞᱟᱴᱩᱱ ᱯᱷᱳᱨᱥ ᱠᱚ ᱦᱤᱡᱩᱜ ᱠᱟᱱᱟ᱾ ᱤᱱᱟᱹ ᱛᱟᱭᱚᱢ ᱟᱞᱮ ᱥᱮᱴᱮᱨ ᱯᱚᱨᱮ ᱱᱚᱰᱮ ᱠᱷᱚᱡ ᱯᱨᱤ ᱯᱞᱟᱱᱤᱝ ᱠᱟᱛᱮ ᱦᱟᱸᱜ ᱞᱮ ᱟᱴᱟᱠᱮᱭᱟ, ᱵᱩᱡᱷᱟᱹᱣ ᱥᱮ? ᱦᱮᱸ, ᱦᱮᱸ, ᱪᱮᱞᱮ ᱥᱟᱨ? ᱦᱮᱸ, ᱦᱮᱸ᱾ ᱥᱟᱵ ᱠᱮᱫᱮᱭᱟ ᱯᱮ? ᱥᱟᱵ᱾ ᱩᱠᱩᱨ? ᱚ, ᱯᱟᱜᱽᱞᱟ ᱥᱮᱛᱟ᱾ ᱦᱳᱭ, ᱦᱳᱭ᱾ ᱦᱟᱯᱮ, ᱦᱟᱯᱮ, ᱟᱹᱣᱨᱤ ᱜᱮ, ᱟᱹᱣᱨᱤ ᱜᱮ, ᱵᱮᱥᱛᱚ ᱟᱞᱚᱵᱤᱱ ᱵᱮᱥᱛᱚ, ᱵᱩᱡᱷᱟᱹᱣ᱾ ᱟᱞᱮ ᱱᱚᱰᱮ ᱨᱮᱰᱤ ᱠᱟᱛᱮ, ᱱᱤᱛ ᱦᱚᱸ ᱟᱹᱣᱨᱤ ᱯᱮ ᱥᱟᱵᱮᱭᱟ? ᱨᱮᱰᱤ ᱠᱟᱛᱮ ᱦᱮᱱᱟᱜ ᱞᱮᱭᱟ, ᱵᱟᱱᱫᱩᱠ ᱥᱟᱵ ᱠᱟᱛᱮ ᱤᱧ ᱫᱟᱬᱟ ᱵᱟᱲᱟᱭᱮᱫᱼᱟ, ᱵᱩᱡᱷᱟᱹᱣ ᱥᱮ? ᱟᱹᱵᱤᱱ ᱟᱞᱚᱵᱤᱱ ᱵᱮᱥᱛᱚᱜᱼᱟ, ᱟᱹᱞᱤᱧ ᱦᱚᱲ ᱠᱚ ᱦᱤᱡᱩᱜ ᱠᱟᱱᱟ ᱦᱟᱸᱜ, ᱟᱞᱮᱨᱮᱱ ᱥᱴᱟᱯ ᱠᱚ ᱦᱤᱡᱩᱜ ᱠᱟᱱᱟ, ᱤᱱᱟᱹ ᱛᱟᱭᱚᱢ ᱦᱟᱸᱜ ᱟᱡ ᱪᱮᱛᱟᱱ ᱨᱮ ᱟᱞᱮ ᱟᱴᱟᱠ ᱞᱮ ᱦᱩᱭᱩᱜᱼᱟ᱾ ᱢᱟᱱᱮ ᱟᱡ ᱴᱷᱮᱡ ᱡᱚᱠᱷᱚᱱ ᱞᱮ ᱥᱮᱴᱮᱨ ᱮᱱᱟ ᱥᱮ, ᱩᱱᱠᱤᱱ ᱱᱚᱝᱠᱟ ᱯᱨᱤᱯᱟᱨᱮᱥᱚᱱ ᱞᱮᱫᱼᱟ ᱠᱤᱱ ᱚᱸᱰᱮ, ᱢᱟᱱᱮ ᱚᱸᱰᱮ ᱵᱚᱢ ᱦᱮᱱᱟᱜᱼᱟ, ᱟᱹᱰᱤ ᱢᱟᱨᱟᱝ ᱢᱟᱨᱟᱝ ᱵᱚᱢ, ᱟᱨ AK-47 ᱵᱟᱱᱫᱩᱠ ᱱᱚᱝᱠᱟᱱᱟᱜ ᱢᱤᱫ ᱴᱨᱟᱠ ᱜᱟᱱ ᱢᱮᱱᱟᱜᱼᱟ᱾ ᱯᱟᱹᱪᱷᱞᱟᱹ ᱨᱮ ᱵᱟ? ᱩᱞᱴᱟᱹ ᱢᱟᱱᱮ ᱟᱞᱮ ᱠᱚ ᱟᱴᱟᱠ ᱠᱮᱫ ᱞᱮᱭᱟ᱾ ᱵᱩᱡᱷᱟᱹᱣ? ᱢᱤᱫᱴᱟᱝ ᱛᱟᱞᱮᱭᱟ ᱥᱟᱨ, ᱩᱱᱤ ᱡᱩᱫᱤ ᱡᱟᱦᱟᱸᱭ ᱪᱤᱠᱟᱹᱜ ᱛᱟᱞᱮᱭᱟ ᱛᱚᱵᱮ ᱚᱥᱩᱵᱤᱫᱷᱟ ᱥᱮ? ᱚᱱᱟ ᱠᱷᱟᱹᱛᱤᱨ ᱱᱚᱝᱠᱟ ᱠᱟᱛᱷᱟ ᱫᱚ᱾ ᱟᱹᱵᱤᱱ ᱢᱟ, ᱱᱩᱠᱤᱱ ᱢᱟ ᱟᱹᱣᱨᱤ ᱠᱤᱱ ᱥᱟᱵᱮᱭᱟ, ᱩᱱᱤ ᱯᱟᱜᱽᱞᱟ ᱥᱮᱛᱟ, ᱟᱹᱵᱤᱱ ᱪᱮᱫ ᱛᱟᱹᱵᱤᱱ ᱫᱚᱨᱠᱟᱨ? ᱟᱹᱞᱤᱧ ᱫᱚ ᱱᱮᱭᱟᱭ ᱛᱟᱹᱞᱤᱧ ᱫᱚᱨᱠᱟᱨ᱾ ᱦᱮᱸ, ᱦᱮᱸ, ᱱᱮᱭᱟᱭ ᱛᱟᱹᱵᱤᱱ ᱫᱚᱨᱠᱟᱨ᱾ ᱦᱚᱲ ᱫᱚ ᱟᱹᱵᱤᱱ ᱯᱟᱜᱽᱞᱟ ᱥᱮᱛᱟ ᱠᱚ ᱜᱮᱨ ᱠᱟᱜ ᱵᱤᱱᱟ᱾ ᱟᱪᱪᱷᱟ, ᱦᱚᱲ ᱫᱚ ᱱᱤᱛᱚᱜ ᱤᱧᱡᱮᱠᱥᱚᱱ ᱛᱟᱹᱵᱤᱱ ᱫᱚᱨᱠᱟᱨ ᱱᱤᱦᱟᱹᱛᱤ, ᱟᱨ ᱦᱚᱥᱯᱤᱴᱟᱞ ᱪᱟᱞᱟᱣ ᱠᱟᱛᱮ ᱚᱱᱟ ᱵᱟᱠᱷᱨᱟ ᱤᱞᱟᱡᱽ ᱫᱚᱨᱠᱟᱨ, ᱟᱨ ᱵᱟᱝ ᱯᱩᱭᱥᱟᱹ ᱯᱚᱛᱚᱨ ᱫᱚᱨᱠᱟᱨ ᱠᱷᱟᱱ ᱞᱟᱹᱭ ᱵᱤᱱ᱾ ᱟᱹᱵᱤᱱ ᱪᱮᱫ ᱵᱤᱱ ᱞᱟᱹᱭᱮᱜᱼᱟ? ᱱᱮᱭᱟᱭ ᱛᱟᱹᱵᱤᱱ ᱫᱚᱨᱠᱟᱨ᱾ ᱱᱮᱭᱟᱭ ᱫᱚ ᱪᱮᱫ ᱵᱩᱨᱟᱹ ᱨᱮ ᱥᱟᱢᱵᱟᱣ ᱠᱟᱛᱮ, ᱵᱮᱜᱽ ᱨᱮ ᱥᱟᱢᱵᱟᱣ ᱠᱟᱛᱮ ᱚᱲᱟᱜ ᱛᱮᱵᱤᱱ ᱤᱫᱤᱭᱟ? ᱟᱹᱞᱤᱧ ᱴᱤᱵᱷᱤ ᱠᱚᱨᱮ ᱟᱹᱰᱤ ᱢᱟᱨᱟᱝ ᱢᱟᱨᱟᱝ ᱞᱤᱧ ᱟᱸᱡᱚᱢ ᱟᱠᱟᱫ ᱠᱚᱣᱟ, ᱡᱷᱚᱛᱚ ᱜᱮᱠᱚ ᱞᱟᱹᱭᱟ, "ᱱᱮᱭᱟᱭ ᱛᱟᱹᱞᱤᱧ ᱫᱚᱨᱠᱟᱨ, ᱱᱮᱭᱟᱭ ᱛᱟᱞᱮ ᱫᱚᱨᱠᱟᱨ᱾" ᱚᱱᱟ ᱠᱷᱟᱹᱛᱤᱨ ᱤᱧ ᱦᱚᱸ ᱱᱮᱭᱟᱭ ᱛᱤᱧ ᱫᱚᱨᱠᱟᱨ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ ᱛᱚᱵᱮ᱾ ᱡᱩᱫᱤ ᱴᱤᱵᱷᱤ ᱠᱚᱨᱮ, ᱵᱷᱤᱰᱤᱭᱳ ᱠᱚᱨᱮ, ᱚᱱᱟ ᱠᱚᱨᱮ ᱧᱮᱞ ᱠᱟᱛᱮ ᱵᱤᱱ ᱵᱷᱟᱹᱵᱤᱭᱮᱫᱼᱟ ᱱᱮᱭᱟᱭ ᱛᱟᱹᱵᱤᱱ ᱫᱚᱨᱠᱟᱨ, ᱦᱳᱭ᱾ ᱴᱷᱤᱠ ᱜᱮᱭᱟ ᱛᱚᱵᱮ, ᱟᱹᱵᱤᱱ ᱱᱮᱭᱟᱭ ᱤᱫᱤ ᱠᱟᱛᱮ ᱚᱲᱟᱜ ᱥᱮᱱᱚᱜ ᱵᱤᱱ᱾ ᱢᱮᱱᱠᱷᱟᱱ ᱤᱧᱡᱮᱠᱥᱚᱱ ᱦᱚᱸ ᱵᱟᱹᱵᱤᱱ ᱧᱟᱢᱟ, ᱥᱮ ᱦᱚᱥᱯᱤᱴᱟᱞ ᱦᱚᱸ ᱤᱞᱟᱡᱽ ᱵᱟᱠᱷᱨᱟ ᱪᱮᱫ ᱦᱚᱸ ᱯᱩᱭᱥᱟᱹ ᱵᱟᱹᱵᱤᱱ ᱧᱟᱢᱟ᱾ ᱟᱹᱵᱤᱱ ᱢᱟ ᱱᱮᱭᱟᱭ ᱛᱟᱹᱵᱤᱱ ᱫᱚᱨᱠᱟᱨ, ᱚᱱᱟ ᱤᱫᱤ ᱠᱟᱛᱮ ᱱᱟᱦᱟᱜ ᱩᱴᱷᱟᱹᱜ ᱵᱤᱱ, ᱵᱩᱡᱷᱟᱹᱣ ᱥᱮ? ᱢᱟ ᱮᱱᱠᱷᱟᱱ, ᱴᱤᱢᱯᱤ ᱢᱮᱰᱟᱢ, ᱪᱮᱫ ᱵᱤᱱ ᱞᱟᱹᱭᱮᱫᱼᱟ? ᱦᱳᱭ, ᱦᱳᱭ, ᱟᱹᱵᱤᱱ ᱚᱠᱟ ᱵᱤᱱ ᱞᱟᱹᱭ ᱠᱮᱫ ᱚᱱᱟ ᱜᱮ᱾ ᱚᱱᱟ ᱠᱟᱛᱷᱟ ᱜᱮ᱾ ᱢᱟ ᱛᱚᱵᱮ ᱨᱟᱹᱯᱩᱫ ᱴᱤᱵᱷᱤ ᱜᱚᱝᱠᱮ, ᱤᱱᱠᱟᱹ ᱜᱮ᱾ ᱟᱞᱮ ᱩᱱᱠᱩ ᱦᱟᱸᱜ ᱠᱚ ᱥᱮᱴᱮᱨ ᱤᱫᱤᱜ ᱠᱟᱱᱟ᱾ ᱦᱮᱸ, ᱥᱟᱨ᱾ ᱩᱱᱠᱤᱱ ᱥᱟᱞᱟᱜ ᱟᱞᱮ ᱠᱟᱹᱴᱤᱡ ᱢᱤᱴᱤᱝ ᱠᱟᱛᱮ ᱩᱱᱤ ᱦᱟᱸᱜ ᱞᱮ ᱟᱴᱟᱠᱮᱭᱟ᱾ ᱢᱟ ᱛᱚᱵᱮ ᱤᱱᱠᱟᱹ ᱜᱮ, ᱟᱹᱵᱤᱱ ᱨᱚᱯᱚᱲᱚᱜ ᱵᱤᱱ, ᱟᱹᱞᱤᱧ ᱫᱚᱞᱤᱧ ᱢᱟᱲᱟᱝ ᱠᱟᱱᱟ᱾ ᱫᱮᱞᱟ, ᱫᱮᱞᱟ᱾ ᱟᱹᱵᱤᱱ ᱫᱚ ᱪᱮᱫ ᱱᱮᱭᱟᱭ ᱛᱟᱹᱵᱤᱱ ᱫᱚᱨᱠᱟᱨ? ᱟᱹᱞᱤᱧ ᱫᱚ ᱱᱮᱭᱟᱭ ᱛᱟᱹᱞᱤᱧ ᱫᱚᱨᱠᱟᱨ᱾ ᱱᱮᱭᱟᱭ ᱫᱚ ᱱᱟᱦᱟᱜ ᱧᱟᱢᱚᱜ ᱜᱮᱭᱟ᱾ ᱦᱟᱸᱰᱮ ᱦᱚᱥᱯᱤᱴᱟᱞ ᱪᱟᱞᱟᱣ ᱞᱮᱵᱤᱱ, ᱚᱸᱰᱮ ᱤᱧᱡᱮᱠᱥᱚᱱ ᱧᱟᱢᱚᱜ ᱠᱟᱱᱟ ᱥᱮ ᱵᱟᱝᱟ, ᱚᱱᱟ ᱤᱧᱡᱮᱠᱥᱚᱱ ᱦᱟᱛᱟᱣ ᱞᱮᱵᱤᱱ ᱯᱨᱚᱛᱷᱚᱢ᱾ ᱟᱪᱪᱷᱟ, ᱴᱷᱤᱠ ᱜᱮᱭᱟ ᱛᱚᱵᱮ ᱥᱟᱨ, ᱟᱹᱞᱤᱧ ᱪᱟᱞᱟᱜ ᱠᱟᱱᱟᱞᱤᱧ᱾ ᱦᱚᱸ, ᱫᱩ, ᱫᱩ, ᱪᱟᱞᱟᱜ ᱵᱤᱱ ᱫᱩ᱾ ᱱᱚᱜᱼᱚ ᱱᱚᱝᱠᱟ ᱯᱮ ᱧᱮᱞ ᱠᱮᱫ ᱛᱟᱵᱚᱱᱟ, ᱱᱚᱣᱟ ᱯᱟᱜᱽᱞᱟ ᱥᱮᱛᱟ ᱠᱩᱫᱟᱹ ᱠᱩᱫᱤ ᱨᱮ ᱚᱠᱚᱭ ᱠᱚ ᱫᱟᱲᱮᱜ ᱠᱟᱱᱟ ᱟᱨ ᱚᱠᱚᱭ ᱠᱚ ᱦᱟᱨᱟᱜ ᱠᱟᱱᱟ ᱱᱟᱦᱟᱜ, ᱱᱚᱣᱟ ᱫᱚ ᱨᱟᱹᱯᱩᱫ ᱴᱤᱵᱷᱤ ᱯᱟᱦᱴᱟ ᱠᱷᱚᱱ ᱯᱮ ᱧᱟᱢ ᱫᱟᱲᱮᱭᱟᱜᱼᱟ᱾ ᱢᱟ ᱛᱚᱵᱮ, ᱤᱭᱩᱴᱩᱵᱽ ᱪᱮᱱᱮᱞ ᱢᱤᱫ ᱫᱷᱟᱣ ᱞᱟᱝ ᱛᱷᱟᱯᱟ ᱢᱮᱭᱟ ᱟᱨ ᱞᱟᱭᱤᱠ ᱯᱮ, ᱥᱚᱦᱚᱨᱚᱜ ᱯᱮ, ᱵᱟᱝ, ᱥᱮᱭᱟᱨᱚᱜ ᱯᱮ, ᱥᱮᱭᱟᱨ ᱯᱮ, ᱥᱮᱭᱟᱨ ᱯᱮ, ᱟᱨ ᱠᱚᱢᱮᱱᱴ ᱯᱮ, ᱟᱨ ᱥᱚᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱡᱚᱦᱟᱨ ᱜᱮ᱾